ᱥᱟᱱᱟᱢ ᱠᱚᱜᱮ ᱡᱚᱦᱟᱨ᱾ ᱢᱟ ᱟᱹᱵᱤᱱ ᱜᱮ ᱯᱳᱭᱞᱳ ᱨᱚᱲ ᱵᱤᱱ᱾ ᱨᱚᱲᱟᱜ ᱵᱤᱱ ᱮᱛᱚᱦᱚᱵ ᱡᱟᱭᱜᱟ᱾ ᱦᱮᱞᱳ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱤᱝᱨᱮᱡᱤ 2024 ᱥᱟᱞ ᱨᱮᱱᱟᱜ ᱯᱳᱭᱞᱳ ᱚᱱᱚᱬᱦᱮ ᱯᱟᱲᱦᱟᱣ ᱟᱠᱷᱲᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚ ᱥᱟᱱᱟᱢ ᱚᱱᱚᱬᱦᱤᱭᱟᱹ ᱠᱚ, ᱟᱨ ᱱᱚᱣᱟ ᱜᱩᱜᱩᱞ ᱢᱤᱴ ᱨᱮᱯᱮ ᱡᱚᱲᱟᱣ ᱟᱠᱟᱱ ᱛᱟᱵᱚ ᱥᱟᱱᱟᱢ ᱚᱱᱚᱞᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱱᱚᱣᱟ ᱥᱟᱹᱜᱩᱱ ᱥᱤᱸᱜᱟᱹᱲ ᱨᱮᱭᱟᱜ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱵᱟᱲᱟᱭ ᱦᱚᱪᱚᱭᱮᱫ ᱯᱮ ᱛᱟᱵᱚᱣᱟ᱾ ᱟᱨ ᱛᱮᱦᱮᱧᱟᱜ ᱱᱚᱣᱟ ᱟᱠᱷᱲᱟ ᱵᱚᱱ ᱮᱛᱚᱦᱚᱵ ᱞᱟᱹᱜᱤᱫᱚᱜ ᱠᱟᱱᱟ᱾ ᱱᱚᱣᱟ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱥᱟᱹᱨᱤ ᱫᱷᱚᱨᱚᱢ ᱦᱟᱸᱥᱫᱟ ᱜᱚᱢᱠᱮᱧ ᱱᱮᱦᱚᱨᱟᱭᱟ, ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱚᱣᱟ ᱟᱠᱷᱲᱟ ᱫᱚ 38 ᱟᱱᱟᱜ ᱟᱠᱷᱲᱟ ᱠᱟᱱᱟ᱾ ᱛᱚ, ᱧᱮᱞ ᱧᱮᱞ ᱛᱮ ᱟᱹᱰᱤ ᱫᱤᱱ ᱜᱮ ᱟᱵᱚ ᱱᱚᱣᱟ ᱟᱠᱷᱲᱟ ᱫᱚᱵᱚᱱ ᱞᱟᱜᱟ ᱯᱟᱨᱚᱢ ᱟᱹᱜᱩ ᱠᱮᱫᱟ᱾ ᱛᱚ, ᱱᱤᱭᱟᱹ ᱚᱠᱛᱚ ᱫᱚ ᱠᱟᱹᱴᱤᱡ ᱥᱤᱡᱤᱱ ᱜᱚᱱᱰᱚᱜᱳᱞ ᱟᱠᱟᱱᱟ ᱱᱟᱝ, ᱟᱹᱰᱤ ᱡᱳᱨ ᱨᱟᱵᱟᱝ ᱠᱟᱱᱟ, ᱟᱨ ᱱᱚᱛᱮ ᱵᱮᱲᱟ ᱟᱦᱞᱟ ᱦᱚᱸ ᱟᱹᱰᱤ ᱫᱤᱱ ᱠᱷᱚᱱ ᱵᱚᱱ ᱵᱟᱝ ᱧᱮᱞ ᱧᱟᱢ ᱞᱮᱠᱟᱱ ᱚᱵᱚᱥᱛᱟ ᱵᱚᱱ ᱦᱮᱡ ᱥᱮᱴᱮᱨ ᱟᱠᱟᱱᱟ᱾ ᱚᱱᱟ ᱥᱮᱫ ᱞᱮᱠᱟᱛᱮ ᱨᱟᱵᱟᱝ ᱦᱚᱸ ᱠᱟᱹᱡ ᱵᱟᱹᱲᱛᱤ ᱜᱮᱭᱟ᱾ ᱛᱚ ᱱᱚᱝᱠᱟᱱ ᱨᱟᱵᱟᱝ ᱚᱠᱛᱚ ᱨᱮ ᱱᱚᱣᱟ ᱥᱟᱱᱛᱟᱲᱤ ᱟᱠᱷᱲᱟ ᱫᱚ ᱦᱟᱱᱮ ᱮᱱᱟᱝ ᱠᱷᱚᱱ ᱠᱟᱹᱡ ᱡᱤᱨᱟᱹᱣ ᱨᱮ ᱛᱟᱦᱮᱸ ᱠᱟᱱᱟ, ᱱᱟᱱᱟ ᱨᱚᱠᱚᱢ ᱯᱨᱚᱵᱞᱮᱢ ᱠᱷᱟᱹᱛᱤᱨ᱾ ᱛᱚ ᱱᱚᱣᱟ ᱨᱟᱵᱟᱝ ᱚᱠᱛᱚ ᱨᱮᱱᱟᱜ ᱚᱠᱛᱚ ᱨᱮᱜᱮ ᱟᱵᱚ ᱱᱚᱣᱟ ᱟᱠᱷᱲᱟ ᱵᱚᱱ ᱟᱨᱦᱚᱸ ᱵᱚᱱ ᱮᱛᱚᱦᱚᱵ ᱮᱫᱟ᱾ ᱱᱚᱣᱟ ᱮᱛᱚᱦᱚᱵ ᱨᱮ ᱱᱚᱜᱼᱚᱭ ᱡᱮ ᱱᱩᱱᱫᱤᱱ ᱛᱷᱤᱨ ᱞᱮᱱ ᱫᱚ, ᱥᱟᱱᱟᱢ ᱚᱱᱚᱬᱦᱤᱭᱟᱹ ᱠᱚᱴᱷᱮᱱ ᱟᱨ ᱟᱵᱚᱨᱮᱱ ᱟᱸᱡᱚᱢ ᱟᱛᱮᱱ ᱠᱚᱴᱷᱮᱱ ᱱᱮᱦᱚᱨ ᱛᱟᱦᱮᱱ ᱦᱩᱭᱩᱜ ᱠᱟᱱᱟ ᱡᱮ ᱱᱚᱜᱼᱚᱭ ᱡᱮ ᱱᱩᱱᱫᱤᱱ ᱟᱞᱮ ᱛᱷᱤᱨ ᱛᱷᱟᱨ ᱞᱮ ᱫᱚᱦᱚ ᱞᱮᱫᱟ ᱱᱚᱣᱟ ᱟᱠᱷᱲᱟ, ᱦᱚᱭᱛᱚ ᱥᱟᱱᱟᱢ ᱦᱚᱲ ᱜᱮ ᱟᱵᱚᱱ ᱟᱹᱰᱤ ᱡᱳᱨ ᱢᱤᱫᱴᱟᱝ ᱢᱚᱱᱮ ᱡᱤᱣᱤ ᱨᱮ ᱠᱷᱟᱢ ᱠᱷᱩᱥᱤ ᱫᱚᱵᱚᱱ ᱟᱹᱭᱠᱟᱹᱣᱮᱫ ᱛᱟᱦᱮᱸ ᱠᱟᱱ ᱜᱮ᱾ ᱟᱫᱚ ᱚᱱᱟ ᱥᱮᱫ ᱞᱮᱠᱟᱛᱮ ᱱᱚᱣᱟ ᱟᱠᱷᱲᱟ ᱯᱟᱦᱴᱟ ᱠᱷᱚᱱ ᱤᱧ ᱤᱠᱟᱹᱧ ᱠᱷᱚᱡᱚᱜ ᱠᱟᱱᱟ᱾ ᱟᱨ ᱱᱚᱣᱟ ᱟᱠᱷᱲᱟ ᱨᱮᱱ ᱡᱟᱦᱟᱸ ᱛᱤᱱᱟᱹᱜ ᱥᱟᱶᱦᱮᱫ ᱥᱟᱱᱟᱢ ᱠᱚᱜᱮ ᱤᱠᱟᱹ ᱞᱮ ᱠᱷᱚᱡᱚᱜ ᱠᱟᱱᱟ ᱡᱮ ᱱᱚᱣᱟ ᱟᱠᱷᱲᱟ ᱫᱚ ᱪᱮᱫ ᱞᱮᱠᱟ ᱥᱮᱫᱟᱭ ᱠᱷᱚᱱ ᱪᱟᱞᱟᱜ ᱠᱟᱱ ᱛᱟᱦᱮᱸᱫ, ᱚᱱᱠᱟ ᱜᱮ ᱪᱟᱞᱟᱣ ᱤᱫᱤᱜᱼᱟ᱾ ᱛᱚ ᱡᱟᱠ ᱜᱮ, ᱛᱮᱦᱮᱧ ᱫᱚ ᱱᱚᱣᱟ 38 ᱟᱱᱟᱜ ᱚᱱᱚᱬᱦᱮ ᱯᱟᱲᱦᱟᱣ ᱟᱠᱷᱲᱟ, ᱱᱚᱣᱟ ᱫᱚᱵᱚᱱ ᱞᱟᱜᱟ ᱥᱮᱴᱮᱨ ᱜᱚᱫ ᱟᱠᱟᱫᱟ᱾ ᱟᱫᱚ ᱱᱤᱛᱚᱜ ᱫᱚ ᱟᱵᱚᱱ ᱴᱷᱮᱱ ᱡᱟᱣ ᱫᱤᱱ ᱞᱮᱠᱟᱜᱮ ᱡᱟᱦᱟᱸᱭ ᱚᱱᱚᱬᱦᱤᱭᱟᱹ ᱠᱚ ᱛᱟᱦᱮᱸ ᱠᱟᱱ ᱛᱟᱵᱚᱱᱟ ᱮᱱᱟᱝ ᱠᱷᱚᱱ, ᱩᱱᱠᱩ ᱜᱮ ᱦᱮᱡ ᱟᱠᱟᱱᱟ ᱠᱚ᱾ ᱱᱚᱰᱮ ᱠᱚ ᱧᱮᱞᱚᱜ ᱠᱟᱱᱟ ᱠᱷᱚᱲᱚᱜᱽᱯᱩᱨ, ᱯᱩᱨᱩᱞᱤᱭᱟᱹ, ᱵᱚᱨᱫᱷᱚᱢᱟᱱ, ᱢᱩᱨᱥᱤᱫᱟᱵᱟᱫᱽ ᱟᱨ ᱩᱲᱤᱥᱥᱟ, ᱵᱟᱸᱠᱩᱲᱟ, ᱡᱷᱟᱲᱜᱨᱟᱢ, ᱦᱩᱜᱽᱞᱤ, ᱟᱹᱰᱤ ᱟᱭᱢᱟ ᱡᱟᱭᱜᱟ ᱨᱮᱱ ᱟᱵᱚᱱ ᱨᱮᱱ ᱡᱟᱣ ᱠᱷᱚᱱ ᱠᱚ ᱦᱮᱡ ᱥᱮᱴᱮᱨ ᱟᱠᱟᱱ, ᱩᱱᱫᱤᱱ ᱠᱷᱚᱱ ᱟᱵᱚᱱ ᱱᱚᱣᱟ ᱟᱠᱷᱲᱟ ᱠᱚ ᱥᱟᱹᱠᱷᱤ ᱥᱚᱵᱷᱟᱭᱮᱫ ᱛᱟᱦᱮᱸᱫ ᱫᱚ, ᱚᱱᱟ ᱜᱮ ᱛᱮᱦᱮᱧ ᱫᱷᱟᱹᱨᱤᱡ ᱟᱵᱚᱱ ᱠᱟᱹᱡ ᱵᱚᱱ ᱧᱮᱞ ᱧᱟᱢ ᱮᱫᱟ᱾ ᱡᱩᱫᱤ ᱦᱚᱸ ᱱᱤᱭᱟᱹ ᱫᱷᱟᱣ ᱫᱚ ᱚᱞᱯᱚ ᱧᱚᱜ ᱜᱮᱠᱚ ᱦᱮᱡ ᱥᱮᱴᱮᱨ ᱟᱠᱟᱱ ᱛᱟᱵᱚᱱᱟ, ᱛᱟᱹᱣ ᱨᱮᱦᱚᱸ ᱠᱤᱱᱛᱩ ᱱᱚᱣᱟ ᱟᱠᱷᱲᱟ ᱨᱮᱱᱟᱜ ᱢᱟᱹᱱ ᱫᱚ ᱥᱮ ᱜᱩᱨᱩᱛᱛᱚ ᱫᱚ ᱵᱟᱝ ᱠᱚᱢᱟ ᱢᱮᱱᱛᱮ ᱢᱚᱱᱮ ᱦᱩᱭᱩᱜ ᱠᱟᱱᱟ᱾ ᱛᱚ ᱛᱮᱦᱮᱧ ᱟᱵᱚᱱ ᱱᱚᱣᱟ ᱟᱠᱷᱲᱟ ᱮᱛᱚᱦᱚᱵ ᱨᱮ ᱵᱮᱥᱤ ᱠᱟᱛᱷᱟ ᱫᱚ ᱟᱫᱚ ᱨᱚᱲ ᱫᱚ ᱵᱟᱝ ᱜᱟᱱᱚᱜ ᱟᱱᱟᱝ, ᱟᱢᱫᱟ ᱠᱟᱛᱷᱟ ᱨᱚᱲ ᱨᱮᱱᱟᱜ ᱦᱚᱸ ᱠᱟᱛᱷᱟ ᱛᱟᱦᱮᱸ ᱢᱮᱱᱟᱜᱼᱟ, ᱢᱮᱱᱠᱷᱟᱱ ᱩᱱᱟᱹᱜ ᱠᱟᱛᱷᱟ ᱫᱚ ᱵᱟᱵᱚᱱ ᱨᱚᱲᱟ, ᱨᱟᱵᱟᱝ ᱠᱟᱱᱟ᱾ ᱛᱚ ᱚᱱᱟ ᱥᱮᱫ ᱞᱮᱠᱟᱛᱮ ᱟᱵᱚᱱ ᱱᱚᱣᱟ ᱟᱠᱷᱲᱟ ᱨᱮᱱᱟᱜ ᱠᱟᱹᱢᱤ ᱦᱚᱨᱟ ᱵᱚᱱ ᱮᱛᱚᱦᱚᱵᱟ᱾ ᱮᱛᱚᱦᱚᱵ ᱞᱟᱦᱟ ᱨᱮᱜᱮ ᱯᱳᱭᱞᱳ ᱛᱮ ᱟᱵᱚᱱ ᱢᱤᱫᱴᱟᱝ ᱩᱰᱷᱟᱹᱣ ᱥᱮᱨᱮᱧ ᱵᱚᱱ ᱟᱸᱡᱚᱢᱟ᱾ ᱩᱰᱷᱟᱹᱣ ᱥᱮᱨᱮᱧ ᱛᱟᱭᱱᱚᱢ ᱮᱛᱚᱦᱚᱵ ᱠᱟᱛᱷᱟ ᱵᱚᱱ ᱟᱨᱟᱢᱵᱚᱭᱟ, ᱟᱸᱡᱚᱢᱟᱵᱚᱱ᱾ ᱛᱚ ᱚᱱᱟ ᱛᱟᱭᱱᱚᱢ ᱟᱵᱚᱱ ᱚᱱᱚᱬᱦᱮ ᱯᱟᱲᱦᱟᱣ ᱟᱠᱷᱲᱟ ᱵᱚᱱ ᱮᱛᱚᱦᱚᱵ ᱤᱫᱤᱭᱟ᱾ ᱢᱟ ᱮᱱᱠᱷᱟᱱ ᱱᱤᱛᱚᱜ ᱫᱚ ᱱᱚᱣᱟ ᱟᱠᱷᱲᱟ ᱩᱰᱷᱟᱹᱣ ᱥᱮᱨᱮᱧ ᱟᱵᱚᱱ ᱥᱮᱨᱮᱧ ᱟᱸᱡᱚᱢ ᱟᱵᱚᱱᱟ᱾ ᱟᱫᱚ ᱮᱱᱟᱝ ᱠᱷᱚᱱ ᱜᱮ ᱱᱚᱣᱟ ᱟᱠᱷᱲᱟ ᱪᱟᱵᱟ ᱟᱠᱟᱫ ᱥᱮᱨᱮᱧ ᱜᱮ ᱥᱚᱢᱚᱞᱟ ᱦᱮᱢᱵᱨᱚᱢ, ᱥᱚᱢᱚᱞᱟ ᱦᱮᱢᱵᱨᱚᱢ ᱟᱵᱚᱱᱟᱜ ᱩᱰᱷᱟᱹᱣ ᱥᱮᱨᱮᱧ ᱟᱸᱡᱚᱢ ᱟᱵᱚᱱᱟ᱾ ᱥᱚᱢᱚᱞᱟ ᱦᱮᱢᱵᱨᱚᱢ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ ᱜᱚᱢᱠᱮ? ᱟᱸᱡᱚᱢᱚᱜ ᱠᱟᱱᱟ ᱢᱟ᱾ ᱛᱮᱦᱮᱧ ᱫᱚ ᱱᱚᱣᱟ 38 ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱴᱮᱨ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱤᱧᱟᱹᱜ ᱚᱛ ᱡᱟᱯᱟᱜ ᱜᱚᱰ, ᱟᱨ ᱱᱚᱣᱟ ᱟᱠᱷᱲᱟ ᱨᱮᱱ ᱡᱟᱦᱟᱸᱭ ᱥᱮᱞᱮᱫ ᱠᱚ ᱢᱮᱱᱟᱜ ᱠᱚᱫᱚ, ᱥᱟᱱᱟᱢ ᱠᱚᱜᱮ ᱤᱧᱟᱹᱜ ᱢᱟᱨᱟᱝ ᱠᱚᱫᱚ ᱚᱛ ᱡᱟᱯᱟᱜ ᱜᱚᱰ ᱤᱧ ᱮᱢᱟ ᱠᱚ ᱠᱟᱱᱟ, ᱟᱨ ᱫᱩᱞᱟᱹᱲ ᱦᱩᱰᱤᱧ ᱠᱚᱫᱚ ᱧᱩᱛᱩᱢ ᱤᱧ ᱪᱟᱞ ᱟᱠᱚ ᱠᱟᱱᱟ᱾ ᱩᱰᱷᱟᱹᱣ ᱟᱠᱷᱲᱟ ᱨᱮ ᱛᱮᱦᱮᱧ ᱤᱧᱟᱹᱜ ᱚᱞ ᱥᱮᱨᱮᱧ ᱜᱤᱧ ᱥᱮᱨᱮᱧ ᱠᱟᱛᱮ ᱤᱧ ᱟᱸᱡᱚᱢ ᱟᱵᱚᱱ ᱠᱟᱱᱟ᱾ ᱢᱟᱹᱭ ᱥᱚᱢᱚᱞᱟ ᱦᱮᱢᱵᱨᱚᱢ ᱟᱵᱚᱱ ᱩᱰᱷᱟᱹᱣ ᱥᱮᱨᱮᱧ ᱮ ᱟᱸᱡᱚᱢᱟᱫ ᱵᱚᱱᱟ᱾ ᱤᱠᱳᱜ ᱠᱟᱱᱟ, ᱤᱠᱳᱜ ᱠᱟᱱᱟ, ᱚᱠᱚᱭ ᱵᱚᱱᱫᱚ, ᱤᱭᱟᱹ ᱯᱮ ᱵᱚᱱᱫᱚ ᱠᱟᱫᱟ, ᱱᱚᱣᱟ ᱢᱳᱵᱟᱭᱤᱞ? ᱟᱪᱪᱷᱟ᱾ ᱢᱤᱫᱴᱟᱝ ᱱᱮᱦᱚᱨ ᱡᱮ ᱤᱧ ᱫᱚ ᱡᱟᱦᱟᱸᱭ ᱠᱚᱯᱮ, ᱡᱮᱢᱚᱱ ᱥᱚᱢᱚᱞᱟ ᱢᱟᱹᱭ ᱯᱨᱳᱜᱨᱟᱢ ᱠᱮᱫᱟ ᱱᱟᱝ, ᱱᱚᱰᱮ ᱥᱮᱨᱮᱧ ᱠᱮᱫᱟᱭ, ᱟᱫᱚ ᱪᱷᱚᱵᱤ ᱫᱚ ᱵᱟᱭ ᱧᱮᱞ ᱧᱟᱢᱚᱜ ᱠᱟᱱ ᱛᱟᱭ ᱛᱟᱦᱮᱸ ᱠᱟᱱ ᱵᱷᱤᱰᱤᱭᱳ ᱨᱮ᱾ ᱱᱚᱣᱟ ᱜᱮ ᱧᱮᱞᱚᱜ ᱠᱟᱱ ᱛᱟᱦᱮᱱᱟ, ᱧᱮᱞᱚᱜ ᱠᱟᱱ ᱛᱟᱦᱮᱱᱟ᱾ ᱤᱧ ᱥᱮᱫ ᱞᱮᱠᱟᱛᱮ ᱯᱟᱦᱴᱟ ᱛᱮᱫᱚ ᱠᱟᱹᱴᱤᱡ, ᱦᱮᱸ ᱪᱚᱝ, ᱤᱧᱟᱹᱜ ᱜᱮ ᱵᱟᱝ ᱫᱚ᱾ ᱟᱪᱪᱷᱟ, ᱤᱧᱟᱹᱜ ᱨᱮᱜᱮ ᱛᱟᱦᱞᱮ ᱜᱚᱱᱰᱚᱜᱳᱞ ᱠᱟᱱᱟ᱾ ᱟᱪᱪᱷᱟ, ᱱᱤᱛᱚᱜ ᱫᱚ ᱟᱵᱚᱱ ᱮᱛᱚᱦᱚᱵ ᱠᱟᱛᱷᱟ ᱵᱚᱱ ᱦᱚᱦᱚᱣᱟᱭᱟ᱾ ᱮᱛᱚᱦᱚᱵ ᱠᱟᱛᱷᱟ ᱟᱸᱡᱚᱢ ᱟᱵᱚᱱᱟ ᱢᱟᱹᱱ ᱥᱳᱭᱞᱚᱡᱟᱱᱚᱱᱫᱚ ᱦᱟᱸᱥᱫᱟ᱾ ᱥᱳᱭᱞᱚᱡᱟᱱᱚᱱᱫᱚ ᱦᱟᱸᱥᱫᱟ ᱜᱚᱢᱠᱮ ᱟᱵᱚᱱ ᱮᱛᱚᱦᱚᱵ ᱠᱟᱛᱷᱟ, ᱛᱮᱦᱮᱧᱟᱜ ᱵᱟᱠᱷᱨᱟ ᱛᱮ ᱱᱚᱣᱟ ᱮᱛᱚᱦᱚᱵ ᱠᱟᱛᱷᱟᱭ ᱜᱟᱞᱢᱟᱨᱟᱣ ᱟᱵᱚᱱᱟ᱾ ᱢᱮᱱᱟᱭᱟ ᱥᱳᱭᱞᱚᱡᱟᱱᱚᱱᱫᱚ ᱦᱟᱸᱥᱫᱟ? ᱥᱩᱠᱫᱮᱵ ᱵᱟᱹᱵᱩ ᱜᱚᱲᱚ ᱨᱮ ᱛᱟᱦᱮᱱᱤᱧ ᱞᱟᱹᱭ ᱠᱮᱫᱟ ᱮᱱᱟᱝ ᱨᱮ, ᱵᱟᱭ ᱛᱟᱦᱮᱱ ᱠᱟᱱᱟ᱾ ᱢᱮᱱᱟᱜ ᱟᱠᱟᱫᱮᱭᱟ, ᱢᱮᱱᱟᱜ ᱟᱠᱟᱫᱮᱭᱟ᱾ ᱥᱳᱭᱞᱚᱡᱟᱱᱚᱱᱫᱚ ᱦᱟᱸᱥᱫᱟ ᱢᱮᱱᱟᱭ ᱟᱠᱟᱫ ᱠᱷᱟᱱ ᱛᱟᱦᱞᱮ ᱤᱧ ᱫᱚ ᱵᱟᱹᱧ ᱧᱮᱞ ᱧᱟᱢᱮᱫ ᱠᱚᱣᱟ ᱛᱚ, ᱵᱟᱹᱧ ᱤᱭᱟᱹ ᱫᱟᱲᱮᱭᱟᱜ ᱠᱟᱱᱟ ᱱᱟᱝ᱾ ᱛᱟᱦᱞᱮ ᱢᱟ ᱮᱱᱠᱷᱟᱱ ᱦᱤᱡᱩᱜ ᱜᱤᱧ ᱢᱮᱛᱟᱭ ᱠᱟᱱᱟ ᱡᱮ ᱛᱮᱦᱮᱧᱟᱜ ᱜᱟᱞᱢᱟᱨᱟᱣ, ᱮᱛᱚᱦᱚᱵ ᱜᱟᱞᱢᱟᱨᱟᱣ ᱟᱢ ᱜᱟᱞᱢᱟᱨᱟᱣ ᱛᱟᱵᱚᱱ ᱢᱮ᱾ ᱠᱟᱹᱴᱤᱡ ᱮᱴᱠᱮᱴᱚᱬᱮ ᱦᱩᱭᱩᱜ ᱠᱟᱱᱟ ᱱᱚᱣᱟ ᱤᱭᱟᱹ ᱨᱮ, ᱢᱳᱵᱟᱭᱤᱞ ᱨᱮᱦᱚᱸ ᱮᱴᱠᱮᱴᱚᱬᱮᱜ ᱠᱟᱱᱟ ᱚᱱᱞᱟᱭᱤᱱ ᱛᱮ᱾ ᱛᱮᱦᱮᱧ ᱫᱚ ᱚᱠᱟ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱪᱤᱛᱟᱹᱨ ᱡᱮᱦᱮᱛᱩ ᱵᱟᱹᱧ ᱧᱮᱞ ᱧᱟᱢ ᱫᱟᱲᱮᱭᱟᱜ ᱠᱟᱱᱟ, ᱚᱠᱚᱭ ᱠᱚᱠᱚ ᱦᱮᱡ ᱥᱮᱴᱮᱨᱚᱜ ᱠᱟᱱᱟ ᱥᱮ ᱵᱟᱠᱚ ᱦᱮᱡ ᱥᱮᱴᱮᱨ ᱠᱟᱱᱟ᱾ ᱢᱮᱱᱟᱜ ᱟᱠᱟᱫᱮᱭᱟ, ᱥᱚᱨᱵᱚᱡᱚᱱᱟ ᱫᱚ ᱜᱚᱢᱠᱮ ᱢᱮᱱᱟᱜ ᱟᱠᱟᱫᱮᱭᱟ᱾ ᱥᱚᱞᱮᱱ ᱫᱟ, ᱥᱚᱞᱮᱱ ᱫᱟ᱾ ᱵᱟᱭ ᱫᱟᱲᱮᱭᱟᱜ ᱠᱟᱱᱟ ᱥᱮ ᱪᱮᱫ ᱞᱮᱠᱟ, ᱵᱟᱭ ᱠᱷᱩᱞᱟᱹᱣ ᱫᱟᱲᱮᱭᱟᱜ ᱠᱟᱱᱟ᱾ ᱵᱟᱨ ᱠᱟᱛᱷᱟ, ᱮᱛᱚᱦᱚᱵ ᱠᱟᱛᱷᱟ ᱜᱟᱞᱢᱟᱨᱟᱣ ᱦᱚᱪᱚ ᱞᱟᱹᱜᱤᱫ ᱛᱮᱜᱮ ᱱᱮᱦᱚᱨ ᱦᱩᱭᱩᱜ ᱠᱟᱱ ᱛᱟᱦᱮᱸ ᱠᱟᱱ᱾ ᱟᱫᱚ ᱱᱤᱛᱚᱜ ᱫᱚ ᱛᱟᱦᱞᱮ ᱱᱚᱣᱟ ᱫᱚᱵᱚᱱ ᱠᱟᱹᱴᱤᱡ ᱵᱚᱱ ᱛᱟᱭᱱᱚᱢᱟ᱾ ᱟᱫᱚ ᱪᱮᱫ ᱵᱚᱱ ᱪᱤᱠᱟᱹᱭᱟ ᱱᱚᱣᱟ ᱫᱚ? ᱟᱫᱚ ᱞᱟᱦᱟ ᱥᱮᱫ ᱵᱚᱱ ᱞᱟᱦᱟ ᱪᱟᱞᱟᱜᱼᱟ᱾ ᱱᱤᱛᱚᱜ ᱫᱚ ᱟᱠᱷᱲᱟ ᱥᱮᱫ ᱜᱮᱵᱚᱱ ᱞᱟᱦᱟ ᱪᱟᱞᱟᱣ ᱤᱫᱤᱜᱼᱟ ᱱᱟᱝ᱾ ᱟᱠᱷᱲᱟ ᱨᱮ ᱡᱟᱦᱟᱸᱭ ᱠᱚᱵᱚᱱ ᱦᱮᱡ ᱥᱮᱴᱮᱨ ᱟᱠᱟᱱᱟ ᱚᱱᱚᱬᱦᱮ ᱯᱟᱲᱦᱟᱣ ᱞᱟᱹᱜᱤᱫ ᱛᱮ, ᱩᱱᱠᱩ ᱜᱮ ᱦᱚᱦᱚ ᱦᱩᱭᱩᱜᱼᱟ ᱢᱤᱫᱴᱟᱝ ᱢᱤᱫᱴᱟᱝ᱾ ᱛᱟᱦᱞᱮ ᱢᱟᱱᱚᱛᱟᱱ ᱢᱚᱝᱜᱚᱞ ᱯᱨᱚᱥᱟᱫᱽ ᱴᱩᱰᱩ ᱠᱷᱚᱲᱚᱜᱽᱯᱩᱨ ᱠᱷᱚᱱ ᱦᱚᱦᱚ ᱦᱩᱭᱩᱜ ᱠᱟᱱᱟ ᱚᱱᱚᱬᱦᱮ ᱯᱟᱲᱦᱟᱣ ᱞᱟᱹᱜᱤᱫ᱾ ᱢᱚᱝᱜᱚᱞ ᱯᱨᱚᱥᱟᱫᱽ ᱴᱩᱰᱩ, ᱠᱷᱚᱲᱚᱜᱽᱯᱩᱨ᱾ ᱩᱱᱤᱭᱟᱜ ᱚᱱᱚᱬᱦᱮ ᱫᱚ ᱠᱟᱛᱟ ᱟᱨ ᱦᱟᱛᱟ ᱵᱟᱝᱠᱷᱟᱱ᱾ ᱠᱟᱛᱟ ᱟᱨ ᱦᱟᱛᱟ ᱵᱟᱝᱠᱷᱟᱱ ᱩᱱᱤᱭᱟᱜ ᱚᱱᱚᱬᱦᱮ ᱫᱚ᱾ ᱢᱟᱱᱚᱛᱟᱱ ᱢᱚᱝᱜᱚᱞ ᱯᱨᱚᱥᱟᱫᱽ ᱴᱩᱰᱩ, ᱠᱷᱚᱲᱚᱜᱽᱯᱩᱨ ᱠᱷᱚᱱ᱾ ᱩᱱᱤ ᱦᱚᱸ ᱵᱟᱭ ᱦᱮᱡ ᱟᱠᱟᱱᱟ ᱡᱟᱹᱱᱤᱡ ᱠᱷᱟᱱ᱾ ᱵᱟᱭ ᱦᱮᱡ ᱟᱠᱟᱱᱟ ᱡᱟᱹᱱᱤᱡ ᱢᱚᱱᱮ ᱦᱚᱭ᱾ ᱩᱱᱤ ᱫᱚ ᱵᱟᱭ ᱥᱮᱴᱮᱨ ᱟᱠᱟᱱᱟ, ᱩᱱᱤ ᱛᱚ ᱯᱚᱨᱮ ᱛᱮ ᱦᱚᱦᱚᱭ ᱦᱩᱭᱩᱜᱼᱟ ᱛᱟᱨᱯᱚᱨᱮ᱾ ᱦᱳᱭ, ᱚᱱᱟᱜᱮ ᱵᱟᱹᱧ ᱧᱮᱞ ᱧᱟᱢᱮᱫ ᱠᱚᱛᱮ ᱚᱱᱟᱛᱮ ᱠᱟᱹᱴᱤᱡ ᱤᱧ ᱮᱴᱠᱮᱴᱚᱬᱮᱜ ᱠᱟᱱᱟ᱾ ᱟᱪᱪᱷᱟ, ᱱᱤᱛᱚᱜ ᱫᱚᱵᱚᱱ ᱦᱚᱦᱚᱭᱟ ᱢᱟᱱᱚᱛᱟᱱ ᱨᱚᱧᱡᱤᱛ ᱢᱩᱨᱢᱩ, ᱯᱩᱨᱩᱞᱤᱭᱟᱹ᱾ ᱱᱤᱛᱚᱜ ᱫᱚ ᱨᱚᱧᱡᱤᱛ ᱢᱩᱨᱢᱩ, ᱯᱩᱨᱩᱞᱤᱭᱟᱹ᱾ ᱩᱱᱤᱭᱟᱜ ᱚᱱᱚᱬᱦᱮ ᱫᱚ ᱞᱟᱹᱲᱦᱟᱹᱭ᱾ ᱨᱚᱧᱡᱤᱛ ᱢᱩᱨᱢᱩ ᱫᱚ ᱵᱟᱹᱱᱩᱭᱟ, ᱩᱱᱤᱭᱟᱜ ᱠᱟᱹᱴᱤᱡ ᱦᱚᱲᱢᱚ ᱡᱤᱣᱤ ᱴᱷᱤᱠ ᱴᱷᱟᱠ ᱛᱮ ᱵᱟᱭ ᱥᱮᱴᱮᱨ ᱫᱟᱲᱮᱭᱟᱜ ᱠᱟᱱᱟ ᱛᱮᱦᱮᱧ ᱫᱚ᱾ ᱦᱮᱸ, ᱵᱟᱭ ᱥᱮᱴᱮᱨ ᱫᱟᱲᱮᱭᱟᱜ ᱠᱟᱱᱟ ᱛᱟᱦᱞᱮ᱾ ᱱᱤᱛᱚᱜ ᱫᱚ ᱛᱟᱦᱞᱮ ᱚᱱᱟ ᱵᱟᱭ ᱢᱟᱱᱚᱛᱟᱱ ᱠᱚᱠᱚᱭ ᱡᱩᱜᱤ, ᱩᱱᱤᱭᱟᱜ ᱚᱱᱚᱬᱦᱮ ᱫᱚ ᱡᱷᱟᱞᱠᱟᱣ ᱛᱟᱢ ᱥᱟᱶᱛᱟ ᱟᱹᱨᱥᱤ᱾ ᱡᱷᱟᱞᱠᱟᱣ ᱛᱟᱢ ᱛᱮᱦᱮᱧᱟᱜ ᱟᱠᱷᱲᱟ ᱨᱮ ᱥᱟᱶᱛᱟ ᱟᱹᱨᱥᱤ, ᱠᱚᱠᱚᱭ ᱡᱩᱜᱤ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱥᱟᱺᱜᱤᱧ ᱠᱷᱚᱱ ᱰᱚᱵᱚᱜ ᱡᱚᱦᱟᱨ᱾ ᱰᱚᱵᱚᱜ ᱡᱚᱦᱟᱨ ᱵᱟᱲᱟᱭ ᱦᱚᱪᱚ ᱠᱟᱛᱮ ᱜᱮ ᱛᱮᱦᱮᱧᱟᱜ ᱤᱧᱟᱹᱜ ᱚᱱᱚᱬᱦᱮ ᱡᱷᱟᱞᱠᱟᱣ ᱛᱟᱢ ᱥᱟᱶᱛᱟ ᱟᱹᱨᱥᱤ᱾ ᱥᱟᱹᱨᱤᱜᱮ ᱥᱟᱹᱨᱤᱭᱟᱱᱟᱝ ᱥᱟᱨᱡᱚᱢ ᱵᱤᱫ ᱫᱷᱤᱨᱤ, ᱜᱚᱰ ᱡᱚᱦᱟᱨᱟᱜ ᱢᱮ ᱮ ᱜᱚ ᱛᱤᱨᱤ, ᱡᱚᱜᱟᱣ ᱡᱚᱛᱚᱱ ᱢᱮ ᱥᱟᱶᱛᱟ ᱟᱹᱨᱤ, ᱫᱮᱥᱮ ᱥᱮᱯᱮᱧ ᱢᱮ ᱪᱩᱢᱟᱹᱲᱟ ᱛᱷᱟᱹᱨᱤ, ᱥᱩᱞᱩᱠ ᱰᱟᱦᱟᱨᱮ ᱩᱫᱩᱜ ᱟᱢ᱾ ᱟᱹᱜᱤᱞ ᱦᱟᱯᱲᱟᱢ ᱵᱚᱸᱜᱟ ᱵᱩᱨᱩ, ᱫᱤᱞ ᱫᱟᱲᱮ ᱥᱩᱛᱩᱜ ᱪᱮᱞᱟ ᱜᱩᱨᱩ, ᱥᱚᱯᱚᱨ ᱢᱮᱥᱮ ᱥᱟᱦᱟᱨ ᱱᱟᱜᱟᱨ ᱥᱟᱦᱟᱨᱟ ᱢᱩᱨᱩ, ᱟᱞᱚᱢ ᱦᱤᱲᱤᱧ ᱛᱩᱢᱫᱟᱜ ᱴᱟᱢᱟᱠ ᱨᱩᱨᱩ, ᱥᱟᱶᱛᱟ ᱡᱤᱭᱟᱹᱲ ᱛᱟᱦᱮᱱ ᱛᱟᱢ᱾ ᱮᱨ ᱤᱨ ᱢᱮ ᱟᱢᱟᱜ ᱡᱟᱹᱛᱤ ᱫᱷᱚᱨᱚᱢ ᱠᱚᱨᱚᱢ, ᱚᱝ ᱤᱪᱟᱹᱲᱟᱭ ᱢᱮ ᱟᱢᱤᱡ ᱜᱚᱲᱚᱢ, ᱱᱟᱱᱟ ᱦᱩᱱᱟᱹᱨ ᱨᱚᱝ ᱛᱮ ᱨᱚᱝᱜᱤᱱ ᱡᱚᱨᱚᱝ, ᱡᱮᱜᱮᱛ ᱜᱟᱲ ᱨᱮ ᱥᱤᱫᱩᱯ ᱫᱚᱲᱚᱢ, ᱟᱢᱟᱜ ᱢᱟᱹᱱ ᱮ ᱯᱟᱥᱱᱟᱣ ᱛᱟᱢ᱾ ᱡᱷᱟᱨᱱᱟ ᱠᱚᱞᱚᱢ ᱛᱮ ᱚᱞ ᱢᱮ ᱥᱟᱹᱨᱤ, ᱟᱜᱟᱢ ᱱᱟᱜᱟᱢ ᱚᱱᱚᱲ ᱠᱟᱹᱦᱱᱤ, ᱜᱩᱛᱩ ᱜᱟᱞᱟᱝ ᱢᱮ ᱥᱟᱹᱜᱟᱹᱭ ᱥᱤᱠᱲᱤ, ᱯᱩᱛᱷᱤ ᱵᱟᱜᱟᱱ ᱨᱮᱜᱮ ᱦᱤᱨᱤ ᱦᱤᱯᱤᱨᱤ, ᱟᱢᱟᱜ ᱩᱯᱨᱩᱢᱮ ᱛᱚᱞᱟᱥ ᱛᱟᱢ᱾ ᱪᱟᱥ ᱟᱵᱟᱫ ᱢᱮ ᱮᱦᱳ ᱪᱟᱹᱥᱤ, ᱵᱩᱨᱫᱷᱤ ᱫᱤᱥᱟᱹ ᱟᱨᱡᱟᱣ ᱢᱮ ᱟᱹᱫᱤᱵᱟᱹᱥᱤ, ᱟᱞᱚᱢ ᱛᱟᱦᱮᱱ ᱟᱫ ᱩᱫᱟᱹᱥᱤ, ᱡᱷᱟᱞᱠᱟᱣ ᱛᱟᱢ ᱥᱟᱶᱛᱟ ᱟᱹᱨᱥᱤ, ᱪᱚᱨᱚᱠ ᱪᱤᱠᱟᱹᱲ ᱢᱚᱧᱪᱚᱯᱩᱨᱤ ᱨᱮ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟ᱾ ᱰᱚᱠᱴᱚᱨ ᱠᱚᱠᱚᱭ ᱡᱳᱜᱤ ᱟᱹᱰᱤ ᱱᱟᱯᱟᱭ ᱢᱤᱫᱴᱤᱡ ᱚᱱᱚᱬᱦᱮᱭ ᱟᱸᱡᱚᱢᱟᱫ ᱵᱚᱱᱟ᱾ ᱟᱵᱚᱨᱮᱱ ᱯᱟᱨᱥᱮᱛ ᱜᱚᱢᱠᱮ ᱞᱮᱯᱷᱴ ᱮᱱ ᱛᱟᱵᱚᱱᱟ, ᱦᱤᱡᱩᱜ ᱠᱟᱱᱟᱭ᱾ ᱟᱪᱪᱷᱟ, ᱱᱤᱭᱟᱹ ᱛᱟᱭᱚᱢ ᱟᱵᱚ ᱠᱟᱹᱴᱤᱡ, ᱦᱮᱞᱳ, ᱦᱮᱡ ᱟᱠᱟᱱᱟᱹᱧ᱾ ᱠᱟᱹᱴᱤᱡ ᱯᱮ ᱤᱠᱟᱹ ᱠᱟᱹᱧᱟ, ᱠᱟᱹᱴᱤᱡ ᱮᱴᱠᱮᱴᱚᱬᱮ ᱦᱩᱭᱩᱜ ᱠᱟᱱ ᱛᱟᱦᱮᱸᱫ ᱠᱷᱟᱱ, ᱢᱤᱫᱴᱟᱝ ᱯᱷᱳᱱ ᱦᱤᱡᱩᱜ ᱠᱟᱱᱛᱮ ᱵᱟᱨ ᱵᱟᱨ, ᱟᱫᱚ ᱠᱟᱹᱡ ᱤᱧ ᱦᱟᱱᱛᱮ ᱱᱟᱛᱮ, ᱠᱟᱹᱡ ᱤᱧ ᱤᱠᱟᱹᱧ ᱠᱷᱚᱡᱚᱜ ᱠᱟᱱᱟ ᱱᱟᱝ᱾ ᱥᱟᱱᱟᱢ ᱠᱚ ᱠᱟᱹᱴᱤᱡ ᱤᱠᱟᱹ ᱠᱟᱹᱧᱟ ᱯᱮ᱾ ᱛᱚ ᱱᱤᱛᱚᱜ ᱫᱚ ᱠᱚᱠᱚᱭ ᱡᱳᱜᱤ ᱟᱵᱚᱱᱮ ᱚᱱᱚᱬᱦᱮ ᱵᱚᱱ ᱟᱸᱡᱚᱢ ᱠᱮᱫ ᱛᱟᱭᱟ, ᱟᱹᱰᱤ ᱱᱟᱯᱟᱭ ᱚᱱᱚᱬᱦᱮ, ᱟᱨ ᱥᱟᱨᱦᱟᱣ ᱜᱮ ᱠᱚᱠᱚᱭ ᱡᱳᱜᱤ ᱜᱚᱢᱠᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱟᱱ ᱥᱩᱠᱪᱟᱸᱫᱽ ᱦᱮᱢᱵᱨᱚᱢ, ᱥᱩᱠᱪᱟᱸᱫᱽ ᱦᱮᱢᱵᱨᱚᱢ ᱵᱚᱨᱫᱷᱚᱢᱟᱱ ᱠᱷᱚᱱ᱾ ᱚᱱᱚᱬᱦᱮ ᱫᱚ ᱪᱮᱛᱮ ᱞᱟᱹᱜᱤᱫ᱾ ᱥᱚᱱᱢᱟᱱᱤᱭᱚ ᱠᱚ ᱟᱠᱷᱲᱟ ᱪᱟᱞ ᱢᱟᱱ ᱟᱭᱳ ᱯᱷᱮᱨᱚᱛ ᱞᱟᱹᱜᱤᱫ ᱤᱧ ᱫᱟᱲᱮᱭᱟᱜ ᱠᱷᱟᱱ ᱪᱮᱫ ᱞᱟᱹᱜᱤᱫ ᱩᱱᱟᱹᱜ ᱚᱞ ᱛᱚᱞ? ᱟᱯᱱᱟᱨ ᱵᱳᱭ ᱛᱮ ᱤᱧ ᱞᱟᱹᱜᱤᱫ ᱚᱱᱟ ᱤᱧ ᱱᱚᱣᱟ ᱧᱮᱞᱛᱮ ᱞᱟᱹᱜᱤᱫ ᱢᱟ ᱛᱚ, ᱵᱚᱨᱫᱷᱚᱢᱟᱱ ᱠᱷᱚᱱ ᱦᱮᱡ ᱞᱮᱱ ᱛᱟᱵᱚᱱᱟ ᱥᱩᱠᱪᱟᱸᱫᱽ ᱦᱮᱢᱵᱨᱚᱢ᱾ ᱩᱱᱤᱭᱟᱜ ᱚᱱᱚᱬᱦᱮ ᱫᱚ ᱪᱮᱛᱮ ᱞᱟᱹᱜᱤᱫ᱾ ᱵᱷᱟᱜᱮ ᱪᱮᱦᱨᱟ ᱵᱟᱝ ᱟᱸᱡᱚᱢ ᱧᱟᱢ ᱞᱮᱱᱟ ᱤᱧᱟᱹᱜ ᱤᱭᱟᱹ ᱠᱷᱚᱱ, ᱠᱟᱹᱴᱤᱡ ᱤᱧᱟᱹᱜ ᱜᱮ ᱵᱟᱝ ᱫᱚ ᱮᱴᱠᱮᱴᱚᱬᱮ ᱦᱩᱭ ᱠᱟᱱᱟ, ᱥᱮ ᱥᱟᱱᱟᱢ ᱦᱚᱲ ᱜᱮ ᱵᱟᱵᱚᱱ ᱟᱸᱡᱚᱢ ᱧᱟᱢ ᱞᱮᱫᱟ ᱴᱷᱤᱠ ᱢᱚᱛᱚ᱾ ᱠᱤᱪᱷᱩ ᱠᱤᱪᱷᱩ ᱠᱟᱛᱷᱟ ᱠᱚ ᱱᱮᱴᱣᱟᱨᱠ ᱥᱮ ᱡᱟᱦᱟᱱᱟᱜ ᱜᱮ ᱢᱤᱫᱴᱟᱝ ᱜᱚᱱᱰᱚᱜᱳᱞ ᱠᱟᱱ ᱛᱟᱦᱮᱸᱫ᱾ ᱟᱫᱚ ᱡᱟᱜᱮ ᱟᱸᱡᱚᱢᱮᱱᱟ, ᱚᱱᱟ ᱵᱷᱤᱛᱤᱨ ᱨᱮ ᱪᱮᱛᱮ ᱞᱟᱹᱜᱤᱫ ᱠᱤᱪᱷᱩ ᱦᱚᱭᱛᱚ ᱱᱟᱯᱟᱭ ᱜᱮ ᱮᱱᱟᱝ ᱥᱟᱨᱦᱟᱣ ᱜᱮ ᱪᱟᱞ ᱦᱩᱭᱩᱜ ᱠᱟᱱᱟ᱾ ᱟᱭᱟᱜ ᱱᱮᱴ ᱠᱷᱚᱱ ᱜᱮ ᱵᱟᱝ ᱫᱚ ᱱᱚᱰᱮ ᱜᱮ ᱠᱟᱹᱡ ᱜᱚᱱᱰᱚᱜᱳᱞ ᱟᱠᱟᱱᱟ᱾ ᱡᱟᱜᱮ ᱟᱫᱚ ᱞᱟᱦᱟ ᱥᱮᱫ ᱱᱟᱜ ᱟᱨ ᱵᱚᱱ ᱦᱚᱦᱚᱣᱟᱭᱟ ᱱᱟᱜ ᱠᱷᱟᱱ ᱛᱟᱭᱱᱚᱢ ᱫᱟᱨᱟᱢ ᱫᱤᱱ ᱨᱮ ᱡᱩᱫᱤ ᱥᱚᱢᱚᱭ ᱚᱠᱛᱚ ᱧᱟᱢᱚᱜᱼᱟ, ᱛᱟᱦᱚᱞᱮ ᱠᱷᱟᱱ ᱚᱱᱟ ᱠᱚ ᱛᱟᱦᱮᱸ ᱫᱟᱲᱮᱭᱟᱜᱼᱟ᱾ ᱥᱩᱠᱪᱟᱸᱫᱽ ᱦᱮᱢᱵᱨᱚᱢ ᱛᱟᱵᱚ ᱛᱟᱭᱱᱚᱢ ᱫᱟᱨᱟᱢ ᱫᱤᱱ ᱨᱮ ᱫᱟᱨᱟᱭ ᱠᱟᱱ ᱫᱤᱱ ᱨᱮᱱᱟᱜ ᱤᱭᱟᱹ ᱨᱮ ᱛᱮᱭᱟᱨ ᱛᱟᱦᱮᱱ ᱛᱟᱵᱚᱱ ᱢᱮ ᱩᱱ ᱥᱚᱢᱚᱭ᱾ ᱱᱤᱛᱚᱜ ᱫᱚᱵᱚᱱ ᱦᱚᱦᱚᱣᱟᱭᱟ ᱠᱷᱮᱞᱟᱨᱟᱢ ᱢᱩᱨᱢᱩ, ᱢᱩᱨᱥᱤᱫᱟᱵᱟᱫᱽ᱾ ᱩᱱᱤᱭᱟᱜ ᱚᱱᱚᱬᱦᱮ ᱫᱚ ᱠᱟᱦᱟ ᱜᱤᱫᱟᱹ, ᱠᱟᱦᱟ ᱜᱤᱫᱟᱹ᱾ ᱢᱟᱱᱚᱛᱟᱱ ᱠᱷᱮᱞᱟᱨᱟᱢ ᱢᱩᱨᱢᱩ ᱢᱩᱨᱥᱤᱫᱟᱵᱟᱫᱽ ᱠᱷᱚᱱ ᱦᱤᱡᱩᱜ ᱛᱟᱵᱚᱱᱟ᱾ ᱠᱟᱦᱟ ᱜᱤᱛᱟᱹ᱾ ᱠᱷᱮᱞᱟᱨᱟᱢ ᱢᱩᱨᱢᱩ, ᱢᱩᱨᱥᱤᱫᱟᱵᱟᱫᱽ᱾ ᱩᱱᱤ ᱦᱚᱸ ᱵᱟᱭ ᱟᱸᱡᱚᱢ ᱧᱟᱢᱚᱜ ᱠᱟᱱᱟ ᱱᱟᱝ᱾ ᱦᱮᱞᱳ, ᱟᱸᱡᱚᱢ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱜᱚᱢᱠᱮ, ᱢᱟᱱᱚᱛᱟᱱ ᱫᱤᱡᱩᱯᱚᱫᱚ ᱦᱟᱸᱥᱫᱟ ᱜᱚᱢᱠᱮ, ᱟᱨ ᱱᱚᱰᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱜᱩᱱ ᱢᱟᱱᱟᱣ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱠᱟᱦᱟ ᱜᱤᱫᱟᱹ ᱚᱱᱟᱜᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱦᱟ ᱜᱤᱫᱟᱹ᱾ ᱚᱱᱚᱞᱤᱭᱟᱹ ᱫᱚ ᱤᱧ ᱜᱮ ᱠᱷᱮᱞᱟᱨᱟᱢ ᱢᱩᱨᱢᱩ᱾ ᱟᱞᱮᱨᱮᱱ ᱠᱟᱦᱟ ᱜᱤᱫᱟᱹ ᱠᱷᱟᱹᱲᱩ ᱯᱟᱹᱴᱩᱭ ᱯᱷᱟᱸᱫᱟᱭ, ᱪᱮᱨᱮᱡ ᱞᱮᱠᱷᱟᱱ ᱜᱮ ᱠᱷᱟᱜ ᱠᱷᱟᱜ ᱮ ᱞᱟᱸᱫᱟᱭ᱾ ᱦᱚᱲᱢᱚ ᱨᱮ ᱩᱭᱩ ᱠᱷᱟᱱᱛᱟ ᱵᱟᱝ ᱜᱮ ᱮ ᱫᱚᱦᱚᱭ, ᱨᱮᱸᱜᱮᱡ ᱞᱮᱠᱷᱟᱱ ᱜᱮ ᱠᱚᱦᱟ ᱠᱚᱦᱟᱭ ᱦᱚᱦᱚᱭ᱾ ᱡᱩᱫᱤ ᱮᱢ ᱢᱮᱛᱟᱭ ᱠᱷᱟᱱ ᱨᱮᱡ ᱢᱮᱭᱟᱞᱮ ᱛᱚᱣᱟ ᱫᱟᱠᱟ, ᱠᱚᱞᱮ ᱨᱮᱜᱮ ᱜᱩᱸᱜᱩᱫ ᱠᱚᱜᱼᱟ, ᱦᱮᱣᱮᱭᱟᱢ ᱢᱟᱥᱮ ᱪᱮᱠᱟ? ᱧᱤᱫᱟᱹ ᱫᱚᱭᱮ ᱵᱮᱸᱜᱮᱫ ᱠᱟᱜᱼᱟ, ᱥᱤᱧ ᱫᱚᱭᱮ ᱡᱟᱹᱯᱤᱫ, ᱰᱷᱩᱨᱩ ᱰᱷᱩᱨᱩᱭ ᱵᱮᱸᱜᱮᱫ ᱠᱟᱜᱼᱟ, ᱢᱮᱫ ᱦᱚᱸ ᱵᱟᱭ ᱨᱤᱯᱤᱫ᱾ ᱨᱟᱜ ᱨᱟᱜ ᱛᱮ ᱢᱤᱫ ᱜᱷᱟᱹᱲᱤ ᱛᱮᱭ ᱛᱤᱨ ᱛᱤᱨᱟᱹᱜᱼᱟ, ᱮᱱᱛᱮ ᱨᱮᱦᱚᱸ ᱢᱮᱫ ᱫᱟᱜ ᱢᱟᱛᱟᱭ ᱵᱟᱝᱜᱮ ᱡᱚᱨᱚᱜᱼᱟ᱾ ᱦᱟᱱᱛᱮ ᱱᱟᱛᱮ ᱢᱟ ᱟᱥᱮᱱᱤ ᱨᱮᱦᱚᱸ ᱵᱟᱝ, ᱵᱟᱭ ᱛᱷᱤᱨᱚᱜᱼᱟ᱾ ᱟᱡ ᱜᱚᱜᱚᱭ ᱧᱟᱢ ᱞᱮᱠᱷᱟᱱᱮ ᱛᱷᱤᱨ ᱜᱚᱫᱚᱜᱼᱟ᱾ ᱡᱚᱦᱟᱨ ᱜᱮ, ᱱᱚᱰᱮ ᱜᱮ ᱤᱧᱟᱹᱜ ᱠᱷᱟᱴᱚ ᱢᱮᱛᱟ ᱚᱱᱚᱬᱦᱮ ᱫᱚ ᱢᱩᱪᱟᱹᱫ ᱮᱱᱟ᱾ ᱢᱟᱱᱚᱛᱟᱱ ᱠᱷᱮᱞᱟᱨᱟᱢ ᱢᱩᱨᱢᱩ, ᱱᱩᱭ ᱫᱚ ᱢᱩᱨᱥᱤᱫᱟᱵᱟᱫᱽ ᱠᱷᱚᱱᱮ ᱦᱮᱡ ᱞᱮᱱᱟ᱾ ᱦᱟᱱᱮ ᱮᱱᱟᱝ ᱠᱷᱚᱱ ᱜᱮ ᱱᱩᱭ ᱚᱱᱚᱬᱦᱤᱭᱟᱹ ᱫᱚ ᱟᱵᱚᱱᱟᱜ ᱱᱚᱣᱟ ᱟᱠᱷᱲᱟ ᱨᱮ ᱥᱟᱞᱟᱜ ᱥᱮ ᱢᱮᱱᱟᱭᱟ᱾ ᱛᱚ ᱱᱩᱭ ᱫᱚ ᱠᱟᱹᱴᱤᱡ ᱜᱤᱫᱽᱨᱟᱹ ᱠᱚ ᱵᱟᱠᱷᱨᱟ ᱛᱮ ᱡᱟᱦᱟᱸ ᱚᱱᱚᱬᱦᱮ ᱞᱟᱹᱭ ᱯᱟᱥᱱᱟᱣ ᱠᱮᱫᱟᱭ, ᱟᱸᱡᱚᱢᱟᱫ ᱵᱚᱱᱟ ᱟᱹᱰᱤ ᱱᱟᱯᱟᱭ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱵᱚᱱ ᱴᱷᱮᱱ ᱦᱤᱡᱩᱜᱼᱟ ᱟᱨ ᱱᱚᱝᱠᱟ ᱜᱮ ᱱᱚᱣᱟ ᱟᱠᱷᱲᱟ ᱨᱮ ᱚᱱᱚᱬᱦᱮ ᱟᱬᱛᱤ ᱠᱟᱛᱮ ᱟᱸᱡᱚᱢ ᱟᱵᱚᱱᱟ ᱠᱷᱮᱞᱟᱨᱟᱢ ᱢᱩᱨᱢᱩ᱾ ᱥᱟᱨᱦᱟᱣ ᱜᱮ ᱱᱚᱣᱟ ᱟᱠᱷᱲᱟ ᱯᱟᱦᱴᱟ ᱠᱷᱚᱱ᱾ ᱱᱤᱛᱚᱜ ᱫᱚ ᱟᱵᱚᱱ ᱴᱷᱮᱱ ᱦᱚᱦᱚᱣᱟᱭᱟᱵᱚᱱ ᱢᱟᱱᱚᱛᱟᱱ ᱥᱟᱜᱮᱱ ᱦᱮᱢᱵᱨᱚᱢ, ᱯᱩᱨᱩᱞᱤᱭᱟᱹ ᱠᱷᱚᱱ᱾ ᱩᱱᱤᱭᱟᱜ ᱚᱱᱚᱬᱦᱮ ᱫᱚ ᱞᱟᱹᱲᱦᱟᱹᱭ᱾ ᱡᱚᱦᱟᱨ ᱜᱮ ᱥᱟᱜᱮᱱ ᱜᱚᱢᱠᱮ᱾ ᱦᱮᱢᱵᱨᱚᱢ ᱯᱩᱨᱩᱞᱤᱭᱟᱹ ᱠᱷᱚᱱ ᱮ ᱦᱤᱡᱩᱜ ᱠᱟᱱ ᱛᱟᱵᱚᱱᱟ᱾ ᱩᱱᱤᱭᱟᱜ ᱚᱱᱚᱬᱦᱮ ᱫᱚ ᱞᱟᱹᱲᱦᱟᱹᱭ᱾ ᱡᱚᱦᱟᱨ ᱜᱮ᱾ ᱛᱮᱦᱮᱧ ᱟᱠᱷᱲᱟ ᱚᱱᱚᱬᱦᱮ ᱧᱩᱛᱩᱢ ᱫᱚ ᱡᱤᱭᱚᱱ ᱨᱮᱱᱟᱜ ᱞᱟᱹᱲᱦᱟᱹᱭ ᱨᱮ ᱫᱷᱩᱞᱟᱹᱜ ᱠᱟᱱ, ᱠᱚᱧᱮ ᱠᱚᱬ ᱜᱚᱴ ᱠᱟᱱ, ᱦᱚᱲ ᱜᱩᱸᱰᱟᱹ ᱥᱟᱠᱟᱢ ᱜᱚᱜ ᱠᱟᱱ, ᱤᱛᱠᱤ ᱤᱛᱠᱤ ᱵᱟᱱᱟᱨ ᱢᱮᱫ ᱨᱤᱫ ᱡᱟᱹᱯᱤᱫᱚᱜ᱾ ᱤᱨᱪᱤ ᱨᱮ ᱜᱩᱞᱟᱹᱣ ᱛᱮ ᱦᱚᱲᱢᱚ ᱡᱚᱵᱽᱨᱟ ᱛᱮ ᱮᱥᱠᱟᱨ ᱛᱮ ᱵᱩᱡᱷᱟᱹᱜ ᱞᱩᱠᱩᱫ ᱞᱟᱥᱮᱨ ᱟᱠᱟᱫ ᱥᱟᱢᱟᱱᱟᱢ ᱠᱟᱹᱯᱤ ᱡᱷᱟᱠ ᱡᱷᱟᱠᱚᱜ ᱠᱟᱱ, ᱞᱟᱹᱲᱦᱟᱹᱭ ᱰᱟᱹᱦᱤ ᱨᱮᱱᱟᱜ ᱠᱟᱹᱣᱢᱟᱹᱣ ᱛᱮ ᱠᱚᱲᱟᱢ ᱫᱷᱟᱠ ᱫᱷᱟᱠ ᱠᱟᱱ᱾ ᱰᱷᱤᱞᱟᱹ ᱛᱚᱣᱟ ᱵᱟᱝ ᱜᱮ ᱞᱮᱵ ᱞᱟᱦᱟᱜ, ᱯᱷᱟᱹᱫᱩᱡ ᱫᱟᱵᱚᱴ ᱯᱷᱟᱥᱠᱩᱲ ᱛᱮ ᱡᱟᱸᱜᱟ ᱜᱮ ᱵᱟᱝ ᱴᱟᱨᱦᱟᱜ᱾ ᱫᱟᱜ ᱛᱮᱛᱟᱝ ᱛᱮ ᱦᱚᱴᱚᱜ ᱨᱚᱦᱚᱲ ᱦᱤᱡᱩᱜ ᱠᱟᱱ, ᱞᱟᱸᱜᱟ ᱠᱟᱣ ᱡᱮᱞᱮᱧ ᱥᱟᱦᱮᱫ ᱦᱟᱹᱯᱤᱫ ᱦᱤᱡᱩᱜ ᱠᱟᱱ᱾ ᱵᱟᱹᱧ ᱵᱟᱰᱟᱭᱟ ᱱᱚᱣᱟ ᱞᱟᱹᱲᱦᱟᱹᱭ ᱴᱟᱨᱦᱟᱜ, ᱟᱹᱲᱤᱥᱤᱭᱟᱹ ᱟᱹᱛᱩ ᱫᱟᱜ ᱛᱮ ᱯᱟᱞᱮᱱᱤᱧ ᱵᱚᱦᱮᱞ ᱪᱟᱞᱟᱜ ᱱᱟᱹᱭ ᱜᱟᱝ᱾ ᱟᱹᱲᱤᱥ ᱫᱟᱜ ᱛᱮ ᱯᱟᱞᱮᱱᱤᱧ ᱵᱚᱦᱮᱞ ᱪᱟᱞᱟᱜ ᱱᱟᱹᱭ ᱜᱟᱝ᱾ ᱜᱚᱝᱠᱮ᱾ ᱥᱟᱜᱮᱱ ᱦᱮᱢᱵᱨᱚᱢ ᱯᱩᱨᱩᱞᱤᱭᱟᱹ ᱠᱷᱚᱱ ᱟᱵᱚᱱ ᱦᱮᱡ ᱥᱮᱴᱮᱨ ᱞᱮᱱ ᱛᱟᱦᱮᱸᱫ ᱠᱷᱟᱱᱮ ᱚᱱᱚᱬᱦᱮ ᱟᱸᱡᱚᱢᱟᱫ ᱵᱚᱱᱟᱭ ᱞᱟᱹᱲᱦᱟᱹᱭ, ᱟᱭᱟᱜ ᱚᱱᱚᱬᱦᱮ᱾ ᱞᱟᱹᱲᱦᱟᱹᱭ ᱫᱚ ᱦᱩᱭᱩᱜ ᱜᱮᱭᱟ, ᱟᱵᱚᱱᱟᱜ ᱡᱤᱵᱚᱱ ᱡᱤᱣᱤ ᱥᱟᱶ ᱛᱮᱫᱚ ᱞᱟᱹᱲᱦᱟᱹᱭ ᱜᱮ ᱥᱚᱵ ᱥᱚᱢᱚᱭ ᱛᱟᱦᱮᱱ ᱜᱮᱭᱟ, ᱱᱚᱣᱟ ᱫᱷᱟᱹᱨᱛᱤ ᱯᱩᱨᱤ ᱨᱮᱵᱚᱱ ᱦᱮᱡ ᱥᱮᱴᱮᱨ ᱟᱠᱟᱱ ᱠᱷᱟᱱ᱾ ᱟᱨ ᱞᱟᱹᱲᱦᱟᱹᱭ ᱵᱟᱝᱠᱷᱟᱱ ᱫᱚ ᱟᱵᱚᱱᱟᱜ ᱡᱟᱦᱟᱱ ᱠᱟᱹᱢᱤ ᱜᱮ ᱵᱟᱝ ᱥᱟᱠᱥᱮᱥᱚᱜᱼᱟ᱾ ᱦᱩᱰᱤᱧ ᱦᱩᱰᱤᱧ ᱞᱟᱹᱲᱦᱟᱹᱭ ᱠᱷᱚᱱ ᱥᱮᱬᱟ ᱥᱮᱬᱟ ᱞᱟᱹᱲᱦᱟᱹᱭ, ᱠᱟᱹᱴᱤᱡ ᱠᱟᱹᱴᱤᱡ ᱠᱟᱛᱷᱟ ᱠᱷᱚᱱ ᱥᱮᱬᱟ ᱥᱮᱬᱟ ᱠᱟᱛᱷᱟ ᱨᱚᱲ, ᱱᱚᱣᱟ ᱠᱚᱫᱚ ᱟᱨ ᱵᱟᱹᱭ ᱵᱟᱹᱭ ᱛᱮ ᱠᱤᱱᱛᱩ ᱱᱚᱣᱟ ᱠᱚᱫᱚ ᱵᱚᱱ ᱟᱵᱚᱱᱟᱜ ᱢᱚᱱᱮ ᱡᱤᱣᱤ ᱨᱮ ᱦᱟᱱᱮ ᱮᱱᱟᱝ ᱠᱷᱚᱱ ᱡᱚᱢ ᱧᱩ ᱞᱟᱹᱜᱤᱫ, ᱥᱮᱸᱫᱽᱨᱟ ᱞᱟᱹᱜᱤᱫ ᱛᱮ ᱱᱚᱣᱟ ᱞᱟᱹᱲᱦᱟᱹᱭ ᱫᱚ ᱪᱟᱞᱟᱜ ᱠᱟᱱ ᱜᱮᱭᱟ᱾ ᱞᱟᱹᱲᱦᱟᱹᱭ ᱥᱟᱜᱮᱱ ᱦᱮᱢᱵᱨᱚᱢ ᱟᱵᱚᱱ ᱚᱱᱚᱬᱦᱮ ᱟᱬᱛᱤ ᱟᱸᱡᱚᱢᱟᱫ ᱵᱚᱱ ᱠᱟᱹᱴᱤᱡ ᱨᱟᱹᱥᱠᱟᱹ ᱜᱮ ᱟᱹᱭᱠᱟᱹᱣ ᱧᱟᱢ ᱮᱱᱟ᱾ ᱢᱟ ᱮᱱᱠᱷᱟᱱ ᱟᱹᱰᱤ ᱟᱭᱢᱟ ᱥᱟᱨᱦᱟᱣ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱱᱤᱛᱚᱜ ᱫᱚᱵᱚᱱ ᱦᱚᱦᱚᱭᱟ ᱫᱷᱤᱨᱮᱱᱫᱨᱚᱱᱟᱛᱷ ᱢᱩᱨᱢᱩ, ᱢᱟᱱᱠᱚᱨ ᱠᱚᱞᱮᱡᱽ, ᱵᱚᱨᱫᱷᱚᱢᱟᱱ ᱠᱷᱚᱱ᱾ ᱫᱷᱤᱨᱮᱱᱫᱨᱚᱱᱟᱛᱷ ᱢᱩᱨᱢᱩ, ᱢᱟᱱᱠᱚᱨ ᱠᱚᱞᱮᱡᱽ, ᱵᱚᱨᱫᱷᱚᱢᱟᱱ ᱠᱷᱚᱱ᱾ ᱥᱤᱸᱜᱟᱹᱲ ᱵᱮᱲᱟ ᱨᱮᱭᱟᱜ ᱚᱱᱚᱬᱦᱮ ᱯᱟᱲᱦᱟᱣ ᱟᱠᱷᱲᱟ ᱨᱮ, ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱢᱟᱹᱱᱟᱱ ᱜᱚᱢᱠᱮ ᱠᱚ, ᱤᱧᱟᱹᱜ ᱥᱟᱺᱜᱤᱧ ᱠᱷᱚᱱ ᱜᱮ ᱚᱛ ᱡᱟᱯᱟᱜ ᱜᱚᱰ ᱡᱚᱦᱟᱨ᱾ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱮᱢ ᱠᱟᱛᱮ ᱤᱧᱟᱹᱜ ᱚᱞᱛᱮ ᱚᱱᱚᱬᱦᱮ ᱧᱩᱛᱩᱢ ᱟᱢᱛᱮ ᱠᱩᱞᱤᱜ ᱢᱮ, ᱤᱧ ᱜᱮ ᱫᱷᱤᱨᱮᱱᱫᱨᱚᱱᱟᱛᱷ ᱢᱩᱨᱢᱩ᱾ ᱩᱭᱦᱟᱹᱨᱟᱢ, 10 ᱥᱮᱨᱢᱟ ᱯᱟᱨᱚᱢ ᱠᱟᱛᱮ ᱩᱲᱫᱟᱹᱝ ᱜᱮ ᱛᱟᱦᱮᱸ ᱠᱟᱛᱮ ᱡᱟᱹᱱᱩᱢ ᱡᱷᱟᱱᱴᱤ ᱠᱚᱨᱮ ᱠᱟᱠᱲᱟ ᱥᱮᱸᱫᱽᱨᱟ, ᱵᱟᱵᱮᱨ ᱯᱷᱟᱹᱲᱪᱟᱹᱜ ᱟᱜ, ᱦᱚᱞ ᱰᱚᱜᱽ ᱨᱮ ᱞᱚᱥᱚᱫ ᱰᱷᱩᱸᱵᱟᱹᱜ ᱡᱟᱹᱱᱩᱢ ᱥᱟᱨ, ᱟᱨ ᱫᱟ ᱥᱤᱛᱩᱝ ᱛᱤᱠᱤᱱ ᱵᱮᱲᱟ ᱜᱟᱛᱮ ᱠᱚ ᱥᱟᱶ ᱡᱟᱨᱟᱞ ᱥᱤᱛᱩᱝ ᱨᱮ ᱩᱲᱫᱟᱹᱝ ᱜᱮ ᱰᱚᱨᱟ ᱵᱟᱹᱱᱩᱜ ᱠᱟᱰᱟ ᱵᱟᱡ ᱰᱩᱭᱞᱟᱹᱝ ᱥᱟᱵ ᱠᱟᱛᱮ ᱪᱩᱯᱤ ᱨᱮ ᱠᱟᱰᱮᱡ ᱠᱟᱛᱮ ᱟᱲᱟᱜ, ᱟᱨ ᱵᱟᱝᱠᱷᱟᱱ ᱥᱟᱠᱟᱢ ᱜᱷᱩᱲᱤ ᱵᱮᱱᱟᱣ ᱠᱟᱛᱮ ᱥᱟᱨᱟ ᱥᱤᱛᱩᱝ ᱯᱟᱲᱟᱜ ᱰᱟᱹᱦᱤ ᱨᱮ᱾ ᱩᱭᱦᱟᱹᱨᱟᱢ ᱠᱟᱹᱱᱟᱹᱧ, ᱚᱱᱮ ᱛᱚ ᱱᱮᱜᱮ ᱫᱤᱥᱚᱢ ᱯᱷᱩᱨᱜᱟᱹᱞ ᱫᱮᱞᱟ ᱫᱤᱞᱤ᱾ ᱚᱱᱟ ᱵᱩᱠᱟᱹ ᱛᱚᱯᱟ ᱟᱛᱳ ᱡᱟᱦᱟᱸ ᱨᱮ ᱟᱢᱮᱢ ᱦᱟᱨᱟ ᱟᱠᱟᱱᱟ, ᱚᱱᱟ ᱠᱩᱞᱦᱤ ᱫᱷᱩᱲᱤ ᱨᱮ ᱦᱟᱴᱠᱟᱯᱟᱴᱤ ᱫᱤᱞᱚᱢ ᱠᱩᱲᱤ, ᱪᱟᱞᱟ ᱜᱩᱴᱤ, ᱠᱩᱲᱤᱭᱟᱹ, ᱰᱟᱹᱸᱰᱤᱭᱟᱹ, ᱜᱩᱴᱤ ᱟᱨ ᱜᱮᱸᱫᱟᱜ ᱚᱲᱮᱡ ᱵᱚᱞ ᱠᱷᱮᱞᱳᱰ ᱛᱮ ᱫᱟᱨᱮ ᱨᱮᱭᱟᱜ ᱡᱚ ᱵᱤᱞᱤ ᱟᱨ ᱵᱤᱨ ᱨᱮᱭᱟᱜ ᱩᱫ ᱯᱩᱴᱠᱟᱹ ᱛᱮᱨᱮᱞ ᱛᱟᱨᱚᱵ, ᱵᱟᱹᱭᱦᱟᱹᱲ ᱨᱮᱱ ᱦᱟᱹᱠᱩ ᱠᱟᱴᱠᱚᱢ ᱡᱟᱹᱯᱩᱫ ᱩᱯᱤ ᱡᱚᱢ ᱠᱟᱛᱮᱢ ᱦᱟᱨᱟ ᱟᱠᱟᱱᱟ᱾ ᱠᱩᱞᱦᱤ ᱢᱩᱪᱟᱹᱫ ᱤᱛᱩᱱ ᱟᱥᱲᱟ ᱨᱮ ᱟᱬᱜᱚᱢ ᱞᱮᱠᱟᱱ ᱨᱩᱴᱤ ᱞᱚᱵᱛᱮ ᱵᱤᱱ ᱥᱩᱱᱩᱢ ᱥᱮᱸᱫᱮᱡ, ᱦᱟᱡᱟᱨ ᱪᱟᱜᱟᱲ ᱯᱟᱹᱴᱭᱟᱹ ᱥᱟᱵ ᱠᱷᱚᱵᱚᱨ ᱠᱟᱛᱮ, ᱵᱤᱱ ᱢᱚᱞᱟᱴ ᱫᱷᱟᱫᱽᱨᱟ ᱯᱚᱛᱚᱵ ᱠᱷᱚᱵᱚᱨ ᱠᱟᱛᱮ ᱯᱟᱲᱦᱟᱣ ᱟᱠᱟᱱ ᱟᱢ ᱛᱮ ᱠᱩᱞᱤᱜ ᱢᱮᱥᱮ, ᱪᱮᱫ ᱞᱮᱠᱟᱢ ᱛᱟᱦᱮᱸ ᱠᱟᱱᱟ? ᱛᱟᱞᱟᱱᱟ ᱥᱮᱪᱮᱫ ᱞᱟᱹᱜᱤᱫ ᱦᱳᱥᱴᱮᱞ ᱨᱮ ᱫᱤᱱᱟᱹᱢ ᱠᱚᱸᱰᱷᱟ ᱟᱨ ᱟᱹᱞᱩ ᱩᱛᱩ, ᱚᱠᱟ ᱫᱤᱱ ᱧᱮᱞ ᱟᱠᱟᱫᱟᱢ ᱦᱟᱹᱠᱩ ᱡᱮᱞ? ᱦᱳᱥᱴᱮᱞ ᱨᱮ ᱮᱸᱰᱮᱞ ᱟᱠᱟᱫᱟᱢ ᱥᱟᱨᱜᱟ ᱟᱨ ᱩᱨᱩᱡ ᱦᱚᱱ ᱥᱮᱸᱫᱽᱨᱟ, ᱵᱟᱹᱨᱩᱰᱟᱝ ᱠᱷᱚᱱ ᱦᱟᱹᱠᱩ ᱠᱟᱴᱠᱚᱢ, ᱵᱷᱩᱜᱟᱹᱜ ᱪᱩᱴᱟᱹ ᱨᱮᱫᱚ ᱥᱤᱸᱜᱟᱹᱲ ᱢᱤᱴᱤᱝ᱾ ᱟᱢᱛᱮ ᱠᱩᱞᱤᱜ ᱢᱮᱥᱮ᱾ 17 ᱥᱮᱨᱢᱟ ᱛᱟᱭᱚᱢ ᱚᱠᱟᱨᱮ ᱥᱚᱱᱚᱛ ᱞᱟᱯᱷᱟᱝ ᱥᱮᱪᱮᱫ? ᱪᱮᱫ ᱞᱮᱠᱟ ᱠᱟᱛᱮᱢ ᱥᱮᱪᱮᱫ ᱞᱮᱱᱟ? ᱜᱩᱛᱤᱭᱮᱱᱟᱢ ᱥᱚᱨᱠᱟᱨ ᱴᱷᱮᱱ᱾ ᱜᱤᱫᱽᱨᱟᱹ ᱢᱟᱹᱭᱡᱩ ᱜᱷᱮᱸᱴ ᱯᱚᱴᱚᱢ, ᱯᱚᱴᱚᱢᱮᱢ ᱥᱟᱶ ᱠᱮᱫᱟ, ᱯᱤᱰᱜᱟᱹᱣ ᱮᱱᱟᱢ, ᱠᱟᱢᱥᱟᱣ ᱮᱱᱟᱢ ᱢᱮᱲᱦᱮᱫ ᱥᱟᱫᱚᱢ ᱛᱮ᱾ ᱟᱢᱛᱮ ᱠᱩᱞᱤᱜ ᱢᱮᱥᱮ, ᱟᱛᱩ ᱨᱮᱱ ᱢᱟᱹᱡᱷᱤ ᱵᱟᱵᱟ ᱢᱟᱪ ᱟᱠᱟᱱᱟᱭ ᱥᱮ ᱵᱟᱝ? ᱟᱛᱩ ᱚᱲᱟᱜ ᱟᱸᱫᱷᱟ ᱯᱟᱹᱛᱭᱟᱹᱣ ᱦᱟᱹᱥᱤᱫ ᱟᱠᱟᱱᱟ ᱥᱮ ᱵᱟᱝ? ᱫᱷᱚᱨᱚᱢ ᱠᱚᱨᱚᱢ ᱟᱹᱨᱤᱪᱟᱹᱞᱤ ᱡᱤᱭᱟᱹᱣ ᱢᱮᱱᱟᱜᱼᱟ ᱥᱮ ᱵᱟᱝ? ᱟᱛᱩ ᱨᱮᱭᱟᱜ ᱠᱩᱞᱦᱤ ᱫᱟᱜ ᱫᱤᱱ ᱞᱚᱥᱚᱫ, ᱥᱤᱛᱩᱝ ᱫᱤᱱ ᱨᱮ ᱯᱟᱲᱟᱜᱚᱜ ᱠᱟᱱᱟ ᱥᱮ ᱵᱟᱝ? ᱟᱢᱨᱮᱱ ᱡᱟᱹᱛ ᱵᱷᱟᱹᱭ, ᱟᱛᱩ ᱨᱮᱱ ᱡᱤᱨᱟᱹ ᱰᱟᱹᱨ, ᱠᱟᱨᱟᱢ ᱰᱟᱹᱨ ᱥᱮᱪᱮᱫ ᱢᱟᱨᱥᱟᱞ ᱛᱮᱠᱚ ᱟᱨᱥᱟᱞᱚᱜ ᱠᱟᱱᱟ ᱥᱮ ᱵᱟᱝ? ᱡᱚᱢᱟᱜ ᱧᱩᱣᱟᱜ ᱨᱮᱠᱚ ᱡᱮᱞᱮᱧᱚᱜ ᱠᱟᱱᱟ ᱥᱮ ᱵᱟᱝ? ᱟᱢᱛᱮ ᱠᱩᱞᱤᱜ ᱢᱮᱥᱮ, ᱟᱛᱩ ᱨᱮᱱ ᱦᱟᱲᱟᱢ ᱰᱟᱝᱨᱤ ᱦᱟᱱᱟ ᱯᱩᱨᱤ ᱞᱮᱱ ᱨᱮ ᱩᱥᱩᱞ ᱯᱤᱸᱰᱟᱹ ᱠᱚ ᱪᱟᱞᱟᱜ ᱠᱟᱱᱟ ᱥᱮ ᱵᱟᱝ? ᱩᱱᱤ ᱞᱚ ᱥᱟᱨᱮᱡ ᱦᱚᱲᱟᱜ ᱯᱟᱹᱣᱨᱟᱹ ᱦᱟᱺᱰᱤ ᱟᱹᱠᱷᱨᱤᱧᱚᱜ ᱠᱟᱱᱟ ᱥᱮ ᱵᱟᱝ? ᱯᱚᱨᱚᱵᱽ ᱨᱮ ᱯᱤᱱᱟᱹᱭ ᱨᱮ ᱰᱤᱡᱮ ᱵᱚᱠᱥ ᱥᱟᱰᱮ ᱠᱟᱱᱟ ᱥᱮ ᱵᱟᱝ? ᱟᱢᱛᱮ ᱠᱩᱞᱤᱜ ᱢᱮᱥᱮ, ᱢᱟᱪᱮᱫ ᱠᱟᱱᱟᱢ? ᱢᱟᱪᱮᱫ ᱨᱮᱭᱟᱜ ᱚᱱᱟ ᱜᱩᱱᱟᱱ ᱢᱮᱱᱟᱜ ᱛᱟᱢᱟ ᱥᱮ ᱵᱟᱝ? ᱟᱢᱟᱜ ᱠᱚᱲᱟᱢ ᱨᱮ ᱟᱸᱫᱷᱟ ᱯᱟᱹᱛᱭᱟᱹᱣ ᱵᱟᱥᱟ ᱟᱠᱟᱱᱟ ᱥᱮ ᱵᱟᱝ? ᱞᱟᱹᱭᱚᱜ ᱠᱟᱱᱟᱢ ᱟᱹᱨᱤ ᱨᱤᱭᱤᱡ, ᱥᱟᱬᱮᱥ ᱨᱤᱭᱤᱡ, ᱵᱟᱹᱱᱤᱡᱽ ᱨᱤᱭᱤᱡ ᱢᱟᱪᱮᱫ ᱠᱟᱱᱟᱢ, ᱱᱚᱛᱮ ᱯᱟᱲᱟᱜ ᱢᱚᱪᱟᱢ ᱫᱷᱟᱲᱟᱯᱮᱫᱟ, ᱩᱱᱤᱭᱟᱜ ᱚᱝ ᱛᱮ ᱞᱟᱡ ᱜᱮ ᱯᱷᱩᱞᱟᱹᱜ ᱠᱟᱱ, ᱫᱟᱜ ᱜᱮ ᱯᱟᱨᱚᱢᱚᱜ ᱠᱟᱱ᱾ ᱟᱢᱛᱮ ᱠᱩᱞᱤᱜ ᱢᱮᱥᱮ, ᱟᱢᱟᱜ ᱠᱟᱹᱢᱤ ᱟᱢᱛᱮᱢ ᱯᱩᱨᱟᱹᱣ ᱮᱫᱟ ᱥᱮ ᱵᱟᱝ? ᱪᱮᱫ ᱞᱮᱠᱟᱛᱮ ᱟᱵᱚ ᱫᱤᱥᱚᱢ ᱞᱟᱦᱟ ᱪᱟᱞᱟᱜᱼᱟ ᱥᱮ ᱵᱟᱝ? ᱟᱢᱛᱮ ᱠᱩᱞᱤᱜ ᱢᱮ, ᱵᱟᱝᱠᱷᱟᱱ ᱞᱚᱦᱚᱢᱚᱜ ᱢᱮ᱾ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾ ᱢᱤᱭᱩᱴ ᱜᱮᱭᱟ ᱜᱚᱢᱠᱮ, ᱢᱤᱭᱩᱴ ᱜᱮᱭᱟ᱾ ᱢᱟᱱᱚᱛᱟᱱ ᱫᱷᱤᱨᱮᱱᱫᱨᱚᱱᱟᱛᱷ ᱢᱩᱨᱢᱩ, ᱵᱚᱨᱫᱷᱚᱢᱟᱱ ᱠᱷᱚᱱ, ᱢᱟᱱᱠᱚᱲ ᱠᱚᱞᱮᱡᱽ, ᱚᱸᱰᱮ ᱠᱷᱚᱱ ᱦᱮᱡ ᱞᱮᱱᱟ ᱱᱚᱣᱟ ᱟᱠᱷᱲᱟ ᱨᱮ᱾ ᱛᱚ ᱩᱱᱤᱭᱟᱜ ᱚᱞ ᱚᱱᱚᱬᱦᱮ ᱫᱚ ᱛᱟᱦᱮᱸ ᱠᱟᱱᱟ ᱟᱢᱛᱮ ᱠᱩᱞᱤᱜ ᱢᱮ᱾ ᱦᱮᱸ, ᱟᱢᱛᱮ ᱠᱩᱞᱤ ᱫᱚ ᱡᱚᱛᱚ ᱦᱚᱲ ᱜᱮ ᱵᱟᱢ ᱠᱩᱞᱤ ᱞᱮᱱᱠᱷᱟᱱ, ᱱᱚᱣᱟ ᱚᱱᱛᱚᱨ ᱵᱷᱤᱛᱤᱨ ᱨᱮ ᱵᱟᱨᱭᱟ ᱢᱮᱱᱟᱜᱼᱟ ᱟᱵᱚᱱᱟᱜ ᱢᱚᱱᱮ ᱡᱤᱣᱤ, ᱦᱳᱭ ᱟᱨ ᱵᱟᱝ᱾ ᱱᱚᱣᱟ ᱵᱟᱝ ᱟᱨ ᱦᱳᱭ ᱵᱷᱤᱛᱤᱨ ᱨᱮ ᱠᱩᱠᱞᱤ ᱫᱚ ᱛᱟᱦᱮᱱ ᱜᱮᱭᱟ᱾ ᱚᱱᱟ ᱛᱮᱜᱮ ᱠᱤᱱᱛᱩ ᱱᱚᱣᱟ ᱫᱷᱟᱹᱨᱛᱤ ᱨᱮᱱᱟᱜ ᱯᱨᱚᱛᱮᱠᱴᱤ ᱠᱟᱹᱢᱤ ᱠᱚᱫᱚ ᱤᱭᱟᱹᱜ ᱠᱟᱱᱟ, ᱠᱟᱹᱢᱤ ᱪᱟᱞᱟᱜ ᱠᱟᱱᱟ, ᱟᱵᱚ ᱵᱚᱱ ᱠᱟᱹᱢᱤ ᱤᱫᱤᱭᱮᱫᱟ᱾ ᱚᱱᱟᱜᱮ ᱟᱢᱛᱮ ᱠᱩᱞᱤᱜ ᱢᱮ, ᱚᱠᱟᱴᱟᱜ ᱵᱩᱜᱤ, ᱚᱠᱟᱴᱟᱜ ᱵᱟᱹᱲᱤᱡ᱾ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱ ᱴᱷᱮᱱᱮ ᱞᱟᱹᱭ ᱥᱚᱫᱚᱨ ᱠᱮᱫᱟ᱾ ᱚᱱᱟ ᱛᱤᱥ ᱥᱚᱫᱚᱨᱟᱜ ᱵᱚᱱᱟᱭ ᱢᱟᱱ ᱫᱷᱤᱨᱮᱱᱫᱨᱚᱱᱟᱛᱷ ᱢᱩᱨᱢᱩ᱾ ᱟᱭᱢᱟ ᱥᱟᱨᱦᱟᱣ᱾ ᱱᱤᱛᱚᱜ ᱫᱚ ᱟᱹᱰᱤ ᱜᱷᱟᱹᱲᱤᱡ ᱜᱮ ᱚᱱᱚᱬᱦᱮ ᱵᱚᱱ ᱟᱸᱡᱚᱢ ᱠᱮᱫᱟ᱾ ᱟᱫᱚ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱢᱟᱱᱚᱛᱟᱱ ᱢᱟᱱᱥᱤᱝ ᱥᱚᱨᱮᱱ, ᱡᱷᱟᱲᱜᱨᱟᱢ, ᱩᱱᱤ ᱟᱵᱚᱱ ᱴᱷᱮᱱ ᱢᱤᱫᱴᱟᱝ ᱥᱮᱨᱮᱧ ᱮ ᱟᱸᱡᱚᱢ ᱟᱵᱚᱱᱟ᱾ ᱢᱟᱱᱥᱤᱝ ᱥᱚᱨᱮᱱ, ᱢᱟ ᱮᱱᱠᱷᱟᱱ ᱥᱮᱨᱮᱧ ᱟᱢ ᱟᱞᱮ ᱟᱸᱡᱚᱢ ᱟᱞᱮ ᱢᱤᱫᱴᱟᱝ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱛᱮᱦᱮᱧᱟᱜ ᱟᱠᱷᱲᱟ ᱨᱮ ᱥᱟᱨᱦᱟᱣ ᱡᱚᱦᱟᱨ᱾ ᱢᱟ ᱮᱱᱠᱷᱟᱱ ᱛᱮᱦᱮᱧ ᱫᱚ ᱢᱤᱫᱴᱟᱝ ᱫᱚᱝ ᱥᱮᱨᱮᱧ ᱤᱧ ᱟᱸᱡᱚᱢ ᱟᱵᱚᱱ ᱠᱟᱱᱟ᱾ ᱫᱟᱨᱮ ᱪᱮᱛᱟᱱ ᱢᱟᱹᱞᱤ ᱵᱟᱦᱟ ᱫᱚᱞᱚ ᱫᱚᱞᱚ᱾ ᱫᱟᱜ ᱡᱟᱹᱯᱩᱫ ᱨᱮ ᱥᱟᱦᱟᱣ ᱟᱠᱟᱱ᱾ ᱚᱠᱚᱭ ᱴᱩᱣᱟᱹᱨ ᱟᱠᱟᱱ ᱩᱱᱤ ᱵᱟᱰᱟᱭ ᱟᱠᱟᱱ, ᱨᱮᱭᱟᱲ ᱨᱟᱵᱟᱝ ᱦᱚᱭᱚ ᱨᱮ ᱥᱟᱦᱟᱣ ᱟᱠᱟᱱ, ᱨᱮᱭᱟᱲ ᱨᱟᱵᱟᱝ ᱦᱚᱭᱚ ᱨᱮ ᱥᱟᱦᱟᱣ ᱟᱠᱟᱱ᱾ ᱦᱚᱨ ᱪᱮᱛᱟᱱ ᱦᱚᱨ ᱫᱚᱨᱮ ᱞᱤᱜᱤᱲ ᱞᱤᱜᱤᱲ, ᱫᱟᱨᱮ ᱪᱮᱛᱟᱱ ᱢᱟᱹᱨᱤ ᱵᱟᱦᱟ ᱫᱚᱞᱚᱠ ᱫᱚᱞᱚᱠ, ᱫᱟᱨᱮ ᱪᱮᱛᱟᱱ ᱢᱟᱹᱨᱤ ᱵᱟᱦᱟ ᱫᱚᱞᱚᱠ ᱫᱚᱞᱚᱠ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ, ᱟᱵᱚᱱ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ, ᱟᱹᱰᱤ ᱱᱤᱴᱷᱩᱨ ᱨᱟᱦᱟ ᱛᱮᱜᱮ᱾ ᱡᱟᱣ ᱠᱷᱚᱱ ᱜᱮ ᱱᱩᱭ ᱥᱮᱨᱮᱧ ᱨᱩᱥᱤᱠᱟ ᱫᱚ ᱟᱵᱚᱱ ᱴᱷᱮᱱᱮ ᱦᱮᱡ ᱵᱟᱲᱟᱜ ᱠᱟᱱ ᱜᱮᱭᱟ ᱱᱟᱝ ᱦᱟᱱᱮ ᱮᱱᱟᱝ ᱠᱷᱚᱱ᱾ ᱱᱚᱣᱟ ᱟᱠᱷᱲᱟᱭ ᱡᱚᱜᱟᱣ ᱞᱟᱹᱜᱤᱫ ᱛᱮᱜᱮ ᱩᱱᱤ ᱫᱚ ᱢᱮᱱᱟᱭ ᱜᱮ ᱛᱟᱵᱚᱱᱟ ᱢᱤᱫ ᱞᱮᱛᱟᱲ ᱜᱮ᱾ ᱢᱟᱱᱚᱛᱟᱱ ᱢᱟᱱᱥᱤᱝ ᱥᱚᱨᱮᱱ, ᱥᱟᱭ ᱥᱟᱭ ᱱᱩᱭ ᱦᱚᱸ ᱟᱵᱚᱱ ᱱᱚᱣᱟ ᱟᱠᱷᱲᱟ ᱯᱟᱦᱴᱟ ᱠᱷᱚᱱ ᱥᱟᱨᱦᱟᱣ ᱪᱟᱞᱟᱭ ᱦᱩᱭᱩᱜ ᱠᱟᱱᱟ᱾ ᱟᱨᱦᱚᱸ ᱦᱟᱯᱮᱱ ᱫᱤᱱ ᱨᱮ ᱱᱚᱝᱠᱟ ᱜᱮ ᱱᱚᱣᱟ ᱟᱠᱷᱲᱟ ᱨᱮ ᱦᱮᱡ ᱥᱮᱴᱮᱨᱚᱜ ᱛᱟᱵᱚᱱᱟᱭ᱾ ᱢᱤᱫ ᱰᱚᱸᱰᱮᱠ ᱠᱟᱹᱴᱤᱡ ᱛᱷᱤᱨ ᱧᱚᱜ ᱵᱤᱱ ᱦᱟᱸᱜ᱾ ᱢᱟᱱᱥᱤᱝ ᱥᱚᱨᱮᱱ, ᱥᱟᱨᱦᱟᱣ ᱜᱮ᱾ ᱱᱤᱛᱚᱜ ᱫᱚ ᱱᱤᱛᱚᱜ ᱫᱚ ᱢᱟᱱᱚᱛᱟᱱᱤᱭᱟᱹ, ᱢᱟᱱᱚᱛᱤᱭᱟᱹ ᱥᱤᱵᱟᱱᱤ ᱢᱩᱨᱢᱩ ᱯᱩᱨᱩᱞᱤᱭᱟᱹ ᱠᱷᱚᱱᱮ ᱦᱤᱡᱩᱜ ᱠᱟᱱ ᱛᱟᱵᱚᱱᱟ᱾ ᱩᱱᱤᱭᱟᱜ ᱚᱱᱚᱬᱦᱮ ᱫᱚ ᱦᱤᱸᱫᱤᱡ᱾ ᱢᱟᱱᱚᱛᱤᱭᱟᱹ ᱥᱤᱵᱟᱱᱤ ᱢᱩᱨᱢᱩ ᱯᱩᱨᱩᱞᱤᱭᱟᱹ ᱠᱷᱚᱱᱮ ᱦᱤᱡᱩᱜ ᱠᱟᱱᱟ᱾ ᱩᱱᱤᱭᱟᱜ ᱚᱱᱚᱬᱦᱮ ᱫᱚ ᱦᱤᱸᱫᱤᱡ᱾ ᱢᱟᱱᱚᱛᱤᱭᱟᱹ ᱥᱤᱵᱟᱱᱤ ᱢᱩᱨᱢᱩ, ᱯᱩᱨᱩᱞᱤᱭᱟᱹ᱾ ᱩᱱᱤ ᱵᱟᱭ ᱦᱮᱡ ᱫᱟᱲᱮ ᱠᱟᱣᱫᱟ ᱜᱚᱢᱠᱮ᱾ ᱛᱟᱦᱞᱮ ᱞᱟᱦᱟ ᱥᱮᱫ ᱪᱟᱞᱟᱣ ᱤᱫᱤᱜ ᱟᱱᱟᱝ ᱟᱵᱚᱱᱟᱜ ᱟᱨᱚ ᱡᱟᱦᱟᱸᱭ ᱟᱹᱰᱤ ᱩᱲᱤᱥᱥᱟ ᱠᱷᱚᱱᱮ ᱢᱮᱱᱟᱭ ᱛᱟᱵᱚᱱᱟ ᱢᱤᱫᱴᱟᱝ ᱚᱱᱚᱲᱦᱤᱭᱟᱹ, ᱡᱟᱣ ᱠᱷᱚᱱ ᱜᱮ ᱱᱩᱭ ᱫᱚ ᱟᱵᱚᱱᱟᱜ ᱱᱚᱣᱟ ᱚᱱᱚᱲᱦᱮ ᱨᱮ ᱥᱟᱹᱠᱷᱤ ᱥᱚᱵᱷᱟ ᱞᱟᱹᱜᱤᱫ ᱛᱮ, ᱚᱱᱚᱲᱦᱮ ᱯᱟᱲᱦᱟᱣ ᱞᱟᱹᱜᱤᱫ ᱛᱮ ᱦᱮᱡ ᱥᱮᱴᱮᱨᱚᱜ ᱜᱮᱭᱟᱭ᱾ ᱟᱨ ᱱᱤᱛᱚᱜ ᱦᱚᱸ ᱛᱮᱦᱮᱧ ᱦᱚᱸ ᱦᱮᱡ ᱥᱮᱴᱮᱨ ᱟᱠᱟᱱ ᱛᱟᱵᱚᱱᱟ ᱢᱟᱱᱚᱛᱟᱱ ᱵᱷᱩᱵᱚᱱᱮᱥᱥᱚᱨ ᱩᱲᱤᱥᱥᱟ ᱠᱷᱚᱱ ᱢᱟᱱᱚᱛᱟᱱ ᱫᱟᱥᱚᱢᱚᱛ ᱢᱩᱨᱢᱩ᱾ ᱩᱱᱤᱭᱟᱜ ᱚᱱᱚᱲᱦᱮ ᱫᱚ ᱡᱷᱟᱨᱱᱟ ᱫᱟᱜ᱾ ᱫᱟᱥᱚᱢᱚᱛ ᱛᱮᱦᱮᱧᱟᱜ 38 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣ ᱪᱟᱞ ᱞᱮᱠᱟᱛᱮ ᱥᱮᱞᱮᱫ ᱟᱠᱟᱱ ᱢᱟᱱᱚᱛᱟᱱ ᱥᱩᱠᱫᱮᱵ ᱦᱮᱢᱵᱨᱚᱢ ᱟᱨ ᱥᱚᱦᱮᱫ ᱠᱚ, ᱥᱟᱱᱟᱢ ᱠᱚᱜᱮ ᱤᱧᱟᱹᱜ ᱜᱩᱱ ᱢᱟᱱᱚᱛ ᱡᱚᱲᱛᱤ ᱜᱚᱰ ᱡᱚᱦᱟᱨ᱾ ᱚᱱᱟ ᱥᱟᱶᱛᱮ ᱥᱮᱞᱮᱫ ᱟᱠᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ, ᱢᱟᱨᱟᱝ ᱠᱚᱫᱚ ᱤᱧᱟᱹᱜ ᱡᱚᱲᱛᱤ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱠᱮᱜᱼᱟ᱾ ᱛᱮᱦᱮᱧ ᱥᱟᱹᱜᱩᱱ ᱥᱤᱸᱜᱟᱹᱲ ᱚᱠᱛᱚ ᱨᱮ ᱟᱯᱮ ᱠᱚ ᱥᱟᱢᱟᱝ ᱨᱮ ᱜᱟᱵᱟᱱ ᱟᱠᱟᱫ ᱤᱧ ᱚᱱᱚᱬᱦᱮ ᱡᱷᱟᱨᱱᱟ ᱫᱟᱜ ᱯᱟᱲᱦᱟᱣ ᱠᱟᱛᱮᱧ ᱵᱟᱲᱟᱭ ᱦᱚᱪᱚᱭᱮᱫ ᱵᱚᱱᱟ᱾ ᱵᱩᱨᱩ ᱥᱚᱸᱜᱷᱟ ᱠᱷᱚᱱᱟᱜ ᱜᱮ, ᱫᱷᱤᱨᱤ ᱫᱟᱸᱫᱷᱮᱨ ᱠᱷᱚᱱᱟᱜ ᱜᱮ, ᱡᱷᱟᱨᱱᱟ ᱫᱟᱜ ᱫᱚ ᱥᱚᱠᱚᱲ ᱵᱚᱠᱚᱲ ᱜᱮ ᱞᱟᱛᱟᱨ ᱛᱮ ᱞᱤᱸᱡᱤ ᱟᱬᱜᱚᱱ ᱜᱮ᱾ ᱵᱟᱝ ᱫᱚ ᱨᱟᱹᱥᱠᱟᱹ ᱡᱟᱞᱟᱛᱮ, ᱵᱟᱝ ᱫᱚ ᱫᱩᱠ ᱡᱟᱞᱟᱛᱮ, ᱥᱚᱠᱚᱲ ᱵᱚᱠᱚᱲ ᱥᱟᱰᱮᱭᱟᱛᱮ ᱜᱮ, ᱞᱤᱸᱡᱤᱭᱟᱛᱮ ᱜᱮ, ᱞᱤᱸᱡᱤᱭᱟᱛᱮ ᱜᱮ ᱛᱟᱦᱮᱱ ᱜᱮ᱾ ᱥᱚᱠᱚᱲ ᱵᱚᱠᱚᱲ ᱥᱟᱰᱮ ᱟᱸᱡᱚᱢ ᱛᱮ ᱦᱚᱲ ᱠᱚ ᱥᱮᱴᱮᱨᱚᱜ ᱡᱷᱟᱨᱱᱟ ᱯᱷᱮᱰ ᱛᱮ, ᱢᱚᱱᱮ ᱡᱤᱣᱤ ᱠᱚ ᱨᱟᱹᱥᱠᱟᱹᱭ ᱧᱮᱞᱛᱮ, ᱡᱷᱟᱨᱱᱟ ᱫᱟᱜ ᱞᱤᱸᱡᱤ ᱧᱮᱞᱛᱮ᱾ ᱡᱷᱟᱨᱱᱟ ᱫᱟᱜ ᱨᱮᱱᱟᱝ ᱢᱚᱱᱮ ᱡᱤᱣᱤ ᱫᱚ ᱦᱚᱲ ᱫᱚ ᱵᱟᱝ ᱠᱚ ᱵᱟᱲᱟᱭ, ᱟᱡᱟᱜ ᱫᱩᱠ ᱫᱚ ᱟᱱᱴᱮᱫ ᱯᱟᱱᱴᱮᱫ ᱞᱤᱸᱡᱤ ᱠᱟᱛᱮ ᱜᱮ ᱫᱚᱨᱭᱟ ᱨᱮ ᱢᱮᱥᱟᱜ ᱞᱟᱹᱜᱤᱫ ᱜᱮ᱾ ᱡᱷᱟᱨᱱᱟ ᱫᱟᱜ ᱨᱮᱱᱟᱝ ᱢᱚᱱᱮ ᱡᱤᱣᱤ ᱫᱚ ᱫᱚᱨᱭᱟ ᱨᱮ ᱢᱮᱥᱟᱜ ᱞᱟᱹᱜᱤᱫ ᱫᱚ, ᱢᱚᱱᱮ ᱡᱤᱣᱤ ᱛᱟᱭ ᱫᱤᱥᱟᱹ ᱦᱟᱨᱟ ᱜᱮ ᱫᱚ ᱫᱚᱨᱭᱟ ᱨᱮ ᱢᱮᱥᱟᱜ ᱞᱟᱹᱜᱤᱫ ᱫᱚ᱾ ᱪᱟᱸᱫᱚ ᱵᱚᱸᱜᱟ ᱛᱷᱩᱢ ᱫᱟᱲᱮᱛᱮ ᱡᱷᱟᱨᱱᱟ ᱠᱷᱚᱱᱟᱜ ᱜᱮ ᱢᱩᱱᱰᱩ ᱵᱮᱱᱟᱣᱮᱱ, ᱢᱩᱱᱰᱩ ᱠᱷᱚᱱᱟᱜ ᱜᱮ ᱜᱟᱰᱟ ᱵᱮᱱᱟᱣᱮᱱ, ᱞᱤᱸᱡᱤ ᱞᱤᱸᱡᱤ ᱛᱮ ᱫᱚᱨᱭᱟ ᱨᱮ ᱢᱮᱥᱟᱭᱮᱱ᱾ ᱱᱚᱣᱟ ᱫᱷᱩᱲᱤ ᱫᱷᱟᱹᱨᱛᱤ ᱨᱮᱫᱚ ᱪᱟᱸᱫᱚ ᱵᱚᱸᱜᱟ ᱜᱮ ᱥᱤᱨᱡᱚᱱᱤᱭᱟᱹ ᱫᱚ, ᱩᱱᱤ ᱜᱮ ᱥᱤᱨᱡᱚᱱ ᱟᱠᱟᱫ ᱫᱷᱟᱹᱨᱛᱤ ᱫᱚ ᱱᱟᱯᱟᱭ ᱨᱮ ᱛᱟᱦᱮᱱ ᱞᱟᱹᱜᱤᱫ ᱫᱚ᱾ ᱱᱚᱣᱟ ᱫᱷᱩᱲᱤ ᱫᱷᱟᱹᱨᱛᱤ ᱨᱮᱫᱚ ᱪᱷᱩᱴᱟᱹᱣ ᱜᱮ ᱢᱟᱨᱟᱝ ᱫᱟᱲᱮ ᱫᱚ, ᱪᱷᱩᱴᱟᱹᱣ ᱞᱮᱱᱠᱷᱟᱱᱮᱢ ᱟᱥᱟ ᱢᱚᱱᱮ ᱫᱚ ᱪᱟᱸᱫᱚ ᱵᱚᱸᱜᱟ ᱫᱚᱭ ᱯᱩᱨᱩᱱ ᱜᱮᱫᱚ᱾ ᱦᱩᱰᱤᱧ ᱦᱩᱰᱤᱧ ᱞᱤᱸᱡᱤᱱ ᱡᱷᱟᱨᱱᱟ ᱫᱟᱜ ᱥᱤᱧ ᱧᱤᱫᱟᱹ ᱞᱤᱸᱡᱤ ᱞᱤᱸᱡᱤ ᱛᱮ ᱵᱩᱨᱩ ᱫᱟᱱᱫᱷᱮᱨ ᱠᱷᱚᱱᱟᱜ ᱞᱤᱸᱡᱤ ᱛᱮ ᱫᱚᱨᱭᱟ ᱨᱮ ᱢᱮᱥᱟᱭᱮᱱ ᱜᱮ᱾ ᱟᱵᱚ ᱠᱷᱮᱨᱣᱟᱞ ᱡᱟᱹᱛᱤ ᱦᱚᱸ ᱡᱷᱟᱨᱱᱟ ᱫᱟᱜ ᱞᱮᱠᱟᱜᱮ ᱡᱟᱹᱛᱤ ᱥᱟᱶᱛᱟ ᱞᱟᱦᱟᱭ ᱞᱟᱹᱜᱤᱫ ᱜᱮ ᱫᱮᱵᱚᱱ ᱪᱷᱩᱴᱟᱹᱜ ᱜᱮ, ᱡᱟᱹᱛᱤ ᱥᱟᱶᱛᱟ ᱞᱟᱦᱟᱭ ᱞᱟᱹᱜᱤᱫ ᱜᱮ ᱫᱮᱵᱚᱱ ᱪᱷᱩᱴᱟᱹᱜ ᱜᱮ᱾ ᱢᱟ ᱛᱚᱵᱮ ᱱᱤᱱᱟᱹᱜ ᱨᱮᱜᱮ ᱟᱹᱞᱤᱧᱟᱜ ᱚᱱᱚᱬᱦᱮ ᱫᱚᱞᱤᱧ ᱠᱮᱪᱮᱫ ᱠᱮᱜᱼᱟ᱾ ᱢᱟ ᱛᱚᱵᱮ ᱫᱚᱦᱲᱟ ᱡᱚᱦᱟᱨ ᱥᱟᱱᱟᱢ ᱠᱚᱜᱮ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ᱾ ᱫᱟᱥᱚᱢᱚᱛ ᱢᱩᱨᱢᱩ ᱵᱷᱩᱵᱚᱱᱮᱥᱚᱨ, ᱳᱰᱤᱥᱟ ᱠᱷᱚᱱ ᱥᱮᱴᱮᱨ ᱞᱮᱱ ᱛᱟᱵᱚᱱᱟ᱾ ᱩᱱᱤᱭᱟᱜ ᱚᱱᱚᱬᱦᱮ ᱫᱚ ᱡᱷᱟᱨᱱᱟ ᱫᱟᱜ᱾ ᱟᱫᱚ ᱡᱷᱟᱨᱱᱟ ᱫᱟᱜ ᱫᱚ, ᱦᱮᱸ, ᱪᱮᱫ ᱞᱮᱠᱟ ᱞᱤᱸᱜᱤ ᱪᱟᱞᱟᱜᱼᱟ, ᱚᱱᱠᱟ ᱜᱮ ᱢᱟᱱᱣᱟ ᱡᱤᱵᱚᱱ ᱦᱚᱸ ᱞᱤᱸᱜᱤ ᱪᱟᱞᱟᱜᱼᱟ᱾ ᱱᱚᱣᱟ ᱠᱟᱛᱷᱟ ᱜᱮ ᱟᱭᱟᱜ ᱚᱱᱚᱬᱦᱮ ᱠᱷᱚᱱᱮ ᱞᱟᱹᱭ ᱦᱚᱪᱚᱭᱮᱫᱟ᱾ ᱚᱱᱠᱟ ᱵᱷᱟᱵᱽ ᱨᱮᱱᱟᱜ ᱢᱤᱫᱴᱟᱝ ᱚᱱᱚᱬᱦᱮ᱾ ᱛᱚ, ᱟᱹᱰᱤ ᱪᱚᱨᱚᱠ ᱚᱱᱚᱬᱦᱮ ᱠᱟᱱᱟ᱾ ᱫᱟᱥᱚᱢᱚᱛ ᱢᱩᱨᱢᱩ, ᱟᱨᱦᱚᱸ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸᱢ ᱥᱮᱴᱮᱨᱚᱜᱼᱟ ᱱᱚᱣᱟ ᱟᱠᱷᱲᱟ ᱨᱮ᱾ ᱟᱢ ᱞᱟᱹᱜᱤᱫ ᱫᱚ ᱱᱚᱣᱟ ᱟᱠᱷᱲᱟ ᱨᱮᱱᱟᱜ ᱫᱩᱣᱟᱹᱨ ᱡᱷᱤᱡ ᱜᱮ ᱛᱟᱦᱮᱱ ᱠᱟᱱᱟ᱾ ᱢᱟ ᱮᱱᱠᱷᱟᱱ ᱥᱟᱨᱦᱟᱣ ᱜᱮ, ᱡᱚᱦᱟᱨ ᱜᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱟᱱ ᱴᱷᱮᱱᱴᱟ ᱢᱩᱨᱢᱩ, ᱵᱟᱸᱠᱩᱲᱟ ᱠᱷᱚᱱ᱾ ᱩᱱᱤᱭᱟᱜ ᱚᱱᱚᱬᱦᱮ ᱫᱚ ᱠᱷᱩᱱᱴᱟᱹᱣ᱾ ᱴᱷᱮᱱᱴᱟ ᱢᱩᱨᱢᱩ, ᱵᱟᱸᱠᱩᱲᱟ᱾ ᱦᱟᱯᱮ᱾ ᱴᱷᱮᱱᱴᱟ ᱢᱩᱨᱢᱩ, ᱵᱟᱸᱠᱩᱲᱟ, ᱢᱮᱱᱟᱢ ᱠᱷᱟᱱ ᱢᱟ ᱩᱥᱟᱹᱨᱟ ᱟᱢᱟᱜ ᱚᱱᱚᱬᱦᱮ ᱯᱟᱲᱦᱟᱣ ᱟᱸᱡᱚᱢ ᱟᱞᱮ ᱢᱮ᱾ ᱵᱟᱹᱱᱩᱭᱟ ᱡᱟᱹᱱᱤᱡ, ᱩᱱᱤ ᱫᱚ ᱛᱟᱭᱱᱚᱢ ᱛᱮᱵᱚᱱ ᱟᱨ ᱢᱤᱫ ᱫᱷᱟᱣ ᱵᱚᱱ ᱦᱚᱦᱚᱣᱟᱭᱟ, ᱢᱮᱱᱟᱜ ᱠᱷᱟᱱ ᱛᱟᱭᱚᱢ ᱫᱟᱨᱟᱢ ᱫᱤᱱ ᱛᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱟᱱ ᱵᱳᱭᱫᱚᱱᱟᱛᱷ ᱦᱮᱢᱵᱨᱚᱢ, ᱡᱷᱟᱲᱜᱨᱟᱢ ᱠᱷᱚᱱ ᱦᱤᱡᱩᱜᱼᱟ᱾ ᱩᱱᱤ ᱫᱚ ᱚᱱᱚᱞᱤᱭᱟᱹ ᱚᱱᱚᱬᱦᱮ ᱟᱵᱚᱱᱮ ᱟᱸᱡᱚᱢ ᱟᱵᱚᱱᱟ, ᱟᱭᱟᱜ ᱚᱞ ᱚᱱᱚᱬᱦᱮ ᱚᱱᱚᱞᱤᱭᱟᱹ ᱢᱟᱱᱚᱛᱟᱱ ᱵᱳᱭᱫᱚᱱᱟᱛᱷ ᱦᱮᱢᱵᱨᱚᱢ᱾ ᱢᱟᱱᱚᱛᱟᱱ ᱵᱳᱭᱫᱚᱱᱟᱛᱷ ᱦᱮᱢᱵᱨᱚᱢ᱾ ᱡᱚᱦᱟᱨ ᱜᱮ ᱜᱚᱢᱠᱮ᱾ ᱚᱱᱚᱬᱦᱮ ᱞᱟᱹᱭ ᱛᱟᱵᱚᱱ ᱢᱮ᱾ ᱦᱮᱸ, ᱞᱟᱹᱭ ᱟᱸᱡᱚᱢ ᱟᱵᱚᱱ ᱠᱟᱹᱱᱟᱹᱧ᱾ ᱥᱟᱱᱟᱢ ᱠᱚᱜᱮ ᱡᱚᱦᱟᱨ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱚᱱᱚᱞᱤᱭᱟᱹ ᱚᱱᱚᱬᱦᱮ᱾ ᱟᱢ ᱫᱚ ᱚᱱᱚᱞᱤᱭᱟᱹ, ᱟᱢ ᱫᱚ ᱚᱞ ᱢᱮ᱾ ᱟᱢᱟᱜ ᱞᱟᱥᱮᱨ ᱚᱞ ᱛᱮ ᱡᱷᱤᱝᱡᱷᱟᱣᱟᱜ ᱟᱠᱟᱱ ᱥᱟᱱᱛᱟᱲ ᱥᱟᱶᱛᱟ ᱨᱮᱱᱟᱜ ᱠᱷᱟᱢ ᱠᱷᱩᱱᱴᱤ, ᱯᱮᱞᱟ ᱥᱮᱱᱮᱨ ᱢᱩᱫᱷᱩᱱ ᱢᱚᱡᱽ ᱛᱮ ᱛᱚᱞ ᱢᱮ᱾ ᱟᱢᱟᱜ ᱟᱸᱫᱳᱲ ᱨᱮᱱᱟᱜ ᱦᱩᱞ ᱡᱮᱨᱮᱫ ᱢᱟᱭ ᱠᱩᱞᱟᱹ ᱧᱩᱛᱟᱹᱛ, ᱥᱟᱱᱛᱟᱲ ᱥᱟᱶᱛᱟ ᱨᱮ ᱰᱤᱜᱤ ᱢᱤᱜᱤ ᱡᱩᱞᱩᱜ ᱵᱟᱹᱛᱤ᱾ ᱟᱢᱟᱜ ᱟᱪᱟᱨ, ᱟᱢᱟᱜ ᱵᱤᱪᱟᱹᱨ, ᱟᱢᱟᱜ ᱠᱩᱠᱢᱩ, ᱟᱢᱟᱜ ᱩᱭᱦᱟᱹᱨ, ᱥᱟᱛ ᱨᱮ ᱟᱨ ᱡᱩᱫᱤᱧ ᱚᱯᱷᱟ, ᱛᱟᱦᱞᱮ ᱚᱠᱟ ᱴᱷᱮᱱ ᱱᱚᱰᱮ? ᱟᱹᱨᱤ᱾ ᱟᱨ ᱡᱩᱫᱤ ᱴᱷᱤᱠ ᱟᱪᱷᱮ᱾ ᱜᱚᱢᱠᱮ, ᱟᱸᱡᱚᱢᱚᱜ ᱠᱟᱱᱟ ᱥᱮ ᱵᱟᱝ ᱟᱸᱡᱚᱢᱚᱜ? ᱟᱸᱡᱚᱢᱚᱜ ᱠᱟᱱᱟ, ᱢᱟ ᱯᱟᱲᱦᱟᱣ ᱛᱟᱵᱚᱱ ᱢᱮ, ᱯᱟᱲᱦᱟᱣ ᱛᱟᱵᱚᱱ ᱢᱮ᱾ ᱟᱪᱟᱨ, ᱟᱢᱟᱜ ᱵᱤᱪᱟᱹᱨ, ᱟᱢᱟᱜ ᱠᱩᱠᱢᱩ, ᱟᱢᱟᱜ ᱩᱭᱦᱟᱹᱨ, ᱥᱟᱨ ᱥᱟᱫᱽᱞᱮᱜ ᱢᱟ ᱠᱷᱮᱨᱣᱟᱞ ᱵᱟᱠᱷᱳᱞ ᱨᱮ, ᱥᱤᱸᱜᱟᱹᱲ ᱤᱯᱤᱞ ᱟᱨ ᱠᱩᱱᱟᱹᱢᱤ ᱛᱮᱨᱫᱮᱡ ᱨᱮ᱾ ᱟᱢᱟᱜ ᱚᱱᱚᱞ ᱨᱮᱱᱟᱜ ᱪᱟᱹᱠᱞᱤ ᱡᱷᱚᱲᱟᱛᱮ ᱞᱮᱵᱫᱟ ᱜᱤᱫᱤ ᱠᱷᱮᱨᱣᱟᱞ ᱵᱟᱠᱷᱩᱞ ᱨᱮᱱᱟᱜ ᱚᱸᱡᱽᱨᱟ ᱟᱸᱫᱷᱟᱨᱤ, ᱜᱮᱢᱮᱨ ᱢᱮ ᱚᱨᱟᱯᱟᱹᱨᱤ ᱥᱩᱞᱩᱠ ᱱᱤᱨᱟᱹᱭ, ᱫᱩᱞᱟᱹᱲ ᱥᱟᱹᱜᱟᱹᱭ ᱢᱟᱹᱱᱢᱤ ᱛᱟᱞᱟ, ᱥᱟᱶᱛᱟ ᱛᱟᱞᱟ ᱨᱤᱞᱟᱹᱢᱟᱞᱟ᱾ ᱟᱢᱟᱜ ᱠᱚᱞᱚᱢ ᱨᱮᱱᱟᱜ ᱚᱞ ᱛᱮ ᱟᱹᱭᱩᱨᱚᱜ ᱢᱟᱠᱚ ᱠᱟᱞᱟ ᱠᱚᱝᱠᱟ ᱠᱟᱬᱟ ᱢᱟᱹᱱᱢᱤ ᱱᱟᱯᱟᱭ ᱰᱟᱦᱟᱨ ᱛᱮ, ᱥᱮᱴᱮᱨᱚᱜ ᱞᱟᱹᱜᱤᱫ ᱥᱚᱨᱮᱥ ᱴᱷᱟᱶ ᱛᱟᱲᱟᱢ ᱟᱠᱚ ᱥᱟᱶ ᱟᱢᱟᱜ ᱟᱹᱭᱩᱨ ᱛᱮ᱾ ᱟᱢᱟᱜ ᱚᱞᱮ ᱩᱫᱩᱜ ᱟᱞᱮ ᱢᱟ ᱦᱚᱨ, ᱵᱮᱱᱟᱣ ᱟᱞᱮ ᱰᱟᱦᱟᱨ, ᱟᱛᱳ ᱰᱤᱸᱰᱟᱹ ᱠᱷᱚᱱ ᱵᱟᱡᱟᱨ ᱥᱟᱦᱟᱨ, ᱠᱟᱹᱞᱩᱠᱟᱴᱟ ᱠᱷᱚᱱ ᱫᱤᱞᱞᱤ ᱱᱟᱜᱟᱨ, ᱦᱮᱢᱟᱞ ᱵᱩᱨᱩ ᱠᱷᱚᱱ ᱱᱚᱜᱚᱢ ᱥᱟᱹᱢᱩᱫ, ᱛᱮᱭᱟ ᱠᱟᱛᱮᱫ ᱦᱩᱰᱩᱨ ᱵᱤᱡᱽᱞᱤ, ᱡᱟᱨᱜᱮ ᱡᱟᱹᱯᱩᱫ, ᱵᱮᱡᱟᱨ ᱟᱡᱟᱨ, ᱟᱸᱫᱷᱟ ᱮᱲᱮ ᱟᱨ ᱱᱟᱦᱟᱪᱟᱨ, ᱨᱤᱠᱟᱹᱭᱟᱞᱮ ᱯᱟᱭᱨᱟ ᱯᱟᱨᱚᱢ ᱟᱢᱟᱜ ᱚᱱᱚᱞ ᱴᱷᱚᱸᱜᱟ ᱛᱮ᱾ ᱛᱟᱦᱮᱱᱟᱞᱮ ᱡᱟᱭᱡᱩᱜᱽ ᱡᱤᱭᱟᱹᱲ ᱥᱟᱶᱛᱮ ᱟᱢᱟᱜ ᱟᱹᱭᱩᱨ ᱛᱮ᱾ ᱟᱢᱟᱜ ᱚᱞ ᱜᱮ ᱟᱞᱮᱭᱟᱝ ᱟᱹᱥᱤᱥ, ᱫᱩᱞᱟᱹᱲ ᱛᱷᱩᱢ ᱟᱨ ᱫᱤᱥ ᱦᱩᱫᱤᱥ, ᱪᱟᱪᱚᱜ ᱞᱟᱹᱜᱤᱫ ᱛᱮ ᱱᱟᱯᱟᱭ ᱦᱚᱨ ᱨᱮ, ᱥᱮᱴᱮᱨᱚᱜ ᱞᱟᱹᱜᱤᱫ ᱵᱩᱴᱟᱹ ᱴᱷᱟᱶ ᱨᱮ᱾ ᱟᱢᱟᱜ ᱚᱞ ᱜᱮ ᱟᱢᱟᱜ ᱡᱟᱹᱛᱤ, ᱡᱤᱭᱟᱹᱲ ᱫᱚᱦᱚᱭ ᱢᱟᱭ ᱟᱢᱟᱜ ᱯᱟᱹᱨᱥᱤ, ᱛᱮᱨᱫᱮᱡ ᱪᱟᱸᱫᱚ ᱞᱮᱠᱟ ᱡᱩᱞᱩᱜ ᱢᱟ ᱡᱩᱰᱟᱹᱥᱤ᱾ ᱟᱢᱟᱜ ᱫᱷᱚᱨᱚᱢ, ᱟᱢᱟᱜ ᱠᱚᱨᱚᱢ, ᱦᱮᱲᱮᱢ ᱠᱟᱥᱟᱨ ᱥᱤᱵᱤᱞ ᱥᱚᱲᱚᱢ, ᱟᱢᱟᱜ ᱟᱪᱟᱨ, ᱟᱢᱟᱜ ᱵᱮᱣᱦᱟᱨ, ᱨᱟᱹᱭ ᱨᱤᱛ ᱟᱨ ᱞᱟᱠᱪᱟᱨ ᱱᱮᱢᱟᱪᱟᱨ, ᱥᱤᱧ ᱪᱟᱸᱫᱚ ᱞᱮᱠᱟ ᱜᱚᱴᱟ ᱫᱷᱟᱹᱨᱛᱤ ᱥᱮᱯᱮᱧ ᱨᱟᱠᱟᱵ ᱢᱮ ᱟᱸᱡᱽᱞᱮ ᱛᱮ ᱵᱟᱹᱲᱛᱤ᱾ ᱟᱢᱟᱜ ᱠᱚᱞᱚᱢ ᱨᱮᱭᱟᱜ ᱠᱟᱹᱠᱷᱩᱣᱟᱹ ᱠᱩᱰᱤ ᱛᱮ ᱛᱟᱲᱟᱣ ᱚᱠᱚᱪᱚᱣᱟᱱ ᱦᱟᱯᱲᱟᱢ ᱠᱚᱣᱟᱜ ᱛᱚᱯᱟ ᱫᱚᱦᱚ ᱱᱟᱜᱟᱢ, ᱥᱚᱥᱱᱚᱜ ᱨᱮᱱᱟᱜ ᱯᱚᱴᱠᱚᱡ ᱟᱨ ᱡᱟᱱᱟᱢ, ᱴᱷᱮᱞᱟᱣ ᱥᱟᱦᱟ ᱠᱟᱛᱮᱫ ᱟᱯ ᱨᱟᱢᱯᱷᱟ, ᱦᱤᱦᱤᱲᱤ ᱯᱤᱯᱤᱲᱤ ᱠᱷᱚᱱ ᱪᱟᱭ ᱪᱟᱢᱯᱟ, ᱠᱚᱭᱰᱟ ᱵᱟᱫᱚᱞᱤ ᱨᱮᱱᱟᱜ ᱞᱤᱠᱷᱚᱱ ᱜᱚᱲᱦᱚᱱ ᱜᱟᱲ, ᱚᱠᱟ ᱨᱮᱠᱚ ᱨᱟᱡᱽ ᱞᱮᱫᱟ ᱟᱢᱨᱮᱱ ᱥᱟᱱᱛᱟᱲ? ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱟ᱾ ᱢᱟᱱᱚᱛᱟᱱ ᱵᱳᱭᱫᱚᱱᱟᱛᱷ ᱦᱮᱢᱵᱨᱚᱢ ᱡᱷᱟᱲᱜᱨᱟᱢ ᱠᱷᱚᱱᱮ ᱦᱮᱡ ᱞᱮᱱ ᱛᱟᱵᱚᱱᱟ᱾ ᱩᱱᱤᱭᱟᱜ ᱚᱱᱚᱬᱦᱮ ᱫᱚ ᱚᱱᱚᱞᱤᱭᱟᱹ, ᱦᱮᱸ, ᱟᱹᱰᱤ ᱪᱮᱦᱨᱟ ᱚᱱᱚᱬᱦᱮ ᱟᱵᱚᱱ ᱵᱳᱭᱫᱚᱱᱟᱛᱷ ᱵᱟᱹᱵᱩ ᱟᱸᱡᱚᱢᱟᱫ ᱵᱚᱱᱟ, ᱡᱟᱦᱟᱸ ᱫᱚ ᱚᱱᱚᱞᱤᱭᱟᱹ ᱠᱟᱹᱢᱤ, ᱚᱱᱚᱞᱤᱭᱟᱹ ᱪᱮᱫ ᱠᱚᱛᱟᱭ ᱠᱟᱹᱢᱤ ᱟᱨ ᱚᱱᱚᱞᱤᱭᱟᱹ ᱫᱚ ᱩᱱᱠᱩ ᱫᱚ ᱟᱠᱚᱣᱟᱜ ᱢᱚᱱᱮ ᱨᱮᱱᱟᱜ ᱠᱟᱛᱷᱟ, ᱠᱚ ᱚᱠᱟ ᱠᱚ ᱩᱭᱦᱟᱹᱨᱟ, ᱚᱱᱟᱜᱮ ᱠᱤᱱᱛᱩ ᱩᱱᱠᱩ ᱫᱚᱠᱚ ᱞᱟᱹᱭ ᱯᱟᱥᱱᱟᱣᱟ᱾ ᱟᱨ ᱚᱱᱟ ᱞᱟᱹᱭ ᱯᱟᱥᱱᱟᱣ ᱞᱮᱠᱟ ᱩᱱᱠᱩ ᱫᱚ ᱵᱳᱭᱥᱤᱥᱴᱚ ᱢᱤᱫᱴᱟᱝ ᱚᱱᱛᱚᱨ ᱢᱚᱱᱮ ᱛᱮᱠᱚ ᱚᱵᱚᱥᱛᱷᱟᱱᱟ᱾ ᱛᱚ ᱵᱳᱭᱫᱚᱱᱟᱛᱷ ᱦᱮᱢᱵᱨᱚᱢ ᱟᱹᱰᱤ ᱟᱭᱢᱟ ᱵᱷᱟᱜᱮ ᱚᱱᱚᱬᱦᱮ ᱟᱵᱚᱱᱮ ᱟᱬᱛᱤ ᱟᱸᱡᱚᱢᱟᱫ ᱵᱚᱱᱟ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱦᱮᱡ ᱥᱮᱴᱮᱨ ᱠᱟᱛᱮ ᱚᱱᱚᱬᱦᱮ ᱟᱬᱛᱤ ᱟᱞᱮ ᱢᱮ, ᱱᱚᱣᱟ ᱜᱮ ᱟᱢ ᱴᱷᱮᱱ ᱱᱮᱦᱚᱨ ᱛᱟᱦᱮᱸ ᱦᱩᱭᱩᱜ ᱠᱟᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱮᱦᱚᱨ ᱛᱟᱦᱮᱸᱭᱮᱱᱟ ᱱᱚᱣᱟ ᱜᱮ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱢᱟᱱᱚᱛᱟᱱ ᱥᱩᱨᱡᱚ ᱢᱩᱨᱢᱩ ᱡᱷᱟᱲᱜᱨᱟᱢ ᱠᱷᱚᱱᱮ ᱦᱤᱡᱩᱜ ᱠᱟᱱᱟ᱾ ᱩᱱᱤᱭᱟᱜ ᱚᱱᱚᱬᱦᱮ ᱫᱚ ᱞᱚ ᱵᱤᱨ ᱞᱟᱲᱟᱜ ᱠᱟᱱᱟ᱾ ᱞᱚ ᱵᱤᱨ ᱞᱟᱲᱟᱜ ᱠᱟᱱᱟ, ᱞᱚ ᱵᱤᱨ ᱪᱮᱫ ᱨᱮᱱᱟᱜ ᱠᱤᱥᱟᱹ ᱨᱮ ᱞᱟᱲᱟᱜ ᱠᱟᱱᱟ, ᱦᱟᱯᱮ ᱟᱭᱟᱜ ᱚᱱᱚᱬᱦᱮ ᱵᱚᱱ ᱟᱸᱡᱚᱢᱟ᱾ ᱥᱩᱨᱡᱚ ᱢᱩᱨᱢᱩ, ᱡᱷᱟᱲᱜᱨᱟᱢ, ᱞᱚ ᱵᱤᱨ ᱞᱟᱲᱟᱜ ᱠᱟᱱᱟ᱾ ᱵᱟᱭ ᱥᱮᱞᱮᱫ ᱠᱟᱱᱟ ᱜᱚᱝᱠᱮ᱾ ᱡᱟᱠ ᱜᱮ, ᱱᱩᱭ ᱫᱚ ᱦᱟᱸᱜ ᱠᱷᱟᱱ ᱞᱚ ᱵᱤᱨ ᱞᱟᱲᱟᱜ ᱠᱟᱱᱟ ᱵᱚᱱ ᱟᱸᱡᱚᱢ ᱠᱮᱜᱼᱟ ᱚᱱᱚᱬᱦᱮ ᱛᱮ᱾ ᱪᱮᱫ ᱞᱮᱠᱟ ᱵᱟᱭ ᱜᱟᱛᱮ ᱢᱮᱥᱟ ᱫᱟᱲᱮ ᱠᱟᱣᱫᱟ, ᱫᱩᱠ ᱨᱮᱱᱟᱜ ᱠᱟᱛᱷᱟ᱾ ᱱᱤᱛᱚᱜ ᱫᱚ ᱠᱟᱹᱡ ᱵᱚᱱ ᱞᱟᱦᱟ ᱪᱟᱞᱟᱣ ᱤᱫᱤᱜᱼᱟ ᱟᱨᱦᱚᱸ᱾ ᱢᱟᱱᱚᱛᱤᱭᱟᱹ ᱥᱩᱪᱤᱛᱨᱟ ᱦᱟᱸᱥᱫᱟ ᱦᱩᱜᱽᱞᱤ ᱠᱷᱚᱱ, ᱩᱱᱤ ᱫᱚ ᱫᱚᱢᱮ ᱨᱟᱵᱟᱝ ᱠᱟᱱᱟ᱾ ᱱᱚᱣᱟ ᱨᱟᱵᱟᱝ ᱚᱱᱚᱬᱦᱮ ᱜᱮ ᱟᱡ ᱦᱚᱸ ᱟᱵᱚᱱᱮ ᱟᱬᱛᱤ ᱟᱸᱡᱚᱢ ᱟᱵᱚᱱᱟ᱾ ᱢᱟᱱᱚᱛᱤᱭᱟᱹ ᱥᱩᱪᱤᱛᱨᱟ ᱦᱟᱸᱥᱫᱟ ᱮᱱᱟᱝ ᱠᱷᱚᱱ ᱱᱩᱭ ᱫᱚ ᱟᱵᱚᱱᱟᱜ ᱱᱚᱣᱟ ᱜᱟᱢ ᱚᱱᱚᱬᱦᱮ ᱯᱟᱲᱦᱟᱣ ᱟᱠᱷᱲᱟ ᱨᱮᱱ ᱤᱭᱟᱹ ᱢᱟ ᱠᱟᱱ ᱜᱮ, ᱥᱚᱦᱮᱫ ᱢᱟ ᱠᱟᱱ ᱜᱮ, ᱟᱨ ᱚᱱᱚᱬᱦᱮ ᱜᱟᱹᱞᱤᱡ ᱠᱟᱛᱮ ᱦᱚᱸ ᱩᱱᱤ ᱫᱚ ᱟᱵᱚᱱ ᱴᱷᱮᱱ ᱫᱚ ᱦᱮᱡ ᱥᱮᱴᱮᱨᱚᱜ ᱠᱟᱱᱟ᱾ ᱟᱨ ᱟᱹᱰᱤ ᱵᱷᱟᱜᱮ ᱵᱷᱟᱜᱮ ᱚᱱᱚᱬᱦᱮ ᱟᱵᱚᱱᱮ ᱟᱬᱛᱤ ᱟᱸᱡᱚᱢ ᱟᱵᱚᱱ ᱠᱟᱱᱟ᱾ ᱛᱮᱦᱮᱧ ᱦᱚᱸ ᱡᱟᱹᱱᱤᱡ ᱚᱱᱠᱟ ᱜᱮ ᱦᱟᱸᱜ ᱠᱷᱟᱱ ᱟᱡ ᱫᱚ ᱥᱩᱪᱤᱛᱨᱟ ᱦᱟᱸᱥᱫᱟ ᱦᱩᱜᱽᱞᱤ ᱠᱷᱚᱱ ᱩᱱᱤ ᱟᱵᱚᱱᱮ ᱟᱬᱛᱤ ᱟᱸᱡᱚᱢ ᱟᱵᱚᱱᱟ᱾ ᱟᱭᱟᱜ ᱚᱱᱚᱬᱦᱮ ᱫᱚ ᱨᱟᱵᱟᱝ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱟᱨ ᱚᱱᱟ ᱥᱟᱶᱛᱮ ᱛᱮᱦᱮᱧ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱨ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱨ ᱥᱟᱱᱟᱢ ᱥᱚᱦᱮᱫ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱟᱹᱲᱛᱤᱭᱟᱵᱚᱱ ᱠᱟᱱᱟ᱾ ᱤᱧᱟᱹᱜ ᱚᱱᱚᱬᱦᱮ ᱨᱟᱵᱟᱝ᱾ ᱠᱩᱦᱲᱟᱹ ᱪᱟᱫᱚᱨ ᱛᱮ ᱨᱟᱴᱯᱟᱴ ᱴᱩᱴᱩᱨᱤ, ᱨᱟᱵᱟᱝ ᱮ ᱠᱷᱚᱡᱟᱨᱟᱭ ᱩᱨᱜᱩᱢ ᱮᱞᱟᱝ᱾ ᱠᱩᱴᱩ ᱠᱩᱴᱩ ᱩᱫᱩᱲ ᱦᱚᱲᱢᱚ ᱨᱮ ᱠᱮᱲᱮᱢᱮᱴᱮ ᱜᱮᱜᱮᱨᱟᱭ ᱨᱟᱵᱟᱝ᱾ ᱠᱮᱠᱞᱮ ᱥᱮᱫᱚᱜᱼᱟᱭ ᱛᱤ ᱡᱟᱸᱜᱟ, ᱛᱟᱲᱟᱢ ᱯᱤᱪᱷᱩ ᱯᱟᱴᱮᱫ ᱠᱟᱛᱮ ᱵᱷᱤᱸᱫᱟᱹᱲᱚᱜᱼᱟᱭ᱾ ᱦᱟᱹᱨᱭᱟᱹᱲ ᱫᱷᱩᱵᱤ ᱛᱟᱥᱟᱫ ᱢᱟᱨᱥᱟᱞ ᱠᱟᱛᱮ ᱥᱤᱥᱤᱨ ᱟᱦᱞᱟ ᱡᱷᱟᱞᱠᱟᱜᱼᱟᱭ ᱡᱤᱲᱤᱡ ᱫᱟᱲᱟᱝ᱾ ᱥᱚᱱᱟ ᱛᱷᱟᱹᱨᱤ ᱥᱮᱯᱮᱧ ᱠᱟᱛᱮ ᱥᱟᱢᱟᱱᱚᱢ ᱵᱮᱨ ᱞᱟᱹᱵᱤᱫ ᱮᱞᱟᱝ ᱪᱷᱩᱲᱭᱟᱹᱣ ᱪᱷᱩᱲᱭᱟᱹᱣ ᱛᱮ ᱰᱤᱜᱤ ᱢᱤᱜᱤ ᱚᱯᱷᱮᱞ ᱥᱚᱫᱚᱨᱚᱜᱼᱟᱭ᱾ ᱵᱚᱥᱢᱚᱛᱟᱭ ᱞᱟᱸᱫᱟᱭᱟ ᱟᱹᱰᱤ ᱥᱤᱵᱤᱞ᱾ ᱨᱟᱵᱟᱝ ᱦᱚᱭᱟᱜ ᱨᱮᱭᱟᱲ ᱡᱚᱯᱚᱴᱮᱫ ᱛᱮ ᱵᱚᱛᱚᱨ ᱛᱮ ᱛᱷᱟᱨ ᱛᱷᱟᱨᱟᱜᱼᱟᱭ ᱥᱟᱹᱨᱤ ᱥᱟᱨᱡᱚᱢ ᱠᱷᱚᱫᱮ ᱢᱟᱛᱠᱚᱢ᱾ ᱦᱟᱹᱨᱭᱟᱹᱲ ᱰᱟᱹᱨ ᱠᱷᱚᱱᱟᱜ ᱵᱚᱥᱚᱜ ᱵᱚᱥᱚᱜ ᱡᱷᱟᱲᱨᱟᱣ ᱧᱩᱨᱩᱜᱼᱟ ᱯᱟᱹᱰᱩ ᱥᱟᱠᱟᱢ᱾ ᱴᱷᱩᱴ ᱢᱩᱰᱷᱟᱹᱴ ᱚᱫᱚᱲ ᱠᱚᱴᱚ ᱡᱩᱨᱤ ᱥᱟᱨᱡᱚᱢ ᱨᱚᱠ ᱨᱚᱠᱚ ᱛᱤᱸᱜᱩ ᱠᱚᱜᱼᱟ ᱟᱹᱰᱤ ᱫᱟᱭᱟ ᱜᱮ᱾ ᱩᱞ ᱵᱩᱠᱩᱞ ᱨᱮᱱᱟᱜ ᱥᱚᱸᱫᱷᱟᱲ ᱥᱚᱛᱮ ᱟᱸᱫᱳᱲ ᱟᱠᱟᱱᱟ ᱠᱚᱪᱟ ᱵᱟᱲᱜᱮ᱾ ᱞᱩᱛᱤ ᱛᱮᱨᱚᱝ ᱠᱚ ᱦᱤᱨᱤᱭᱟ ᱦᱟᱨᱮ ᱯᱷᱟᱨᱮ᱾ ᱨᱤᱯᱚ ᱨᱚᱯᱚ ᱨᱟᱵᱟᱝ ᱛᱮ ᱠᱟᱹᱴᱷᱱᱟᱹᱣ ᱠᱚᱜᱼᱟ᱾ ᱡᱮᱰᱮᱨ ᱠᱮᱴᱮᱡ ᱵᱟᱞᱮ ᱛᱟᱨᱟᱥ ᱦᱚᱲᱢᱚ ᱨᱮ ᱜᱟᱭᱜᱚᱢ ᱥᱟᱶᱛᱮ ᱞᱟᱸᱫᱟᱭᱟᱭ ᱢᱩᱞᱩᱡ ᱢᱩᱞᱩᱡ ᱠᱩᱱᱟᱹᱢᱤ ᱪᱟᱸᱫᱚ ᱞᱮᱠᱟ᱾ ᱡᱮᱰᱮᱨ ᱠᱮᱴᱮᱡ ᱵᱟᱞᱮ ᱛᱟᱨᱟᱥ ᱦᱚᱲᱢᱚ ᱨᱮ ᱜᱟᱭᱜᱚᱢ ᱥᱟᱶᱛᱮ ᱞᱟᱸᱫᱟᱭᱟ ᱢᱩᱞᱩᱡ ᱢᱩᱞᱩᱡ ᱠᱩᱱᱟᱹᱢᱤ ᱪᱟᱸᱫᱚ ᱞᱮᱠᱟ᱾ ᱡᱚᱦᱟᱨ᱾ ᱢᱟᱱᱚᱛᱟᱱ, ᱴᱷᱤᱠᱟᱹᱭᱤᱧᱟᱹ ᱯᱮ, ᱢᱟᱱᱚᱛᱤᱭᱟᱹ ᱥᱩᱪᱤᱛᱨᱟ ᱦᱟᱸᱥᱫᱟ᱾ ᱠᱩᱠᱞᱤ ᱠᱷᱚᱱᱮ ᱦᱮᱡ ᱥᱮᱴᱮᱨ ᱞᱮᱱ ᱛᱟᱵᱚᱱᱟ ᱚᱱᱚᱬᱦᱮ ᱯᱟᱲᱦᱟᱣ ᱞᱟᱹᱜᱤᱫ ᱛᱮ᱾ ᱚᱱᱚᱬᱦᱮ ᱯᱟᱲᱦᱟᱣ ᱟᱸᱡᱚᱢᱟᱫ ᱵᱚᱱ᱾ ᱚᱱᱟ ᱨᱟᱵᱟᱝ᱾ ᱥᱟᱹᱨᱤᱜᱮ ᱨᱟᱵᱟᱝ ᱫᱚ ᱟᱭᱟᱜ ᱢᱤᱫᱴᱟᱝ ᱥᱩᱠ ᱟᱹᱜᱩ ᱠᱟᱛᱮ ᱜᱮ ᱦᱤᱡᱩᱜ ᱟᱭ᱾ ᱚᱱᱟ ᱨᱟᱵᱟᱝ ᱨᱮᱫᱚ ᱡᱷᱚᱛᱚ ᱜᱮ ᱫᱟᱨᱮ ᱥᱟᱠᱟᱢ ᱠᱚᱦᱚᱸ ᱩᱱᱫᱚ ᱵᱟᱝ ᱧᱩᱨᱩᱜᱼᱟ᱾ ᱟᱫᱚ ᱮᱠᱷᱮᱱ ᱴᱷᱩᱲᱠᱟᱹ ᱞᱮᱠᱟ ᱜᱮ ᱧᱮᱞᱚᱜᱼᱟ᱾ ᱱᱚᱣᱟ ᱫᱚ ᱯᱨᱚᱠᱨᱤᱛᱤ ᱨᱮᱱᱟᱜ ᱱᱤᱭᱚᱢ᱾ ᱱᱚᱣᱟ ᱱᱤᱭᱚᱢ ᱨᱮᱱᱟᱜ ᱢᱤᱫᱴᱟᱝ ᱚᱱᱚᱬᱦᱮ ᱜᱮ ᱟᱵᱚᱱ ᱟᱡ ᱪᱤᱛᱟᱹᱨ ᱞᱮᱠᱟᱛᱮ ᱡᱷᱟᱞᱠᱟᱣ ᱨᱟᱠᱟᱵ ᱟᱫ ᱵᱚᱱᱟ᱾ ᱟᱹᱰᱤ ᱱᱟᱯᱟᱭ, ᱟᱹᱰᱤ ᱪᱚᱨᱚᱠ ᱢᱤᱫᱴᱟᱝ ᱚᱱᱚᱬᱦᱮ ᱥᱩᱪᱤᱛᱨᱟ ᱢᱟᱹᱭ ᱟᱵᱚᱱ ᱴᱷᱮᱱᱮ ᱟᱨᱡᱟᱣ ᱮᱢᱟᱫ ᱵᱚᱱᱟ᱾ ᱥᱟᱨᱦᱟᱣ ᱜᱮ ᱥᱩᱪᱤᱛᱨᱟ ᱢᱟᱹᱭ᱾ ᱱᱤᱛᱚᱜ ᱫᱚ ᱟᱨ ᱢᱤᱫᱴᱟᱝ ᱚᱱᱚᱬᱦᱤᱭᱟᱹ ᱴᱷᱮᱱ ᱵᱚᱱ ᱪᱟᱞᱟᱜᱼᱟ, ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ, ᱠᱟᱹᱭ ᱫᱚ ᱚᱠᱚᱭᱟᱜ? ᱩᱱᱤᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱠᱟᱹᱭ ᱫᱚ ᱚᱠᱚᱭᱟᱜ? ᱡᱟᱱᱚᱠᱤᱱᱟᱛᱷ ᱦᱟᱸᱥᱫᱟ, ᱡᱷᱟᱲᱜᱨᱟᱢ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 38 ᱟᱱᱟᱜ, ᱱᱚᱣᱟ ᱨᱮ ᱯᱳᱭᱞᱳ ᱛᱮᱜᱮ ᱞᱟᱥᱟᱲᱦᱮᱫ ᱡᱚᱦᱟᱨ ᱛᱮᱦᱮᱧᱤᱡ ᱯᱟᱨᱥᱮᱛ ᱜᱚᱢᱠᱮ ᱟᱨ ᱱᱚᱣᱟ ᱜᱟᱶᱛᱟ ᱨᱤᱱᱤᱡ ᱦᱚᱸ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱨ ᱞᱟᱥᱟᱲᱦᱮᱫ ᱡᱚᱦᱟᱨ ᱥᱩᱛᱨᱮᱛ ᱜᱚᱢᱠᱮ ᱫᱤᱡᱚᱵᱚᱫᱚ ᱦᱟᱸᱥᱫᱟ ᱜᱚᱢᱠᱮ, ᱥᱟᱶ ᱥᱟᱶᱛᱮ ᱟᱵᱚᱱᱤᱡ ᱯᱩᱨᱩᱫᱷᱩᱞ ᱚᱱᱚᱞᱤᱭᱟᱹ ᱱᱚᱰᱮ ᱧᱮᱞ ᱧᱟᱢᱚᱜ ᱠᱟᱱ ᱢᱟᱱᱚᱛᱟᱱ ᱥᱳᱭᱞᱚᱡᱟᱱᱚᱱᱫᱚ ᱦᱟᱸᱥᱫᱟ, ᱩᱱᱤ ᱦᱚᱸ ᱞᱟᱥᱟᱲᱦᱮᱫ ᱡᱚᱦᱟᱨ᱾ ᱥᱟᱶ ᱥᱟᱶᱛᱮ ᱛᱮᱦᱮᱧ ᱱᱚᱣᱟ ᱨᱮ ᱡᱟᱦᱟᱸᱭ ᱠᱚᱵᱚᱱ ᱥᱮᱞᱮᱫ ᱟᱠᱟᱱᱟ, ᱚᱱᱚᱬᱦᱤᱭᱟᱹ ᱞᱮᱠᱟᱛᱮ, ᱥᱮᱨᱮᱧ ᱨᱩᱥᱤᱠᱟ ᱞᱮᱠᱟᱛᱮ ᱟᱨ ᱧᱮᱧᱮᱞᱤᱭᱟᱹ ᱡᱟᱦᱟᱸ ᱠᱚᱵᱚᱱ ᱥᱟᱹᱠᱷᱤ ᱥᱚᱵᱷᱟᱭᱮᱫᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱝ ᱠᱷᱟᱴᱚ ᱢᱟᱪᱷᱟ ᱜᱟᱵᱟᱱ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱹᱭ ᱫᱚ ᱚᱠᱚᱭᱟᱜ? ᱵᱟᱡᱟᱨ ᱱᱟᱜᱟᱨ ᱛᱟᱞᱟᱨᱮ ᱤᱧᱟᱜ ᱡᱟᱱᱟᱢ, ᱟᱵᱚᱨᱮᱱ ᱥᱟᱱᱟᱢ ᱠᱚᱜᱮ ᱵᱟᱰᱟᱭ ᱠᱟᱜ ᱯᱮ ᱤᱧᱟᱜ ᱱᱟᱜᱟᱢ᱾ ᱛᱚᱵᱮ ᱮᱱᱟ ᱵᱚᱱ ᱥᱚᱱᱛᱚᱨᱚᱜᱼᱟ, ᱫᱤᱥᱟᱹᱭᱟᱵᱚᱱ ᱟᱜᱟᱢ᱾ ᱛᱟᱦᱮᱸ ᱠᱟᱱ ᱛᱤᱧᱟ ᱡᱟᱱᱟᱢ ᱯᱟᱹᱨᱥᱤ ᱢᱤᱨᱩ ᱟᱲᱟᱝ, ᱮᱱᱦᱚᱸ ᱛᱟᱦᱮᱸᱭᱮᱱᱟᱹᱧ ᱧᱩᱛᱟᱹᱛ ᱠᱟᱲᱟᱝ ᱠᱟᱲᱟᱝ᱾ ᱚᱠᱚᱭ ᱦᱚᱸ ᱵᱟᱝ ᱠᱚ ᱫᱤᱥᱟᱹ ᱦᱟᱫᱤᱧᱟ ᱚᱱᱟ ᱢᱟᱲᱟᱝ᱾ ᱯᱟᱛᱟᱞ ᱯᱩᱨᱤ ᱠᱷᱚᱱ ᱢᱚᱧᱪᱚ ᱯᱩᱨᱤ ᱛᱮᱭ ᱟᱹᱭᱩᱨ ᱩᱰᱩᱠ ᱞᱮᱱᱟ ᱜᱚᱸᱥᱟᱭ ᱞᱤᱴᱟᱹ, ᱢᱮᱱᱠᱷᱟᱱ ᱛᱤᱥ ᱦᱚᱸ ᱵᱟᱝ ᱠᱚ ᱜᱩᱭᱩᱨ ᱤᱫᱤ ᱞᱤᱫᱤᱧᱟ᱾ ᱤᱧᱟᱜ ᱡᱟᱱᱟᱢ ᱵᱷᱤᱴᱟᱹ ᱛᱟᱦᱮᱸ ᱠᱟᱱ ᱛᱟᱞᱮ ᱨᱮᱦᱚᱸ ᱫᱟᱨᱟ ᱦᱟᱨᱟ ᱵᱟᱠᱷᱳᱞ ᱜᱚᱰᱟ ᱵᱷᱤᱴᱟᱹ᱾ ᱵᱟᱝᱢᱟ ᱛᱟᱦᱮᱸ ᱠᱟᱱ ᱛᱟᱞᱮᱭᱟ ᱵᱟᱜᱟᱱ ᱠᱟᱭᱨᱟ ᱩᱞ ᱠᱟᱱᱴᱷᱟᱲ, ᱢᱮᱱᱟᱜ ᱨᱮᱦᱚᱸ ᱛᱤᱥ ᱦᱚᱸ ᱵᱟᱹᱧ ᱧᱮᱞ ᱟᱠᱟᱫᱟ ᱟᱞᱮᱭᱟᱜ ᱡᱟᱦᱮᱨ ᱡᱟᱱᱛᱷᱟᱲ, ᱮᱱᱦᱚᱸ ᱮᱴᱟᱜ ᱯᱟᱹᱨᱥᱤ ᱦᱚᱲ ᱴᱷᱮᱱ ᱤᱧ ᱫᱚ ᱱᱤᱛ ᱦᱚᱸ ᱠᱷᱟᱹᱴᱤ ᱥᱟᱱᱛᱟᱲ᱾ ᱵᱟᱹᱧ ᱟᱸᱡᱚᱢ ᱟᱠᱟᱫᱟ ᱴᱟᱢᱟᱠ ᱛᱩᱢᱫᱟᱜ ᱫᱚᱝ ᱞᱟᱜᱽᱲᱮ ᱨᱟᱦᱟ᱾ ᱴᱚᱞᱟ ᱯᱟᱲᱟ ᱨᱮ ᱫᱟᱱᱟᱝ ᱨᱮᱜᱮ ᱛᱟᱦᱮᱸᱭᱮᱱᱟ ᱤᱧᱟᱜ ᱪᱟᱸᱫᱚ ᱵᱟᱨᱟᱠ ᱢᱮᱫᱦᱟ᱾ ᱥᱟᱶᱛᱟ ᱵᱟᱦᱨᱮ ᱨᱤᱱᱤᱡ ᱤᱧ ᱫᱚ ᱢᱤᱫ ᱜᱟᱡᱟᱲ ᱫᱟᱱᱟᱝ ᱵᱟᱦᱟ᱾ ᱥᱮᱛᱟᱜ ᱛᱤᱠᱤᱱ ᱛᱟᱨᱟᱥᱤᱧ ᱥᱤᱸᱜᱟᱹᱲ ᱟᱹᱭᱩᱵ ᱵᱮᱲᱟ ᱪᱷᱟᱹᱛᱤᱠ ᱜᱮ ᱤᱧ ᱨᱮᱱ ᱵᱷᱤᱛᱟᱹᱨ ᱚᱲᱟᱜ ᱜᱟᱛᱮ ᱢᱮᱥᱟ ᱯᱮᱲᱟ᱾ ᱤᱧᱟᱜ ᱥᱟᱱᱟᱢ ᱠᱟᱹᱢᱤ ᱨᱮᱜᱮ ᱩᱱᱠᱩ ᱜᱮ ᱟᱨᱦᱚᱸ ᱢᱟᱨᱟᱝ ᱯᱮᱲᱟ᱾ ᱵᱟᱹᱧ ᱵᱟᱰᱟᱭᱟ ᱪᱤᱠᱟᱹᱛᱤᱧ ᱠᱩᱥᱤᱭᱟᱫᱟ ᱵᱟᱡᱟᱨ ᱱᱟᱜᱟᱨ ᱨᱮᱱᱟᱜ ᱱᱟᱱᱟ ᱦᱩᱱᱟᱹᱨ ᱨᱚᱝᱜᱤᱱ ᱪᱟᱛᱚᱢ, ᱟᱨ ᱱᱤᱛ ᱤᱧ ᱫᱚ ᱵᱟᱡᱟᱨ ᱱᱟᱜᱟᱨ ᱚᱸᱡᱽᱨᱟ ᱫᱩᱢᱦᱟᱹ ᱪᱮᱛᱟᱱ ᱨᱤᱱᱤᱡ ᱨᱟᱹᱯᱩᱫ ᱪᱩᱲᱤ ᱥᱟᱝᱠᱷᱟ ᱥᱟᱠᱚᱢ᱾ ᱠᱟᱹᱭ ᱫᱚ ᱚᱠᱚᱭᱟᱜ? ᱥᱟᱹᱨᱤ ᱥᱟᱹᱨᱤ ᱜᱮ ᱠᱤ ᱛᱮᱞᱟᱢ ᱮᱢ ᱫᱟᱲᱮ ᱠᱮᱭᱟ ᱟᱢ ᱜᱮ ᱵᱚᱸᱜᱟ ᱦᱟᱛᱚᱢ? ᱡᱚᱦᱟᱨ, ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱠᱟᱹᱭ ᱫᱚ ᱚᱠᱚᱭᱟᱜ? ᱟᱹᱰᱤ ᱱᱟᱯᱟᱭ ᱚᱱᱚᱬᱦᱮ ᱩᱱᱤ ᱟᱵᱚᱱᱮ ᱟᱬᱛᱤ ᱟᱸᱡᱚᱢᱟᱫ ᱵᱚᱱᱟ᱾ ᱛᱚ ᱛᱮᱦᱮᱧᱟᱜ ᱱᱚᱣᱟ ᱟᱠᱷᱲᱟ ᱱᱚᱰᱮ ᱜᱮ ᱢᱩᱪᱟᱹᱫᱚᱜ ᱨᱮᱱᱟᱜ ᱞᱤᱥᱴ ᱵᱷᱤᱛᱤᱨ ᱨᱮᱫᱚ ᱛᱟᱦᱮᱸ ᱠᱟᱱᱟ᱾ ᱛᱚ ᱟᱵᱚᱱ ᱢᱩᱪᱟᱹᱫ ᱨᱮᱵᱚᱱ ᱦᱮᱡ ᱥᱮᱴᱮᱨᱮᱱᱟ᱾ ᱮᱱᱛᱮ ᱨᱮᱦᱚᱸ ᱟᱵᱚᱱ ᱮᱱᱟᱝ ᱨᱮ ᱡᱟᱦᱟᱸᱭ ᱠᱚ ᱟᱵᱚᱱᱟᱜ ᱱᱚᱣᱟ ᱟᱠᱷᱲᱟ ᱨᱮ ᱚᱱᱚᱬᱦᱮ ᱵᱟᱠᱚ ᱞᱟᱹᱭ ᱨᱮ ᱵᱟᱠᱚ ᱜᱟᱛᱮ ᱢᱮᱥᱟ ᱫᱟᱲᱮ ᱠᱟᱣᱫᱟ, ᱩᱱᱠᱩ ᱟᱨ ᱢᱤᱫ ᱫᱷᱟᱣ ᱵᱚᱱ ᱦᱚᱦᱚ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱡᱩᱫᱤ ᱢᱮᱱᱟᱢ ᱠᱷᱟᱱ, ᱱᱚᱰᱮᱢ ᱦᱮᱡ ᱥᱮᱴᱮᱨᱚᱜᱼᱟ ᱱᱚᱣᱟ ᱟᱠᱷᱲᱟ ᱨᱮ, ᱟᱨ ᱚᱱᱚᱬᱦᱮ ᱟᱢᱮᱢ ᱟᱬᱛᱤ ᱟᱸᱡᱚᱢ ᱟᱵᱚᱱᱟ᱾ ᱡᱚᱦᱟᱨ ᱜᱚᱢᱠᱮ᱾ ᱡᱚᱦᱟᱨ ᱜᱚᱢᱠᱮ᱾ ᱤᱧ ᱫᱚ ᱤᱧᱟᱝ ᱜᱮ ᱚᱞ᱾ ᱢᱟ, ᱞᱟᱹᱭ ᱢᱮ᱾ ᱚᱱᱟ ᱠᱟᱴᱟ ᱟᱨ ᱦᱟᱛᱟ ᱵᱟᱝᱠᱷᱟᱱ, ᱠᱟᱴᱟ ᱟᱨ ᱦᱟᱛᱟ ᱵᱟᱝᱠᱷᱟᱱ᱾ ᱢᱚᱱᱮ ᱛᱤᱧ ᱫᱚ ᱜᱟᱞᱟᱜ ᱥᱚᱨᱟᱛ, ᱤᱧ ᱫᱚ ᱥᱟᱱᱟᱧ ᱪᱟᱞᱟᱜ ᱟᱢ ᱥᱟᱞᱟᱜ᱾ ᱛᱟᱦᱮᱸ ᱥᱟᱱᱟᱧ ᱡᱟᱞᱟᱛ ᱦᱚᱲᱢᱚ ᱨᱮ ᱞᱟᱴᱷᱟᱜ᱾ ᱞᱟᱹᱣᱠᱟᱹ ᱪᱟᱞᱟᱜ ᱫᱟᱜ ᱫᱚ ᱪᱷᱤᱞᱠᱟᱹᱜ, ᱜᱷᱟᱱᱮ ᱜᱷᱟᱱᱮ ᱵᱷᱩᱞᱠᱟᱹᱜ᱾ ᱧᱮᱞᱛᱮ ᱦᱩᱞᱟᱹ ᱪᱚᱢᱠᱟ ᱵᱩᱡᱷᱟᱹᱜ᱾ ᱥᱟᱰᱮ ᱪᱷᱚᱞᱟᱛ ᱪᱷᱚᱞᱟᱛ ᱢᱚᱱᱮ ᱥᱟᱱᱟᱭᱮ ᱢᱟᱞᱠᱟ, ᱤᱧ ᱫᱚ ᱵᱟᱝ ᱥᱟᱱᱟᱧᱟ ᱟᱢ ᱴᱷᱮᱱ ᱠᱷᱚᱱ ᱥᱟᱦᱟᱜ᱾ ᱯᱷᱩᱲᱩᱜ ᱠᱷᱚᱱᱟᱜ ᱟᱞᱚᱢ ᱞᱟᱲᱟᱜ, ᱵᱚᱛᱚᱨ ᱵᱩᱡᱷᱟᱹᱜ᱾ ᱟᱞᱚᱢ ᱥᱟᱦᱟᱜᱟ, ᱪᱚᱣᱟᱜ ᱜᱮᱭᱟ ᱦᱟᱛᱟ, ᱨᱟᱹᱯᱩᱫᱚᱜᱼᱟ ᱪᱮᱛᱟ᱾ ᱵᱟᱝ ᱜᱟᱱᱚᱜᱼᱟ ᱥᱚᱛᱟ, ᱵᱟᱹᱱᱩᱜ ᱟᱱᱟ ᱛᱚᱠᱛᱟ, ᱩᱭᱦᱟᱹᱨ ᱫᱚᱦᱚᱭ ᱢᱮ ᱠᱟᱛᱷᱟ, ᱚᱦᱚᱢ ᱛᱤᱭᱳᱜ ᱜᱮᱭᱟ ᱥᱮᱛᱟᱜ ᱥᱮᱛᱟᱜ᱾ ᱥᱟᱺᱜᱤᱧ ᱜᱮᱭᱟ ᱠᱟᱛᱷᱟ, ᱡᱩᱫᱤ ᱵᱟᱝ ᱮᱢ ᱧᱟᱢᱟ ᱞᱟᱴᱟ, ᱚᱠᱟᱨᱮ ᱱᱟᱹᱣᱠᱟᱹ ᱫᱚ ᱟᱴᱠᱟ᱾ ᱵᱚᱛᱚᱨ ᱡᱟᱞᱟ ᱟᱬᱜᱚᱱ ᱞᱟᱹᱜᱤᱫ ᱛᱮ ᱟᱢ ᱫᱚᱢ ᱥᱚᱴᱯᱚᱴᱟᱜ, ᱠᱟᱴᱟ ᱟᱨ ᱦᱟᱛᱟ ᱵᱟᱝᱠᱷᱟᱱ ᱰᱷᱚᱸᱜᱟ ᱪᱤᱠᱟᱹᱛᱮ ᱥᱟᱢᱴᱟᱜ? ᱠᱟᱴᱟ ᱟᱨ ᱦᱟᱛᱟ ᱵᱟᱝᱠᱷᱟᱱ ᱰᱷᱚᱸᱜᱟ ᱪᱤᱠᱟᱹᱛᱮ ᱥᱟᱢᱴᱟᱣᱚᱜᱼᱟ? ᱡᱚᱦᱟᱨ ᱜᱮ᱾ ᱢᱟᱱᱚᱛᱟᱱ ᱢᱚᱝᱜᱚᱞ ᱯᱨᱚᱥᱟᱫᱽ ᱴᱩᱰᱩ ᱠᱷᱚᱲᱚᱜᱽᱯᱩᱨ ᱠᱷᱚᱱᱮ ᱦᱮᱡ ᱥᱮᱴᱮᱨ ᱞᱮᱱ ᱛᱟᱵᱚᱱᱟ, ᱠᱟᱴᱟ ᱟᱨ ᱦᱟᱛᱟ ᱵᱟᱝᱠᱷᱟᱱ᱾ ᱠᱟᱴᱟ ᱟᱨ ᱦᱟᱛᱟ ᱵᱟᱝᱠᱷᱟᱱ ᱱᱤᱛᱚᱜ ᱫᱚ ᱱᱚᱣᱟ ᱚᱱᱚᱬᱦᱮ ᱨᱮᱱᱟᱜ ᱯᱩᱥᱴᱟᱹᱣ ᱥᱟᱺᱦᱤᱡ ᱢᱤᱫᱴᱟᱝ ᱜᱮᱵᱚᱱ ᱵᱩᱡᱷᱟᱹᱣ ᱧᱟᱢ ᱠᱮᱫᱟ ᱡᱮ ᱠᱟᱴᱟ ᱟᱨ ᱦᱟᱛᱟ ᱵᱟᱝ ᱡᱩᱫᱤ ᱛᱟᱦᱮᱱᱟ, ᱛᱟᱦᱚᱞᱮ ᱠᱷᱟᱱ ᱠᱤᱱᱛᱩ ᱱᱚᱣᱟ ᱵᱟᱝ ᱡᱩᱫᱤ ᱛᱟᱦᱮᱱᱟ, ᱛᱟᱦᱚᱞᱮ ᱠᱤᱱᱛᱩ ᱟᱵᱚᱱ ᱫᱚ ᱵᱟᱝᱵᱚᱱ ᱞᱟᱦᱟ ᱪᱟᱞᱟᱣ ᱫᱟᱲᱮᱭᱟᱜᱼᱟ ᱠᱟᱹᱢᱤ ᱦᱚᱨᱟ ᱠᱚᱨᱮ᱾ ᱟᱫᱚ ᱚᱱᱟ ᱨᱮᱱᱟᱜ ᱚᱱᱚᱬᱦᱮ ᱜᱮ ᱱᱚᱰᱮ, ᱚᱱᱟ ᱚᱱᱚᱬᱦᱮ ᱢᱟᱫᱽᱫᱷᱚᱢ ᱛᱮ ᱟᱡ ᱮ ᱫᱤᱥᱟᱹ ᱧᱟᱢᱟᱜ ᱵᱚᱱᱟ᱾ ᱟᱹᱰᱤ ᱱᱟᱯᱟᱭ ᱪᱚᱨᱚᱠ ᱢᱤᱫᱴᱟᱝ ᱚᱱᱚᱬᱦᱮ᱾ ᱛᱚ ᱥᱟᱨᱦᱟᱣ ᱜᱮ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱱᱤᱛᱚᱜ ᱫᱚ ᱮᱱᱟᱝ ᱨᱮ ᱟᱨ ᱢᱤᱫᱴᱟᱝ ᱦᱚᱲ, ᱟᱨ ᱢᱤᱫᱴᱟᱝ ᱵᱟᱭ ᱦᱮᱡ ᱟᱠᱟᱱᱟ ᱟᱵᱚᱱᱤᱡ ᱚᱱᱚᱬᱦᱤᱭᱟᱹ, ᱩᱱᱤ ᱫᱚ ᱦᱩᱭᱩᱜ ᱠᱟᱱᱟᱭ ᱢᱟᱱᱚᱛᱟᱱ ᱨᱚᱱᱚ ᱚᱡᱤᱛ ᱢᱩᱨᱢᱩ, ᱯᱩᱨᱩᱞᱤᱭᱟᱹ, ᱩᱱᱤᱭᱟᱜ ᱚᱱᱚᱬᱦᱮ ᱫᱚ ᱞᱟᱹᱲᱦᱟᱹᱭ᱾ ᱡᱩᱫᱤ ᱢᱮᱱᱟᱢ ᱦᱮᱡ ᱥᱮᱴᱮᱨ ᱟᱠᱟᱱ ᱛᱟᱵᱚᱱ ᱠᱷᱟᱱᱮᱢ, ᱛᱟᱦᱞᱮ ᱠᱷᱟᱱ ᱢᱟ ᱮᱱᱠᱷᱟᱱ ᱟᱨᱦᱚᱸ ᱢᱤᱫ ᱫᱷᱟᱣ ᱞᱮ ᱦᱚᱦᱚᱣᱟᱢ ᱠᱟᱱᱟ, ᱱᱚᱣᱟ ᱟᱠᱷᱲᱟ ᱨᱮ ᱥᱮᱴᱮᱨᱚᱜ ᱛᱟᱵᱚᱱ ᱢᱮ᱾ ᱨᱚᱱᱚᱡᱤᱛ ᱢᱩᱨᱢᱩ, ᱯᱩᱨᱩᱞᱤᱭᱟᱹ᱾ ᱡᱟᱹᱱᱤᱡ ᱠᱷᱟᱱ ᱵᱟᱭ ᱦᱮᱡ ᱥᱮᱴᱮᱨ ᱟᱠᱟᱱᱟ᱾ ᱱᱤᱛᱚᱜ ᱫᱚ ᱟᱵᱚᱱ ᱟᱨᱵᱚᱱ ᱡᱟᱦᱟᱸ ᱵᱚᱱ ᱵᱟᱵᱚᱱ ᱧᱟᱢ ᱟᱠᱟᱫᱮᱭᱟ ᱮᱱᱟᱝ, ᱩᱱᱤ ᱟᱨ ᱢᱤᱫ ᱫᱷᱟᱣ ᱵᱚᱱ ᱦᱚᱦᱚᱣᱟᱭᱟ, ᱢᱟᱱᱚᱛᱟᱱ ᱠᱷᱮᱞᱟᱨᱟᱢ ᱢᱩᱨᱢᱩ, ᱢᱩᱨᱥᱤᱫᱟᱵᱟᱫᱽ᱾ ᱩᱱᱤ ᱫᱚ ᱯᱟᱲᱦᱟᱣ ᱠᱟᱫᱟ ᱜᱚᱢᱠᱮ᱾ ᱢᱩᱨᱢᱩ, ᱢᱩᱨᱥᱤᱫᱟᱵᱟᱫᱽ᱾ ᱠᱷᱮᱞᱟᱨᱟᱢ ᱛᱟᱦᱞᱮ ᱦᱮᱸ, ᱵᱷᱩᱞ ᱦᱩᱭ ᱠᱟᱱᱟ᱾ ᱤᱠᱟᱹ ᱠᱟᱹᱧᱟ ᱯᱮ, ᱵᱷᱩᱞ ᱦᱩᱭ ᱠᱟᱱᱟ, ᱠᱟᱹᱴᱤᱡ ᱤᱧ ᱦᱩᱲᱟᱹᱜ ᱜᱚᱫ ᱠᱟᱫᱟ, ᱱᱚᱣᱟ ᱤᱠᱟᱹ ᱠᱟᱹᱧ ᱯᱮ᱾ ᱱᱤᱛᱚᱜ ᱫᱚ ᱡᱟᱦᱟᱸᱭ ᱵᱚᱱ ᱦᱚᱦᱚᱣᱟᱭᱟ, ᱢᱟᱱᱚᱛᱤᱭᱟᱹ ᱥᱤᱵᱟᱱᱤ ᱢᱩᱨᱢᱩ, ᱯᱩᱨᱩᱞᱤᱭᱟᱹ, ᱡᱩᱫᱤ ᱦᱮᱡ ᱥᱮᱴᱮᱨ ᱟᱠᱟᱱ ᱛᱟᱵᱚᱱ ᱠᱷᱟᱱ᱾ ᱢᱟᱱᱚᱛᱤᱭᱟᱹ ᱥᱤᱵᱟᱱᱤ ᱢᱩᱨᱢᱩ, ᱯᱩᱨᱩᱞᱤᱭᱟᱹ᱾ ᱵᱟᱭ ᱦᱮᱡ ᱥᱮᱴᱮᱨ ᱟᱠᱟᱱᱟ᱾ ᱤᱱᱟᱹ ᱛᱟᱭᱱᱚᱢ ᱱᱚᱰᱮ ᱟᱨ ᱢᱤᱫᱴᱟᱝ ᱚᱱᱚᱬᱦᱤᱭᱟᱹ ᱟᱵᱚᱱ ᱴᱷᱮᱱ ᱵᱟᱭ ᱦᱮᱡ ᱥᱮᱴᱮᱨ ᱫᱟᱲᱮ ᱠᱟᱣᱫᱟ, ᱢᱟᱱᱚᱛᱟᱱ ᱴᱷᱮᱱᱴᱟ ᱢᱩᱨᱢᱩ, ᱵᱟᱸᱠᱩᱲᱟ᱾ ᱩᱱᱤ ᱫᱚ ᱦᱟᱱᱮ ᱮᱱᱟᱝ ᱠᱷᱚᱱ ᱜᱮ ᱱᱚᱣᱟ ᱟᱠᱷᱲᱟ ᱨᱮᱫᱚ ᱦᱮᱡ ᱥᱮᱴᱮᱨ ᱠᱟᱱ ᱛᱟᱦᱮᱸᱫ ᱠᱷᱟᱱ ᱟᱨ ᱟᱵᱚᱱ ᱚᱱᱚᱬᱦᱮ ᱯᱟᱲᱦᱟᱣ ᱟᱸᱡᱚᱢ ᱟᱵᱚᱱ ᱠᱟᱱ ᱛᱟᱦᱮᱸᱫ ᱮ, ᱢᱟᱱᱚᱛᱟᱱ ᱴᱷᱮᱱᱴᱟ ᱢᱩᱨᱢᱩ, ᱵᱟᱸᱠᱩᱲᱟ᱾ ᱡᱩᱫᱤ ᱦᱮᱡ ᱥᱮᱴᱮᱨ ᱟᱠᱟᱱ ᱛᱟᱵᱚᱱᱟᱢ, ᱛᱟᱦᱚᱞᱮ ᱠᱷᱟᱱ ᱫᱮᱞᱟ ᱮᱱᱠᱷᱟᱱ ᱱᱚᱣᱟ ᱟᱠᱷᱲᱟ ᱥᱮᱫ ᱜᱮ᱾ ᱵᱟᱹᱱᱩᱜ ᱮᱭᱟ ᱡᱟᱹᱱᱤᱡ ᱠᱷᱟᱱ᱾ ᱟᱨ ᱢᱩᱪᱟᱹᱫ ᱨᱮ ᱱᱩᱭ ᱦᱚᱦᱚᱣᱟᱭ ᱦᱩᱭᱩᱜ ᱠᱟᱱᱟ, ᱢᱟᱱᱚᱛᱟᱱ ᱥᱩᱨᱡᱚ ᱢᱩᱨᱢᱩ, ᱡᱷᱟᱲᱜᱨᱟᱢ᱾ ᱞᱚ ᱵᱤᱨ ᱞᱟᱲᱟᱜ ᱠᱟᱱᱟ, ᱱᱚᱣᱟ ᱚᱱᱚᱬᱦᱮ ᱟᱸᱡᱚᱢ ᱟᱞᱮ ᱢᱮ ᱡᱩᱫᱤ ᱢᱮᱱᱟᱢ ᱠᱷᱟᱱ᱾ ᱟᱪᱪᱷᱟ, ᱱᱤᱛᱚᱜ ᱫᱚᱵᱚᱱ ᱢᱩᱪᱟᱹᱫ ᱠᱮᱫᱟ ᱱᱟᱝ, ᱟᱫᱚ ᱢᱩᱪᱟᱹᱫ ᱨᱮ ᱢᱤᱫᱴᱟᱝ ᱵᱟᱨᱭᱟ ᱠᱟᱛᱷᱟ ᱨᱚᱲ ᱨᱮᱱᱟᱜ ᱢᱮᱱᱟᱜᱼᱟ ᱱᱟᱝ᱾ ᱤᱱᱟᱹ ᱛᱟᱭᱱᱚᱢ ᱟᱵᱚᱱ ᱥᱮᱨᱮᱧ ᱵᱚᱱ ᱟᱸᱡᱚᱢᱟ᱾ ᱥᱮᱨᱮᱧ ᱟᱸᱡᱚᱢ ᱟᱵᱚᱱᱟᱭ ᱥᱩᱨᱩᱡᱽᱢᱩᱱᱤ ᱢᱩᱨᱢᱩ᱾ ᱟᱫᱚ ᱱᱚᱜᱼᱚᱭ ᱡᱮ ᱚᱱᱚᱬᱦᱮ ᱱᱤᱛᱚᱜ ᱫᱷᱟᱹᱨᱤᱡ ᱵᱚᱱ ᱯᱟᱲᱦᱟᱣ ᱮᱫᱟ, ᱡᱟᱦᱟᱸ ᱚᱱᱚᱬᱦᱮ ᱠᱚ, ᱱᱚᱣᱟ ᱚᱱᱚᱬᱦᱮ ᱫᱚ ᱢᱤᱫ ᱫᱷᱚᱨᱚᱱ ᱨᱮᱱᱟᱜ ᱚᱱᱚᱬᱦᱮ ᱠᱟᱱ ᱛᱟᱵᱚᱱᱟ᱾ ᱱᱚᱣᱟ ᱫᱚ ᱵᱤᱵᱚᱨᱚᱱᱟᱛᱢᱚᱠ ᱚᱱᱚᱬᱦᱮ᱾ ᱡᱚᱛᱚ ᱵᱚᱱ ᱯᱟᱲᱦᱟᱣ ᱮᱫᱟ, ᱠᱤᱱᱛᱩ ᱚᱱᱚᱬᱦᱮ ᱫᱚ ᱵᱷᱟᱵᱽ ᱵᱷᱟᱵᱽᱱᱟ ᱟᱨᱚ ᱵᱷᱤᱛᱨᱤ ᱨᱮ ᱡᱟᱦᱟᱸ ᱨᱚᱢᱚᱡᱽ ᱨᱟᱥᱟ, ᱱᱚᱣᱟ ᱠᱚᱨᱮᱱᱟᱜ ᱵᱮᱯᱟᱨ ᱦᱚᱸ ᱟᱨᱚ ᱟᱢᱫᱟ ᱠᱚᱧ ᱢᱮᱱᱟᱜᱼᱟ᱾ ᱚᱱᱚᱬᱦᱮ ᱵᱷᱤᱛᱤᱨ ᱨᱮᱫᱚ ᱟᱹᱰᱤ ᱨᱚᱠᱚᱢ ᱚᱱᱚᱬᱦᱮ ᱛᱟᱦᱮᱱᱟ᱾ ᱛᱚᱵᱮ ᱚᱱᱛᱮ ᱦᱚᱸᱵᱚᱱ ᱩᱭᱦᱟᱹᱨ, ᱡᱚᱛᱚ ᱵᱚᱱ ᱪᱚᱨᱪᱟ ᱤᱫᱤᱭᱟ, ᱛᱚᱛᱚ ᱠᱤᱱᱛᱩ ᱚᱱᱟ ᱡᱟᱭᱜᱟ ᱵᱚᱱ ᱞᱟᱦᱟ ᱥᱮᱴᱮᱨᱚᱜᱼᱟ, ᱤᱧᱟᱹᱜ ᱢᱚᱱᱮ ᱦᱚᱭ ᱦᱟᱯᱮᱱ ᱫᱤᱱ ᱨᱮ᱾ ᱚᱱᱚᱬᱦᱮ ᱫᱚ ᱢᱤᱫ ᱨᱚᱠᱚᱢ ᱡᱤᱱᱤᱥ ᱫᱚ ᱵᱟᱝ ᱠᱟᱱᱟ᱾ ᱚᱱᱟᱨᱮ ᱜᱷᱚᱴᱟᱣ ᱠᱟᱱᱟ, ᱮᱵᱚᱝ ᱚᱱᱟ ᱡᱮᱛᱚ ᱵᱚᱱ ᱪᱚᱨᱪᱟ ᱤᱫᱤᱭᱟ, ᱛᱮᱛᱚ ᱠᱤᱱᱛᱩ ᱚᱱᱟ ᱨᱮᱱᱟᱜ ᱨᱚᱢᱚᱡᱽ ᱵᱚᱱ ᱵᱷᱟᱵᱽ ᱵᱷᱟᱵᱽᱱᱟ, ᱚᱞᱚᱝᱠᱟᱨ ᱮᱵᱚᱝ ᱚᱱᱩᱯᱨᱟᱥ ᱮᱢᱟᱱ ᱛᱮᱭᱟᱜ ᱟᱵᱚ ᱚᱱᱟ ᱠᱚᱵᱚᱱ ᱩᱭᱦᱟᱹᱨ ᱧᱟᱢᱟ, ᱡᱮᱛᱚ ᱵᱚᱱ ᱪᱚᱨᱪᱟ ᱤᱫᱤᱭᱟ, ᱛᱚᱵᱮᱭᱮᱱᱟ ᱠᱤᱱᱛᱩ ᱚᱱᱚᱬᱦᱮ ᱨᱮᱱᱟᱜ ᱥᱚᱜᱚᱲ ᱤᱭᱟᱹ ᱫᱚ, ᱢᱟᱱᱮ ᱥᱤᱵᱤᱞ ᱥᱟᱦᱤᱛᱛᱚ ᱨᱮᱱᱟᱜ ᱡᱟᱦᱟᱸ ᱫᱚ ᱥᱤᱵᱤᱞ ᱨᱟᱥᱟ ᱵᱚᱱ ᱟᱸᱜᱚᱪ ᱧᱟᱢᱟ ᱢᱮᱱᱛᱮ ᱤᱭᱟᱹ ᱵᱩᱡᱷᱟᱹᱜᱼᱟ, ᱨᱟᱹᱥᱠᱟᱹ ᱫᱚ ᱵᱩᱡᱷᱟᱹᱜᱼᱟ᱾ ᱚᱱᱚᱬᱦᱮ ᱛᱟᱞᱟᱜᱮ, ᱚᱱᱚᱬᱦᱮ ᱫᱚ ᱪᱮᱫ ᱮ ᱪᱤᱠᱟᱹᱭᱮᱫᱟ? ᱚᱱᱚᱬᱦᱮ ᱫᱚ ᱯᱟᱹᱨᱥᱤ ᱥᱟᱶᱦᱮᱫ ᱮ ᱥᱤᱨᱡᱚᱱᱟ, ᱡᱟᱦᱟᱸ ᱫᱚ ᱯᱟᱹᱨᱥᱤ ᱨᱮᱱᱟᱜ, ᱢᱟᱱᱮ, ᱵᱷᱟᱥᱟ ᱥᱨᱤᱥᱴᱤ ᱨᱮᱱᱟᱜ ᱢᱤᱫᱴᱟᱝ ᱦᱚᱨᱟ ᱫᱚ, ᱫᱟᱲᱮ ᱫᱚ ᱢᱮᱱᱟᱜᱼᱟ ᱚᱱᱚᱬᱦᱮ ᱠᱷᱚᱱ ᱜᱮ᱾ ᱚᱱᱚᱬᱦᱮ ᱫᱚ, ᱚᱱᱟ ᱫᱚ ᱦᱟᱸᱜ ᱠᱷᱟᱱ ᱛᱤᱱᱟᱹᱜ ᱵᱚᱱ ᱪᱚᱨᱪᱟ ᱤᱫᱤᱭᱟ, ᱛᱮᱛᱚ ᱠᱤᱱᱛᱩ ᱚᱱᱚᱬᱦᱮ ᱤᱫᱤ ᱠᱟᱛᱮ ᱟᱹᱰᱤ ᱠᱷᱚᱡ ᱜᱮ ᱟᱵᱚᱱᱟᱜ ᱢᱚᱱᱮ ᱡᱤᱣᱤ ᱨᱮ ᱡᱷᱟᱞᱠᱟᱣ ᱨᱟᱠᱟᱵᱼᱟ᱾ ᱟᱹᱰᱤ ᱨᱚᱠᱚᱢ, ᱱᱟᱱᱟ ᱨᱚᱠᱚᱢ ᱫᱷᱟᱨᱟ ᱨᱮᱱᱟᱜ, ᱱᱟᱱᱟ ᱨᱚᱠᱚᱢ ᱵᱷᱟᱵᱽ ᱨᱮᱱᱟᱜ ᱚᱱᱚᱬᱦᱮ ᱠᱚ᱾ ᱚᱱᱟ ᱛᱮᱜᱮ ᱚᱱᱚᱬᱦᱮ ᱟᱠᱷᱲᱟ ᱫᱚ ᱵᱚᱱ ᱪᱟᱞᱟᱣ ᱤᱫᱤᱭᱟ ᱟᱨ ᱚᱱᱚᱬᱦᱮ ᱫᱚᱵᱚᱱ ᱦᱟᱯᱮᱱ ᱫᱤᱱ ᱫᱷᱟᱹᱨᱤᱡ ᱵᱚᱱ ᱪᱚᱨᱪᱟ ᱤᱫᱤᱭᱟ᱾ ᱟᱨᱦᱚᱸ ᱱᱟᱣᱟ ᱱᱟᱣᱟ ᱵᱷᱟᱵᱽ ᱵᱷᱟᱵᱽᱱᱟ ᱨᱮᱱᱟᱜ ᱤᱭᱟᱹ ᱦᱤᱡᱩᱜᱼᱟ, ᱟᱵᱚᱱᱟᱜ ᱩᱭᱦᱟᱹᱨ ᱵᱷᱟᱵᱽᱱᱟ ᱨᱮ ᱡᱚᱱᱢᱚᱜ ᱟᱱᱟ ᱢᱚᱱᱮ ᱡᱤᱣᱤ ᱨᱮ᱾ ᱢᱟ ᱮᱱᱠᱷᱟᱱ ᱱᱩᱱᱟᱹᱜ ᱫᱷᱟᱹᱨᱤᱡ ᱜᱮ ᱛᱮᱦᱮᱧᱟᱜ ᱚᱱᱚᱬᱦᱮ ᱠᱚ ᱨᱮᱱᱟᱜ ᱤᱭᱟᱹ ᱫᱚ᱾ ᱛᱮᱦᱮᱧ ᱫᱚ ᱱᱤᱛᱚᱜ ᱫᱚ ᱟᱵᱚ ᱵᱚᱱ ᱦᱚᱦᱚᱣᱟᱭᱟ ᱢᱩᱪᱟᱹᱫ ᱨᱮ ᱥᱩᱨᱩᱡᱽᱢᱩᱱᱤ ᱢᱩᱨᱢᱩ᱾ ᱥᱩᱨᱩᱡᱽᱢᱩᱱᱤ ᱢᱩᱨᱢᱩ, ᱩᱱᱤ ᱟᱵᱚ ᱱᱤᱛᱚᱜ ᱥᱮᱨᱮᱧ ᱮ ᱟᱸᱡᱚᱢ ᱟᱵᱚᱱᱟ᱾ ᱢᱟᱱᱚᱛᱤᱭᱟᱹ ᱥᱩᱨᱩᱡᱽᱢᱩᱱᱤ ᱢᱩᱨᱢᱩ᱾ ᱜᱚᱝᱠᱮ, ᱥᱳᱭᱞᱚᱡᱟᱱᱚᱱᱫᱚ ᱜᱚᱝᱠᱮ ᱦᱮᱡ ᱞᱮᱱᱟ, ᱵᱩᱡᱷᱟᱹᱣ᱾ ᱟᱫᱚ ᱮᱛᱚᱦᱚᱵ ᱠᱟᱛᱷᱟ ᱛᱟᱦᱮᱸ ᱠᱟᱱᱟ, ᱠᱟᱛᱷᱟ ᱨᱚᱲ ᱦᱚᱪᱚᱭ ᱛᱟᱵᱚᱱ ᱢᱮ᱾ ᱦᱮᱞᱳ᱾ ᱦᱮᱸ᱾ ᱥᱳᱭᱞᱮᱱᱫᱟ, ᱮᱱᱟᱝ ᱠᱷᱚᱱ ᱞᱮ ᱦᱚᱦᱚᱣᱟᱢ ᱠᱟᱱᱟ, ᱥᱳᱭᱞᱮᱱᱫᱟ ᱦᱮᱡ ᱟᱠᱟᱱᱟ? ᱟᱨᱮ ᱵᱚᱱᱫᱚ ᱠᱮᱫ ᱛᱮ ᱮᱱᱟᱝ ᱵᱟᱭ ᱟᱸᱡᱚᱢ ᱧᱟᱢᱟ ᱚᱱᱟ ᱫᱚ᱾ ᱦᱮᱸ᱾ ᱦᱮᱞᱳ᱾ ᱦᱮᱞᱳ᱾ ᱦᱮᱸ, ᱟᱸᱡᱚᱢ ᱧᱟᱢᱚᱜ ᱠᱟᱱᱟ᱾ ᱟᱸᱡᱚᱢ ᱧᱟᱢᱚᱜ ᱠᱟᱱᱟ᱾ ᱟᱫᱚ ᱵᱮᱥᱤ ᱟᱞᱚᱢ ᱞᱟᱹᱭᱟ, ᱟᱸᱡᱚᱢᱚᱜ ᱠᱟᱱᱟ ᱠᱟᱛᱷᱟ ᱠᱚᱫᱚ᱾ ᱟᱢ ᱫᱚ ᱡᱩᱫᱤ ᱠᱷᱩᱞᱟᱹᱣ ᱢᱮᱱᱟᱜ ᱛᱟᱢ ᱠᱷᱟᱱ ᱞᱟᱹᱭ ᱢᱮ ᱮᱠᱵᱟᱨᱮ ᱥᱚᱡᱷᱮ᱾ ᱟᱪᱪᱷᱟ, ᱟᱫᱚ ᱵᱟᱝ, ᱚᱱᱟ ᱠᱟᱹᱴᱤᱡ ᱠᱚᱱᱯᱷᱟᱨᱢ ᱞᱟᱹᱜᱤᱫ ᱤᱧ ᱞᱟᱹᱭ ᱮᱫᱟ ᱟᱨᱠᱤ᱾ ᱵᱟᱝ, ᱵᱟᱝ, ᱢᱟᱱᱮ ᱨᱮᱠᱚᱨᱰᱤᱝᱚᱜ ᱠᱟᱱᱟ᱾ ᱟᱫᱚ ᱮᱱᱟᱝ ᱫᱚ ᱤᱧ ᱞᱟᱹᱭ ᱞᱟᱹᱜᱤᱫ ᱢᱟᱭᱠᱨᱳᱯᱷᱳᱱ ᱤᱧ ᱚᱱ ᱠᱮᱫᱟ, ᱪᱤᱠᱟᱹᱭᱮᱱ ᱪᱚ ᱵᱷᱮᱱᱤᱥ ᱮᱱᱟᱹᱧ᱾ ᱟᱪᱪᱷᱟ, ᱦᱮᱸ, ᱴᱷᱤᱠ ᱜᱮᱭᱟ᱾ ᱟᱫᱚ ᱜᱟᱞᱢᱟᱨᱟᱣ ᱢᱮ, ᱚᱱᱟ ᱦᱚᱛᱮᱡ ᱨᱮᱠᱚᱨᱰᱤᱝ, ᱟᱨ ᱠᱟᱛᱷᱟ ᱛᱮᱫ ᱜᱚᱴᱟᱢ ᱦᱩᱭᱩᱜ ᱠᱟᱱᱟ᱾ ᱜᱟᱞᱢᱟᱨᱟᱣ ᱢᱮ, ᱪᱮᱫ ᱞᱮᱠᱟ ᱢᱤᱫ ᱵᱟᱨ ᱠᱟᱛᱷᱟ᱾ ᱢᱤᱫ ᱠᱟᱛᱷᱟ᱾ ᱞᱟᱹᱭ ᱛᱮᱱᱟᱜ ᱤᱧ ᱫᱚ ᱢᱤᱫ ᱠᱟᱛᱮ ᱵᱚᱱ ᱠᱚᱨᱟᱣᱟ᱾ ᱚᱱᱟ ᱢᱟᱱᱚᱛᱟᱱ ᱵᱟᱝ ᱟᱸᱡᱚᱢ ᱧᱟᱢᱚᱜ ᱠᱟᱱ ᱛᱟᱢᱟ ᱪᱮᱫ ᱦᱚᱸ, ᱥᱚᱭᱞᱮᱱ ᱫᱟ᱾ ᱤ ᱵᱟᱵᱟ, ᱦᱮᱸ, ᱪᱤᱠᱟᱹᱜ ᱠᱟᱱᱟ? ᱵᱟᱝ ᱟᱸᱡᱚᱢᱚᱜ ᱠᱟᱱᱟ? ᱵᱟᱝ ᱟᱸᱡᱚᱢ ᱧᱟᱢᱚᱜ ᱠᱟᱱᱟ ᱪᱮᱫ ᱦᱚᱸ᱾ ᱵᱟᱝ ᱟᱸᱡᱚᱢ ᱧᱟᱢᱚᱜ ᱠᱟᱱᱟ᱾ ᱱᱤᱛᱚᱜ ᱟᱸᱡᱚᱢᱚᱜ ᱠᱟᱱᱟ, ᱱᱤᱛᱚᱜ᱾ ᱟᱪᱪᱷᱟ᱾ ᱢᱤᱭᱩᱴ ᱠᱟᱱᱟ ᱜᱚᱝᱠᱮ, ᱢᱤᱭᱩᱴ ᱠᱟᱱᱟ᱾ ᱟᱫᱚ ᱢᱤᱭᱩᱴ ᱠᱟᱱᱟ᱾ ᱟᱫᱚ ᱤᱱᱟᱹᱜ ᱜᱮ, ᱟᱫᱚ ᱛᱮᱦᱮᱧ ᱫᱚ ᱛᱟᱭᱚᱢ ᱫᱟᱨᱟᱢ ᱛᱮ ᱱᱤᱛᱚᱜ ᱫᱚ ᱞᱟᱦᱟ ᱥᱮᱫ ᱵᱚᱱ ᱪᱟᱞᱟᱜ ᱮᱱᱟᱝ ᱥᱮᱨᱮᱧ ᱵᱚᱱ ᱟᱸᱡᱚᱢᱟ ᱥᱩᱨᱩᱡᱽᱢᱩᱱᱤ ᱢᱩᱨᱢᱩᱣᱟᱜ᱾ ᱥᱩᱨᱩᱡᱽᱢᱩᱱᱤ ᱢᱟᱹᱭ, ᱢᱮᱱᱟᱢᱟ? ᱥᱩᱨᱩᱡᱽᱢᱩᱱᱤ ᱢᱟᱹᱭ ᱢᱮᱱᱟᱭᱟ? ᱡᱚᱦᱟᱨ ᱜᱮ᱾ ᱡᱚᱦᱟᱨ᱾ ᱡᱚᱦᱟᱨ᱾ ᱢᱟᱱᱚᱛᱟᱱᱤᱭᱟᱹ ᱥᱩᱨᱩᱡᱽᱢᱚᱱᱤ ᱢᱩᱨᱢᱩ, ᱟᱵᱚᱱ ᱟᱹᱰᱤ ᱱᱟᱯᱟᱭ ᱥᱮᱨᱮᱧ ᱢᱤᱫᱴᱟᱝ ᱟᱸᱡᱚᱢᱟᱫ ᱵᱚᱱᱟ᱾ ᱟᱫᱚ ᱥᱩᱨᱩᱡᱽᱢᱚᱱᱤ ᱢᱟᱹᱭ ᱫᱚ ᱦᱟᱱᱮ ᱮᱱᱟᱝ ᱠᱷᱚᱱ ᱜᱮ ᱱᱚᱣᱟ ᱟᱠᱷᱲᱟ ᱵᱟᱠᱷᱨᱟ ᱛᱮᱫᱚ ᱟᱡ ᱫᱚ ᱥᱚᱵ ᱥᱚᱢᱚᱭ ᱜᱮ ᱠᱤᱱᱛᱩ ᱱᱚᱰᱮ ᱟᱵᱚᱱ ᱴᱷᱮᱱ ᱮ ᱥᱮᱴᱮᱨ ᱟᱠᱟᱱᱟ᱾ ᱟᱠᱷᱲᱟ ᱨᱮ ᱥᱮᱨᱮᱧ ᱟᱸᱫᱳᱲ ᱟᱠᱟᱫᱟᱭ ᱟᱨ ᱟᱸᱡᱚᱢ ᱟᱠᱟᱫ ᱵᱚᱱᱟᱭ ᱥᱮᱨᱮᱧ᱾ ᱱᱩᱭ ᱫᱚ ᱥᱟᱨᱦᱟᱣ ᱜᱮ ᱱᱚᱣᱟ ᱟᱠᱷᱲᱟ ᱯᱟᱦᱴᱟ ᱠᱷᱚᱱ ᱥᱩᱨᱩᱡᱽᱢᱚᱱᱤ ᱢᱩᱨᱢᱩ ᱥᱟᱨᱦᱟᱣ ᱜᱮ᱾ ᱟᱫᱚ ᱛᱮᱦᱮᱧ ᱫᱚ ᱟᱠᱷᱲᱟ ᱠᱚᱨᱮᱱᱟᱜ ᱠᱟᱹᱢᱤ ᱦᱚᱨᱟ ᱠᱚᱫᱚ ᱠᱟᱹᱡ ᱢᱩᱪᱟᱹᱫ ᱦᱤᱡᱩᱜ ᱠᱟᱱᱟ᱾ ᱢᱩᱪᱟᱹᱫ ᱞᱟᱦᱟᱨᱮ ᱢᱤᱫᱴᱟᱝ ᱟᱵᱚᱱ ᱴᱷᱮᱱ ᱱᱚᱣᱟ ᱛᱮᱦᱮᱧᱟᱜ ᱱᱚᱣᱟ ᱠᱟᱹᱢᱤ ᱦᱚᱨᱟ ᱮᱛᱚᱦᱚᱵ ᱠᱷᱚᱱ ᱱᱤᱛᱚᱜ ᱫᱷᱟᱹᱨᱤᱡ ᱦᱩᱭᱮᱱ ᱫᱚ, ᱱᱚᱣᱟ ᱠᱟᱹᱢᱤ ᱦᱚᱨᱟ ᱨᱮ ᱚᱠᱚᱭ ᱠᱚ ᱱᱚᱣᱟ ᱜᱟᱛᱮ ᱢᱮᱥᱟ ᱞᱮᱱᱟ ᱠᱚ, ᱥᱟᱨᱦᱟᱣᱱᱟ ᱪᱟᱞ ᱟᱵᱚᱱᱟᱭ᱾ ᱚᱱᱟ ᱥᱟᱨᱦᱟᱣᱱᱟ ᱪᱟᱞᱤᱡ ᱫᱚᱭ ᱛᱟᱦᱮᱱ ᱠᱟᱱ ᱛᱟᱵᱚᱱᱟ ᱱᱟᱝ ᱢᱟᱱᱚᱛᱟᱱ ᱥᱩᱠᱫᱮᱵ ᱦᱮᱢᱵᱨᱚᱢ, ᱱᱚᱣᱟ ᱟᱠᱷᱲᱟ ᱨᱮᱱ ᱜᱮ ᱢᱤᱫ ᱥᱚᱦᱮᱫ᱾ ᱛᱚ ᱥᱩᱠᱫᱮᱵ ᱦᱮᱢᱵᱨᱚᱢ, ᱩᱱᱤ ᱫᱚ ᱟᱵᱚᱱ ᱛᱮᱦᱮᱧᱟᱜ ᱟᱠᱷᱲᱟ ᱵᱟᱠᱷᱨᱟ ᱛᱮ ᱥᱟᱨᱦᱟᱣᱱᱟᱭ ᱪᱟᱞ ᱟᱵᱚᱱᱟ᱾ ᱢᱟ ᱮᱱᱠᱷᱟᱱ ᱩᱱᱤ ᱟᱵᱚᱱ ᱥᱟᱨᱦᱟᱣᱱᱟ ᱪᱟᱞ ᱞᱟᱹᱜᱤᱫ ᱤᱧ ᱦᱚᱦᱚᱣᱟᱭ ᱠᱟᱱᱟ, ᱢᱟᱱᱚᱛᱟᱱ ᱥᱩᱠᱫᱮᱵ ᱦᱮᱢᱵᱨᱚᱢ᱾ ᱥᱟᱱᱟᱢ ᱠᱚ ᱢᱟᱱᱚᱛ ᱡᱚᱦᱟᱨ᱾ ᱛᱮᱦᱮᱧ ᱱᱚᱣᱟ ᱟᱠᱷᱲᱟ ᱨᱮ ᱟᱵᱚ ᱡᱟᱦᱟᱸᱭ ᱠᱚᱵᱚᱱ ᱧᱟᱢ ᱞᱮᱫ ᱠᱚᱣᱟ, ᱢᱟᱱᱚᱛᱟᱱ ᱱᱚᱣᱟ ᱥᱟᱹᱨᱤᱫᱷᱚᱨᱚᱢ ᱦᱟᱸᱥᱫᱟ ᱜᱚᱢᱠᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱦᱚᱸ ᱠᱟᱱᱟᱭ, ᱯᱟᱨᱥᱮᱛ ᱜᱚᱢᱠᱮ ᱠᱟᱱᱟᱭ᱾ ᱟᱨ ᱱᱚᱣᱟ ᱛᱮᱦᱮᱧᱟᱜ ᱟᱠᱷᱲᱟ ᱨᱮᱱ ᱯᱟᱨᱥᱮᱛ ᱜᱚᱢᱠᱮ ᱞᱮᱠᱟᱛᱮ ᱠᱟᱹᱢᱤ ᱠᱮᱫ ᱛᱟᱵᱚᱱ, ᱪᱟᱞᱟᱣ ᱤᱫᱤ ᱠᱮᱫ ᱛᱟᱵᱚᱱᱟ ᱟᱠᱷᱲᱟ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱟᱨ ᱱᱚᱣᱟ ᱟᱠᱷᱲᱟ ᱦᱩᱭ ᱦᱚᱪᱚᱭ ᱨᱮ ᱡᱟᱦᱟᱸᱭ ᱜᱚᱢᱠᱮᱭᱟᱜ ᱟᱹᱰᱤ ᱟᱹᱰᱤ ᱮᱱᱮᱢ ᱢᱮᱱᱟᱜ ᱟᱠᱟᱫ, ᱩᱱᱤ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱨ ᱱᱚᱣᱟ ᱟᱠᱷᱲᱟ ᱦᱩᱭ ᱦᱚᱪᱚᱭ ᱨᱮ ᱱᱚᱣᱟ ᱟᱠᱷᱲᱟ ᱨᱮᱱ ᱡᱟᱦᱟᱸᱭ ᱠᱟᱹᱢᱤᱭᱟᱹ ᱠᱩᱢᱩᱴ ᱠᱚ ᱟᱹᱰᱤ ᱠᱚ ᱜᱚᱲᱚ ᱟᱠᱟᱱᱟ, ᱩᱱᱠᱩ ᱥᱟᱱᱟᱢ ᱠᱚ ᱞᱟᱹᱜᱤᱫ ᱛᱟᱦᱮᱱ ᱠᱟᱱᱟ ᱟᱹᱰᱤ ᱜᱩᱱ ᱢᱟᱱᱟᱣ ᱟᱨ ᱢᱟᱱᱚᱛ ᱡᱚᱦᱟᱨ᱾ ᱟᱨ ᱱᱚᱣᱟ ᱟᱠᱷᱲᱟ ᱟᱵᱚ ᱫᱤᱥᱚᱢ ᱦᱚᱲ ᱛᱟᱞᱟᱨᱮ ᱤᱭᱩᱴᱤᱭᱩᱵ ᱢᱟᱫᱽᱫᱷᱚᱢ ᱛᱮ ᱯᱨᱚᱪᱟᱨᱮᱫ ᱠᱟᱱ ᱩᱱᱤ ᱜᱚᱱᱮᱥ ᱥᱚᱨᱮᱱ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱛᱮᱦᱮᱧ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 38 ᱨᱮᱱᱟᱜ ᱟᱠᱷᱲᱟ ᱠᱟᱱᱟ᱾ ᱛᱮᱦᱮᱧ ᱟᱵᱚ ᱱᱚᱣᱟ ᱟᱠᱷᱲᱟ ᱨᱮ ᱩᱰᱷᱟᱹᱣ ᱥᱮᱨᱮᱧ ᱥᱮᱨᱮᱧ ᱠᱟᱛᱮ ᱟᱸᱡᱚᱢ ᱠᱟᱣᱟᱫ ᱵᱚᱱᱟ ᱢᱟᱱᱚᱛᱤᱭᱟᱹ ᱥᱚᱢᱚᱞᱟ ᱦᱮᱢᱵᱨᱚᱢ᱾ ᱟᱹᱰᱤ ᱢᱚᱡᱽ ᱟᱭᱟᱜ ᱚᱞ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱠᱟᱣᱟᱫ ᱵᱚᱱᱟ᱾ ᱚᱱᱟ ᱠᱷᱟᱹᱛᱤᱨ ᱢᱟᱱᱚᱛᱤᱭᱟᱹ ᱥᱚᱢᱚᱞᱟ ᱦᱮᱢᱵᱨᱚᱢ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱮᱛᱚᱦᱚᱵ ᱠᱟᱛᱷᱟ ᱞᱟᱹᱭ ᱞᱟᱹᱜᱤᱫ ᱦᱚᱦᱚ ᱦᱩᱭ ᱞᱮᱱᱟ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ, ᱢᱮᱱᱠᱷᱟᱱ ᱩᱱᱤ ᱫᱚ ᱵᱤᱥᱮᱥ ᱠᱟᱨᱚᱱ ᱵᱚᱥᱚᱛᱚ ᱩᱱ ᱥᱚᱢᱚᱭ ᱵᱟᱭ ᱵᱚᱞᱚ ᱫᱟᱲᱮ ᱟᱠᱟᱫ ᱛᱟᱦᱮᱸᱫ᱾ ᱚᱱᱟᱛᱮ ᱟᱵᱚ ᱮᱛᱚᱦᱚᱵ ᱠᱟᱛᱷᱟ ᱫᱚ ᱵᱟᱵᱚᱱ ᱟᱸᱡᱚᱢ ᱟᱠᱟᱫ ᱛᱟᱦᱮᱸᱫ ᱩᱱ ᱥᱚᱢᱚᱭ ᱫᱚ᱾ ᱚᱱᱟ ᱛᱟᱭᱚᱢ ᱟᱵᱚ ᱚᱱᱚᱬᱦᱮ ᱨᱮᱵᱚᱱ ᱪᱟᱞᱟᱣ ᱠᱟᱱᱟ ᱵᱚᱱ᱾ ᱚᱱᱚᱬᱦᱮ ᱞᱟᱹᱭ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱠᱚᱠᱚᱭ ᱡᱩᱜᱤ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱷᱟᱞᱠᱟᱣ ᱛᱟᱢ ᱥᱟᱶᱛᱟ ᱟᱹᱨᱥᱤ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱢᱟᱱᱚᱛᱟᱱ ᱠᱚᱠᱚᱭ ᱡᱩᱜᱤ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱞᱟᱹᱭ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱥᱩᱠᱪᱟᱸᱫᱽ ᱦᱮᱢᱵᱨᱚᱢ ᱵᱚᱨᱫᱷᱚᱢᱟᱱ ᱠᱷᱚᱱ᱾ ᱚᱱᱚᱬᱦᱮ ᱫᱚ ᱪᱮᱛᱮ ᱞᱟᱹᱜᱤᱫ᱾ ᱟᱹᱰᱤ ᱢᱚᱡᱽ ᱢᱤᱫᱴᱟᱝ ᱚᱱᱚᱬᱦᱮ, ᱴᱷᱤᱠ ᱞᱮᱠᱟ ᱵᱟᱝ ᱟᱸᱡᱚᱢ ᱧᱟᱢ ᱟᱠᱟᱱᱟ᱾ ᱡᱟᱭᱦᱳᱠ, ᱛᱟᱹᱣ ᱨᱮᱦᱚᱸ ᱱᱟᱯᱟᱭ ᱚᱱᱚᱬᱦᱮ ᱜᱮ ᱢᱮᱛᱟᱜ ᱦᱩᱭᱩᱜᱼᱟ᱾ ᱚᱱᱟ ᱛᱟᱭᱚᱢ ᱟᱵᱚ ᱚᱱᱚᱬᱦᱮ ᱞᱟᱹᱭ ᱠᱟᱜ ᱵᱚᱱᱟ ᱠᱷᱮᱨᱟᱢ ᱢᱩᱨᱢᱩ ᱢᱩᱨᱥᱤᱫᱟᱵᱟᱫᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱠᱟᱦᱟ ᱜᱤᱫᱟᱹ᱾ ᱢᱤᱫᱴᱟᱝ ᱟᱹᱰᱤ ᱢᱚᱡᱽ ᱜᱤᱫᱽᱨᱟᱹ ᱵᱟᱣᱞᱤ ᱞᱮᱠᱟᱱ ᱚᱱᱚᱬᱦᱮ, ᱜᱤᱫᱽᱨᱟᱹ ᱚᱱᱚᱬᱦᱮ ᱜᱮ ᱞᱟᱹᱭ ᱜᱟᱱᱚᱜᱼᱟ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱟᱜᱮᱱ ᱦᱮᱢᱵᱨᱚᱢ ᱴᱷᱮᱱ ᱠᱷᱚᱱ, ᱱᱩᱭ ᱯᱩᱨᱩᱞᱤᱭᱟᱹ ᱠᱷᱚᱱ ᱥᱮᱴᱮᱨ ᱞᱮᱱ ᱛᱟᱵᱚᱱᱟ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱞᱟᱹᱲᱦᱟᱹᱭ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱢᱟᱱᱚᱛᱟᱱ ᱥᱟᱜᱮᱱ ᱦᱮᱢᱵᱨᱚᱢ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱫᱷᱤᱨᱮᱱᱫᱨᱚᱱᱟᱛᱷ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱢᱟᱱᱠᱚᱲ ᱠᱚᱞᱮᱡᱽ ᱵᱚᱨᱫᱷᱚᱢᱟᱱ ᱠᱷᱚᱱ, ᱟᱢᱛᱮ ᱠᱩᱞᱤᱜ ᱢᱮ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱢᱛᱮ ᱠᱩᱞᱤᱜ ᱢᱮ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱥᱮᱨᱮᱧ ᱵᱚᱱ ᱟᱸᱡᱚᱢ ᱠᱟᱫᱟ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ᱾ ᱢᱤᱫᱴᱟᱝ ᱟᱹᱰᱤ ᱢᱚᱡᱽ ᱫᱚᱝ ᱥᱮᱨᱮᱧ ᱥᱮᱨᱮᱧ ᱠᱟᱛᱮ ᱟᱸᱡᱚᱢ ᱠᱟᱣᱟᱫ ᱵᱚᱱᱟ᱾ ᱚᱱᱟ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱫᱟᱥᱱᱟᱛᱷ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱵᱷᱩᱵᱚᱱᱮᱥᱚᱨ, ᱩᱰᱤᱥᱟ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱷᱟᱨᱱᱟ ᱫᱟᱜ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ ᱠᱷᱚᱱ ᱢᱤᱫᱴᱟᱝ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱴᱮᱨ ᱞᱮᱱᱟ ᱡᱷᱟᱲᱜᱨᱟᱢ ᱠᱷᱚᱱ᱾ ᱚᱱᱚᱞᱤᱭᱟᱹ ᱟᱹᱰᱤ ᱢᱚᱡᱽ, ᱱᱩᱭᱟᱜ ᱚᱱᱚᱬᱦᱮ ᱧᱩᱛᱩᱢ ᱦᱩᱭᱩᱜ ᱠᱟᱱᱟ ᱚᱱᱚᱞᱤᱭᱟᱹ᱾ ᱱᱚᱣᱟ ᱟᱹᱰᱤ ᱚᱱᱚᱞᱤᱭᱟᱹ ᱚᱱᱚᱬᱦᱮ ᱫᱚ ᱟᱹᱰᱤ ᱢᱚᱡᱽ ᱜᱮ ᱦᱩᱭ ᱠᱟᱱᱟ᱾ ᱱᱚᱣᱟ ᱟᱹᱰᱤ ᱢᱚᱡᱽ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱤᱭᱟᱹ ᱥᱩᱪᱤᱛᱨᱟ ᱦᱟᱸᱥᱫᱟ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱦᱩᱜᱽᱞᱤ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱵᱟᱝ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱵᱟᱲᱟᱭ ᱦᱚᱪᱚᱭᱮᱫ ᱠᱟᱱᱟ᱾ ᱚᱱᱟ ᱛᱟᱭᱚᱢ ᱟᱵᱚ ᱢᱟᱱᱚᱛᱟᱱ ᱡᱟᱱᱚᱠᱤᱱᱟᱛᱷ ᱦᱟᱸᱥᱫᱟ ᱴᱷᱮᱱ ᱠᱷᱚᱱ ᱢᱤᱫᱴᱮᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱴᱮᱨ ᱞᱮᱱᱟ ᱡᱷᱟᱲᱜᱨᱟᱢ ᱠᱷᱚᱱ, ᱠᱟᱹᱭ ᱫᱚ ᱚᱠᱚᱭᱟᱜ? ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱚᱝᱜᱚᱞᱟ ᱯᱨᱚᱥᱟᱫᱽ ᱴᱩᱰᱩ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱠᱷᱚᱲᱚᱜᱽᱯᱩᱨ ᱠᱷᱚᱱ, ᱠᱟᱴᱟ ᱟᱨ ᱦᱟᱛᱟ᱾ ᱱᱩᱭ ᱚᱱᱚᱬᱦᱮ ᱧᱩᱛᱩᱢ ᱦᱩᱭᱩᱜ ᱠᱟᱱᱟ ᱠᱟᱴᱟ ᱟᱨ ᱦᱟᱛᱟ᱾ ᱟᱹᱰᱤ ᱢᱚᱡᱽ ᱢᱤᱫᱴᱟᱝ ᱚᱱᱚᱬᱦᱮ᱾ ᱱᱚᱣᱟ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱱᱚᱣᱟ ᱟᱠᱷᱲᱟ ᱨᱮᱭᱟᱜ ᱮᱛᱚᱦᱚᱵ ᱠᱟᱛᱷᱟ ᱞᱟᱹᱭ ᱡᱮ ᱡᱟᱦᱟᱸᱭ ᱞᱟᱹᱭ ᱟᱵᱚᱱ ᱨᱮᱭᱟᱜ ᱠᱟᱛᱷᱟ ᱛᱟᱦᱮᱸ ᱠᱟᱱᱟ, ᱩᱱᱤ ᱜᱚᱢᱠᱮ ᱢᱟᱱᱚᱛᱟᱱ ᱥᱩᱞᱳᱪᱚᱱᱟ ᱦᱟᱸᱥᱫᱟ ᱜᱚᱢᱠᱮ ᱞᱟᱹᱭᱮᱫ ᱛᱟᱵᱚᱱ ᱛᱟᱦᱮᱱᱟ, ᱢᱮᱱᱠᱷᱟᱱ ᱵᱟᱝ ᱟᱸᱡᱚᱢ ᱴᱷᱤᱠ ᱞᱮᱱ ᱛᱟᱭ ᱛᱮ ᱩᱱᱤ ᱫᱚ ᱟᱫᱚ ᱵᱟᱝ ᱮ ᱞᱟᱹᱭ ᱫᱟᱲᱮᱭᱟᱫᱟ᱾ ᱡᱟᱭᱦᱳᱠ, ᱩᱱᱤ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ᱾ ᱚᱱᱟ ᱛᱟᱭᱚᱢ ᱟᱵᱚ ᱢᱩᱪᱟᱹᱫ ᱥᱮᱨᱮᱧ ᱥᱮᱨᱮᱧ ᱠᱟᱛᱮ ᱟᱸᱡᱚᱢ ᱠᱚᱣᱟ ᱵᱚᱱ ᱢᱟᱹᱭ ᱥᱚᱨᱳᱡᱽᱢᱩᱱᱤ ᱢᱩᱨᱢᱩ᱾ ᱟᱹᱰᱤ ᱢᱚᱡᱽ ᱢᱤᱫᱴᱟᱝ ᱥᱮᱨᱮᱧ ᱥᱮᱨᱮᱧ ᱠᱟᱛᱮ ᱟᱸᱡᱚᱢ ᱠᱟᱣᱟᱫ ᱵᱚᱱ ᱠᱷᱟᱹᱛᱤᱨ ᱱᱩᱭ ᱞᱟᱹᱜᱤᱫ ᱫᱚ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱟᱨ ᱡᱚᱦᱟᱨ ᱟᱨ ᱥᱟᱨᱦᱟᱣ᱾ ᱢᱟ ᱮᱱᱠᱷᱟᱱ ᱛᱮᱦᱮᱧᱟᱜ ᱟᱠᱷᱲᱟ ᱫᱚ ᱟᱫᱚ ᱱᱤᱝᱠᱟᱹ ᱞᱮᱠᱟ ᱜᱮ ᱛᱟᱵᱚᱱᱟ᱾ ᱟᱨᱚ ᱟᱥᱚᱜ ᱟᱞᱮ ᱱᱚᱣᱟ ᱟᱠᱷᱲᱟ ᱠᱚᱱᱴᱤᱱᱤᱭᱩ ᱤᱫᱤ ᱞᱟᱹᱜᱤᱫ ᱛᱮ᱾ ᱡᱟᱭᱦᱳᱠ, ᱵᱤᱥᱮᱥ ᱠᱟᱨᱚᱱ ᱵᱚᱥᱚᱛᱚ ᱱᱚᱣᱟ ᱟᱠᱷᱲᱟ ᱫᱚ ᱠᱚᱭᱮᱠ ᱢᱟᱥ ᱞᱟᱹᱜᱤᱫ ᱦᱟᱹᱯᱤᱫ ᱫᱚ ᱛᱟᱦᱮᱸ ᱠᱟᱱᱟ᱾ ᱵᱤᱵᱷᱤᱱᱱᱚ ᱮᱴᱠᱮᱴᱚᱬᱮ ᱠᱚ ᱠᱷᱟᱹᱛᱤᱨ ᱱᱚᱣᱟ ᱟᱠᱷᱲᱟ ᱵᱟᱝ ᱦᱩᱭ ᱫᱟᱲᱮ ᱠᱟᱣᱫᱟ᱾ ᱟᱨᱦᱚᱸ ᱟᱥᱚᱜ ᱟᱞᱮ ᱱᱚᱣᱟ ᱟᱠᱷᱲᱟ ᱯᱨᱚᱛᱤ ᱤᱝᱨᱮᱡᱤ ᱪᱟᱸᱫᱳ ᱨᱮᱭᱟᱜ ᱢᱩᱪᱟᱹᱫ ᱥᱤᱸᱜᱮ ᱢᱟᱦᱟ ᱠᱮ ᱥᱤᱸᱜᱮ ᱢᱟᱦᱟ ᱦᱩᱭ ᱤᱫᱤᱜᱼᱟ᱾ ᱱᱚᱣᱟ ᱟᱸᱥ ᱫᱚᱦᱚ ᱠᱟᱛᱮ ᱟᱨᱦᱚᱸ ᱫᱚᱦᱲᱟ ᱛᱮ ᱥᱟᱱᱟᱢ ᱠᱚ ᱢᱟᱱᱚᱛ ᱡᱚᱦᱟᱨ ᱟᱨ ᱥᱟᱨᱦᱟᱣ ᱵᱟᱲᱟ ᱦᱚᱴᱚ ᱠᱟᱛᱮ ᱱᱚᱰᱮ ᱜᱮ ᱱᱚᱣᱟ ᱥᱟᱨᱦᱟᱣ ᱟᱠᱷᱲᱟ ᱫᱚᱧ ᱢᱩᱪᱟᱹᱫ ᱠᱮᱫᱟ᱾ ᱢᱟ ᱥᱟᱱᱟᱢ ᱠᱚ ᱢᱟᱱᱚᱛ ᱡᱚᱦᱟᱨ᱾ ᱥᱟᱱᱟᱢ ᱠᱚᱜᱮ ᱥᱟᱨᱦᱟᱣ᱾ ᱟᱨ ᱥᱩᱠᱫᱮᱵ ᱵᱟᱹᱵᱩ ᱦᱚᱸ ᱟᱹᱰᱤ ᱱᱟᱯᱟᱭ ᱤᱭᱟᱹᱭ ᱞᱟᱹᱭ ᱠᱮᱫ ᱛᱟᱵᱚᱱᱟ᱾ ᱥᱟᱨᱦᱟᱣᱱᱟ ᱪᱟᱞ ᱮᱢ ᱠᱟᱛᱷᱟᱭ ᱞᱟᱹᱭ ᱠᱮᱫ ᱛᱟᱵᱚᱱᱟ᱾ ᱛᱚ ᱥᱟᱨᱦᱟᱣᱱᱟ ᱫᱚ ᱪᱟᱞ ᱫᱚ ᱱᱚᱣᱟ ᱫᱚ ᱦᱟᱱᱮ ᱮᱱᱟᱝ ᱠᱷᱚᱱᱟᱜ ᱜᱮ ᱱᱚᱣᱟ ᱟᱠᱷᱲᱟ ᱨᱮᱱᱟᱜ ᱨᱮᱣᱟᱡᱽ ᱢᱮᱱᱟᱜᱼᱟ᱾ ᱟᱫᱚ ᱱᱚᱰᱮ ᱫᱚ ᱚᱱᱟᱜᱮ ᱯᱩᱱᱚᱨᱟᱭ ᱯᱨᱚᱛᱮᱠᱴᱤ ᱟᱵᱚᱱ ᱡᱟᱦᱟᱸ ᱵᱚᱱ ᱟᱠᱷᱲᱟ ᱵᱚᱱ ᱦᱚᱦᱚᱭᱮᱫ, ᱩᱱ ᱥᱚᱢᱚᱭ ᱠᱷᱟᱱ ᱜᱮ ᱢᱩᱪᱟᱹᱫ ᱨᱮ ᱠᱤᱪᱷᱩ ᱢᱤᱫᱴᱟᱝ ᱞᱟᱹᱭ ᱥᱟᱰᱮ ᱫᱚ ᱛᱟᱦᱮᱱ ᱠᱟᱱᱟ᱾ ᱟᱨ ᱱᱚᱣᱟ ᱟᱠᱷᱲᱟ ᱫᱚ 39 ᱟᱱᱟᱜ ᱟᱠᱷᱲᱟ ᱠᱟᱱᱟ᱾ ᱛᱚ ᱦᱟᱹᱯᱤᱫ ᱞᱮᱱᱟ ᱱᱚᱣᱟ ᱟᱠᱷᱲᱟ, ᱮᱱᱟᱝ ᱨᱮ ᱥᱩᱠᱫᱮᱵ ᱵᱟᱹᱵᱩ ᱛᱟᱵᱚᱱᱮ ᱥᱟᱨᱦᱟᱣᱱᱟ ᱪᱟᱞ ᱨᱮ ᱞᱟᱹᱭᱟᱫ ᱵᱚᱱᱟᱭ᱾ ᱟᱫᱚ ᱚᱱᱟ ᱫᱚ ᱫᱚᱥᱨᱟ ᱠᱟᱨ ᱛᱮᱫᱚ ᱵᱟᱹᱧ ᱞᱟᱹᱭᱟ᱾ ᱛᱚ ᱦᱚᱸ ᱱᱚᱝᱠᱟ ᱜᱮ ᱫᱟᱨᱟᱭ ᱠᱟᱱ ᱪᱟᱸᱫᱳ ᱨᱮᱱᱟᱜ ᱢᱩᱪᱟᱹᱫ ᱥᱤᱸᱜᱮ ᱢᱟᱦᱟ ᱦᱤᱞᱳᱜ ᱱᱚᱣᱟ ᱟᱠᱷᱲᱟ ᱫᱚᱵᱚᱱ ᱦᱩᱭ ᱦᱚᱪᱚᱭᱟ᱾ ᱟᱯᱮ ᱠᱚᱣᱟᱜ ᱜᱚᱲᱚ, ᱟᱯᱮ ᱠᱚᱣᱟᱜ ᱢᱟᱱᱮ ᱱᱚᱣᱟ ᱵᱮᱲᱟ ᱟᱦᱞᱟ ᱵᱟᱝ ᱥᱮᱴᱮᱨᱚᱜᱼᱟ, ᱢᱮᱱᱠᱷᱟᱱ ᱚᱱᱚᱬᱦᱮ ᱫᱚ ᱚᱱᱟ ᱡᱟᱭᱜᱟ ᱦᱚᱸᱭ ᱥᱮᱴᱮᱨ ᱫᱟᱲᱮᱭᱟᱜᱼᱟ᱾ ᱚᱱᱟ ᱡᱟᱭᱜᱟ ᱦᱚᱸ ᱩᱱᱤ ᱫᱚᱭ ᱥᱮᱴᱮᱨ ᱫᱟᱲᱮᱭᱟᱜᱼᱟ, ᱚᱠᱟ ᱴᱷᱮᱱ ᱚᱱᱟ ᱤᱭᱟᱹ ᱵᱟᱭ ᱥᱮᱴᱮᱨᱚᱜᱼᱟ, ᱦᱚᱭ ᱟᱨ ᱵᱟᱝᱠᱷᱟᱱ ᱟᱦᱞᱟ ᱵᱟᱝ ᱥᱮᱴᱮᱨᱚᱜᱼᱟ᱾ ᱱᱚᱣᱟ ᱫᱚ ᱚᱱᱠᱟᱱᱟᱜ ᱪᱚᱨᱪᱟ ᱪᱚᱨᱪᱟ ᱛᱮ ᱢᱤᱫ ᱫᱤᱱ ᱦᱤᱞᱳᱜ ᱱᱚᱣᱟ ᱡᱟᱭᱜᱟ ᱟᱵᱚ ᱦᱚᱸ ᱱᱚᱣᱟ ᱢᱚᱱᱮ ᱡᱤᱣᱤ ᱫᱚ ᱡᱟᱦᱟᱸ ᱵᱮᱲᱦᱟᱭ ᱵᱷᱤᱛᱤᱨ ᱨᱮ ᱢᱮᱱᱟᱜ ᱫᱚ, ᱤᱱᱟᱹ ᱴᱩᱠᱩ ᱫᱚ ᱵᱟᱝ ᱛᱟᱦᱮᱱᱟ᱾ ᱱᱚᱣᱟ ᱢᱚᱱᱮ ᱡᱤᱣᱤ ᱫᱚ ᱟᱹᱰᱤ ᱢᱟᱨᱟᱝ ᱠᱟᱢᱰᱟᱣ ᱫᱷᱟᱹᱨᱛᱤ ᱛᱮ ᱫᱟᱹᱲᱟᱭ᱾ ᱮᱵᱚᱝ ᱟᱵᱚ ᱫᱚ ᱱᱚᱣᱟ ᱫᱷᱟᱹᱨᱛᱤ ᱯᱩᱨᱤ ᱨᱮᱵᱚᱱ ᱦᱮᱡ ᱥᱮᱴᱮᱨ ᱟᱠᱟᱱᱟ ᱛᱚ ᱡᱷᱚᱛᱚ ᱜᱮ ᱢᱟᱱᱣᱟ᱾ ᱢᱮᱱᱠᱷᱟᱱ ᱱᱚᱣᱟ ᱢᱟᱱᱣᱟ ᱡᱤᱣᱤ ᱫᱚ ᱟᱵᱚ ᱫᱚ ᱢᱤᱫᱴᱟᱝ ᱢᱟᱱᱣᱟ ᱜᱮᱵᱚᱱ ᱧᱮᱞ ᱴᱷᱤᱠᱟᱹᱭᱮᱫᱟ ᱱᱟᱝ ᱜᱮ, ᱟᱵᱚᱱ ᱡᱟᱹᱛᱤ ᱠᱷᱮᱛᱨᱮ ᱨᱮᱱᱟᱜ ᱢᱟᱱᱣᱟ ᱜᱮ᱾ ᱢᱮᱱᱠᱷᱟᱱ ᱚᱸᱰᱮ ᱫᱚ ᱚᱱᱟ ᱡᱤᱱᱤᱥ ᱫᱚ ᱵᱟᱝ ᱦᱤᱡᱩᱜᱼᱟ᱾ ᱢᱟᱱᱣᱟ ᱡᱤᱵᱚᱱ ᱫᱚ ᱠᱤᱱᱛᱩ ᱥᱟᱨᱟ ᱯᱨᱤᱛᱷᱤᱵᱤ ᱵᱷᱤᱛᱤᱨ ᱨᱮ ᱡᱟᱦᱟᱸ ᱢᱮᱱᱟᱜᱼᱟ ᱫᱷᱟᱹᱨᱛᱤ ᱨᱮ, ᱩᱱᱠᱩ ᱢᱟᱱᱣᱟ ᱜᱮᱠᱚ ᱡᱷᱚᱛᱚ ᱠᱚ ᱧᱮᱞ ᱴᱷᱤᱠᱟᱹᱜᱼᱟ ᱱᱟᱝ ᱡᱮ ᱛᱚᱵᱮᱭᱮᱱᱟ ᱠᱤᱱᱛᱩ ᱱᱚᱣᱟ ᱦᱚᱲᱢᱚ ᱢᱚᱱᱮ ᱡᱤᱣᱤ ᱫᱚ ᱥᱟᱨᱛᱷᱚᱠᱚᱜᱼᱟ, ᱟᱵᱚᱱᱟᱜ ᱡᱤᱵᱚᱱ ᱡᱤᱣᱤ ᱦᱚᱸ ᱥᱟᱨᱛᱷᱚᱠᱚᱜᱼᱟ, ᱟᱵᱚᱱᱟᱜ ᱡᱟᱹᱛ ᱞᱮᱠᱟ ᱛᱮᱦᱚᱸ ᱥᱟᱨᱛᱷᱚᱠᱚᱜᱼᱟ, ᱟᱨ ᱡᱟᱹᱛᱤ ᱫᱷᱚᱨᱢᱚ ᱞᱮᱠᱟ ᱛᱮᱦᱚᱸ ᱥᱟᱨᱛᱷᱚᱠᱚᱜᱼᱟ᱾ ᱱᱚᱣᱟ ᱠᱟᱛᱷᱟ ᱫᱚᱦᱚ ᱠᱟᱛᱮ ᱜᱮ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱛᱟᱦᱮᱱᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨᱦᱚᱸ ᱢᱩᱪᱟᱹᱫ ᱡᱚᱦᱟᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ ᱥᱟᱱᱟᱢ ᱠᱚᱜᱮ, ᱧᱤᱫᱟᱹ ᱡᱚᱦᱟᱨ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ᱾